ᱡᱮ ᱱᱚᱜᱼᱚᱭ ᱡᱮ ᱱᱩᱱᱟᱹᱜ ᱯᱟᱛᱷᱟᱢ ᱥᱟᱯᱲᱟᱣ ᱨᱮ ᱱᱩᱱᱟᱹᱜ ᱫᱤᱱ ᱢᱤᱫᱴᱟᱝ ᱟᱢᱟᱜ ᱡᱤᱭᱚᱱᱮᱢ ᱠᱷᱟᱸᱰᱟᱣ ᱠᱟᱫᱟ, ᱥᱟᱶᱛᱮ ᱟᱫᱚ ᱮᱴᱟᱜ ᱯᱟᱛᱷᱟᱢ ᱠᱚᱦᱚᱸᱢ ᱯᱟᱲᱦᱟᱣ ᱠᱟᱫ ᱜᱮᱭᱟ᱾ ᱟᱫᱚ ᱱᱚᱰᱮ ᱚᱠᱟ ᱞᱮᱠᱟᱱᱟᱜ, ᱢᱟᱱᱮ ᱡᱩᱫᱤ ᱟᱵᱚ ᱵᱚᱱ ᱛᱩᱞᱟᱹ ᱡᱚᱠᱷᱟᱭᱟ ᱡᱮ ᱵᱤᱥᱥᱚ ᱥᱟᱦᱤᱛᱛᱚ ᱨᱮᱱᱟᱜ ᱵᱤᱵᱷᱤᱱᱱᱚ ᱵᱤᱵᱷᱤᱱᱱᱚ ᱯᱟᱹᱨᱥᱤ ᱨᱮᱱᱟᱜ ᱥᱟᱶᱦᱮᱫ ᱡᱟᱦᱟᱸ ᱠᱚ ᱧᱮᱞ ᱧᱟᱢᱚᱜ ᱠᱟᱱᱟ, ᱚᱱᱟ ᱠᱚ ᱠᱷᱚᱱ ᱟᱵᱚᱣᱟᱜ ᱥᱟᱶᱦᱮᱫ ᱨᱮᱱᱟᱜ ᱚᱠᱟ ᱦᱚᱨᱟ ᱠᱚᱫᱚ, ᱢᱟᱱᱮ ᱚᱠᱟ ᱫᱤᱠ ᱠᱚᱫᱚ ᱱᱤᱛ ᱫᱷᱟᱹᱵᱤᱡ ᱛᱮ ᱠᱚᱢ ᱪᱟᱨᱪᱟ ᱟᱠᱟᱱᱟ, ᱢᱟᱱᱮ ᱠᱚᱢ ᱚᱞ ᱵᱮᱞ ᱦᱩᱭ ᱟᱠᱟᱱᱟ? ᱚᱞ ᱫᱚ ᱵᱟᱹᱵᱩ ᱡᱚᱛᱚᱣᱟᱜ ᱜᱮ ᱚᱞᱚᱜ ᱠᱟᱱᱟ, ᱛᱚᱵᱮ ᱛᱮᱦᱮᱧᱟᱜ ᱡᱟᱦᱟᱸ ᱠᱚ ᱢᱮᱱᱟᱵᱚᱱ ᱥᱟᱶᱦᱮᱫ ᱫᱚ ᱠᱟᱱᱟ ᱥᱚᱢᱟᱡᱽ ᱨᱮ ᱟᱹᱨᱥᱤ᱾ ᱛᱚ ᱛᱮᱦᱮᱧ ᱡᱟᱦᱟᱸ ᱛᱚ ᱪᱟᱞᱟᱜ ᱠᱟᱱᱟ ᱥᱚᱢᱟᱡᱽ, ᱛᱟᱦᱞᱮ ᱩᱨᱩᱢ ᱦᱩᱭᱩᱜᱼᱟ ᱡᱮ ᱱᱚᱜᱼᱚᱭ ᱥᱟᱢᱟᱡᱤᱠ ᱢᱩᱞᱞᱚᱵᱳᱫᱷ, ᱵᱟᱝᱞᱟ ᱛᱮᱠᱚ ᱢᱮᱛᱟᱜ ᱠᱟᱱᱟ ᱥᱟᱢᱟᱡᱤᱠ ᱚᱵᱚᱠᱠᱷᱚᱭ, ᱱᱤᱛᱚᱜ ᱫᱚ ᱟᱹᱰᱤ ᱵᱟᱹᱲᱛᱤ ᱦᱩᱭ ᱠᱟᱱᱟ᱾ ᱮᱱᱟᱝ ᱡᱟᱦᱟᱸ ᱥᱟᱹᱜᱟᱹᱭ ᱛᱟᱦᱮᱸ ᱠᱟᱱᱟ, ᱵᱚᱭᱦᱟ ᱵᱚᱭᱦᱟ ᱥᱟᱹᱜᱟᱹᱭ, ᱟᱭᱳ ᱵᱟᱵᱟ ᱥᱟᱞᱟᱜ ᱥᱟᱹᱜᱟᱹᱭ, ᱥᱚᱢᱟᱡᱽ ᱥᱟᱞᱟᱜ ᱥᱟᱹᱜᱟᱹᱭ, ᱚᱱᱟ ᱥᱟᱹᱜᱟᱹᱭ ᱠᱚ ᱛᱚᱯᱟᱜᱚᱜ ᱠᱟᱱᱟ᱾ ᱟᱨ ᱛᱮᱦᱮᱧ ᱫᱚ ᱱᱚᱝᱠᱟᱱ ᱫᱤᱱ ᱨᱮᱵᱚᱱ ᱦᱮᱡ ᱠᱟᱱᱟ, ᱚᱠᱚᱭ ᱫᱚ ᱟᱭᱳᱣᱟᱜ ᱦᱚᱸ ᱟᱸᱜᱤᱵᱷᱟᱨ ᱵᱟᱭ ᱦᱟᱛᱟᱣ ᱞᱟᱹᱜᱤᱫᱚᱜ ᱠᱟᱱᱟ, ᱚᱠᱚᱭ ᱫᱚ ᱵᱟᱵᱟ ᱫᱚ ᱚᱠᱚᱭ ᱡᱚᱢ ᱧᱩ ᱮᱢᱟᱭᱟᱭ, ᱚᱱᱟ ᱵᱟᱝᱠᱚ ᱧᱮᱞ ᱮᱫᱟ᱾ ᱱᱚᱣᱟ ᱜᱮᱠᱚ ᱢᱮᱛᱟᱜ ᱠᱟᱱᱟ ᱥᱟᱢᱟᱡᱤᱠ ᱚᱵᱚᱠᱠᱷᱚᱭ᱾ ᱟᱵᱚᱣᱟᱜ ᱢᱩᱞᱞᱚᱵᱳᱫᱷ ᱦᱚᱸ ᱮᱱᱟᱝ ᱡᱟᱦᱟᱸ ᱵᱮᱥ, ᱚᱠᱟ ᱵᱟᱝ ᱵᱮᱥ, ᱜᱚᱴᱟ ᱫᱷᱟᱹᱨᱛᱤ ᱨᱮᱭᱟᱜ ᱜᱮ ᱱᱚᱣᱟ ᱢᱤᱫᱴᱮᱱ ᱟᱱᱟᱴ, ᱡᱮ ᱢᱮᱱᱮᱫ ᱡᱮ ᱵᱤᱥᱥᱟᱭᱚᱱ ᱢᱤᱫᱴᱮᱱ ᱠᱟᱛᱷᱟ ᱟᱹᱰᱤ ᱪᱟᱹᱞᱩ ᱟᱠᱟᱱ, ᱡᱟᱦᱟᱸ ᱦᱤᱡᱩᱜ ᱠᱟᱱᱟ, ᱡᱟᱦᱟᱸ ᱵᱷᱟᱱᱰᱚ ᱜᱩᱨᱞᱟᱹᱜ ᱠᱟᱱᱟ, ᱡᱚᱛᱚ ᱠᱚ ᱱᱚᱣᱟ ᱫᱚ ᱛᱟᱜᱟᱲ ᱱᱟᱪᱟᱲ ᱮᱫᱟᱭ, ᱢᱮᱱᱠᱷᱟᱱ ᱚᱱᱟ ᱛᱟᱞᱟ ᱨᱮᱦᱚᱸ ᱵᱟᱧᱪᱟᱣ ᱛᱟᱦᱮᱱ ᱦᱩᱭᱩᱜᱼᱟ᱾ ᱚᱦᱚ ᱵᱚᱱ ᱴᱷᱮᱞᱟᱣ ᱨᱩᱣᱟᱹᱲ ᱠᱮᱭᱟ᱾ ᱛᱚ ᱮᱱᱛᱮ ᱨᱮᱦᱚᱸ ᱵᱟᱧᱪᱟᱣ ᱛᱟᱦᱮᱱ ᱦᱩᱭᱩᱜᱼᱟ᱾ ᱱᱚᱣᱟ ᱠᱚ ᱡᱟᱦᱟᱸ ᱠᱚ ᱦᱤᱡᱩᱜ ᱠᱟᱱᱟ, ᱱᱚᱣᱟ ᱠᱚ ᱪᱮᱛᱟᱱ ᱨᱮ ᱚᱞᱚᱜ ᱛᱮᱭᱟᱜ ᱡᱮ ᱱᱩᱱᱟᱹᱜ ᱜᱟᱱ ᱮᱱᱟᱝ ᱪᱮᱫ ᱞᱮᱠᱟ ᱛᱟᱦᱮᱸ ᱠᱟᱱᱟ ᱡᱮ ᱦᱩᱰᱤᱧ ᱧᱚᱜ ᱡᱩᱫᱤ ᱧᱮᱞᱟ ᱡᱮ ᱢᱟᱨᱟᱝ ᱫᱟᱫᱟ ᱫᱚ ᱚᱞᱚᱜ ᱯᱟᱲᱦᱟᱜ ᱵᱟᱭ ᱵᱟᱲᱟᱭᱟ, ᱡᱮ ᱦᱟᱥᱟᱭ ᱠᱟᱹᱢᱤᱭᱟ, ᱪᱟᱥᱵᱟᱥ ᱮ ᱧᱮᱞᱟ, ᱟᱭᱳ ᱵᱟᱵᱟ ᱜᱮᱭᱟ ᱛᱚ ᱦᱩᱰᱤᱧ ᱵᱚᱭᱦᱟ ᱫᱚ ᱯᱟᱲᱦᱟᱣ ᱦᱚᱪᱚ ᱠᱮᱫᱮᱭᱟᱭ᱾ ᱟᱭᱟᱜ ᱢᱮᱱ ᱫᱚ ᱪᱮᱫ, ᱦᱩᱰᱤᱧ ᱵᱚᱭᱦᱟ ᱱᱟᱦᱟᱜ ᱚᱞᱚᱜ ᱮ ᱥᱮᱬᱟ ᱞᱮᱠᱷᱟᱱ, ᱪᱟᱹᱠᱨᱤ ᱧᱟᱢ ᱞᱮᱠᱷᱟᱱ ᱤᱧ ᱨᱮᱱ ᱜᱤᱫᱽᱨᱟᱹ ᱠᱚᱦᱚᱸ ᱩᱱᱤ ᱧᱮᱞ ᱠᱚᱣᱟᱭ᱾ ᱱᱚᱣᱟ ᱜᱮ ᱛᱟᱦᱮᱸ ᱠᱟᱱᱟ ᱮᱱᱟᱝᱟᱜ ᱵᱷᱟᱵᱽᱱᱟ ᱠᱚ᱾ ᱡᱮ ᱮᱛᱷᱮᱢ ᱠᱟᱹᱦᱱᱤ ᱨᱮ, ᱢᱟᱱᱮ ᱨᱩᱯᱪᱟᱸᱫᱽ ᱦᱮᱢᱵᱨᱚᱢᱟᱜ ᱡᱟᱦᱟᱸ ᱵᱚᱱ ᱧᱮᱞᱮᱫ, ᱚᱱᱟ ᱛᱟᱦᱮᱸ ᱠᱟᱱᱟ᱾ ᱢᱮᱱᱠᱷᱟᱱ ᱛᱮᱦᱮᱧ ᱡᱟᱦᱟᱸ ᱵᱚᱫᱚᱞᱮᱱᱟ, ᱛᱮᱦᱮᱧ ᱫᱚ ᱚᱱᱟ ᱥᱟᱹᱜᱟᱹᱭ ᱫᱚ ᱵᱟᱹᱱᱩᱜᱼᱟ᱾ ᱟᱡ ᱟᱡ ᱛᱮᱜᱮ ᱛᱚᱯᱟᱜ ᱠᱟᱱᱟ, ᱡᱚᱛᱚ ᱦᱚᱲᱟᱜ ᱜᱮ, ᱩᱱᱤᱭᱟᱜ ᱢᱚᱛᱚ ᱡᱚᱛᱚ ᱜᱮ᱾ ᱩᱱᱤ ᱡᱮ, ᱩᱱᱤ ᱱᱤᱛᱚᱜ ᱠᱚᱲᱟ ᱜᱤᱫᱽᱨᱟᱹ ᱪᱮᱫ ᱢᱮᱱᱫᱟ, ᱦᱩᱰᱤᱧ ᱵᱚᱭᱦᱟ ᱪᱮᱫ ᱢᱮᱱᱫᱟᱭ, ᱡᱮ ᱪᱮᱫ ᱦᱩᱭᱩᱜᱼᱟ ᱥᱚᱢᱟᱡᱽ? ᱥᱚᱢᱟᱡᱽ ᱤᱧᱟᱹᱜ ᱞᱟᱡ ᱵᱤᱜᱼᱟ? ᱦᱚᱲᱛᱮ ᱨᱚᱲ ᱠᱟᱛᱮ ᱪᱮᱫ ᱦᱩᱭᱩᱜᱼᱟ? ᱱᱚᱜᱼᱚᱭ ᱡᱮ ᱱᱟᱦᱟᱜ, ᱱᱚᱜᱼᱚᱭ ᱡᱮ ᱦᱤᱡᱩᱜ ᱠᱟᱱᱟ ᱥᱮ, ᱱᱚᱜᱼᱚ ᱱᱚᱝᱠᱟᱱᱟᱜ ᱟᱭᱢᱟ ᱠᱟᱛᱷᱟ ᱠᱚ, ᱡᱟᱦᱟᱸ ᱢᱩᱞᱞᱚᱵᱳᱫᱷ ᱠᱚ ᱵᱚᱫᱚᱞᱚᱜ ᱠᱟᱱ ᱛᱟᱵᱚᱱᱟ, ᱡᱚᱛᱚ ᱦᱚᱲᱟᱜ ᱜᱮ᱾ ᱮᱱᱟᱝ ᱡᱟᱦᱟᱸ ᱛᱟᱦᱮᱸ ᱠᱟᱱᱟ, ᱟᱹᱰᱤ ᱢᱟᱨᱟᱝ ᱥᱟᱜᱮ ᱵᱚᱭᱦᱟ ᱢᱤᱫ ᱛᱮᱠᱚ ᱛᱟᱦᱮᱱ ᱠᱟᱱ ᱛᱟᱦᱮᱸᱫ, ᱱᱤᱛᱚᱜ ᱫᱚ ᱦᱟᱹᱴᱤᱧ ᱤᱫᱤ, ᱦᱟᱹᱴᱤᱧ ᱤᱫᱤ, ᱚᱠᱚᱭ ᱥᱟᱞᱟᱜ ᱚᱠᱚᱭᱟᱜ ᱜᱟᱯᱟᱱ ᱵᱟᱝ ᱦᱩᱭᱩᱜ ᱠᱟᱱᱟ᱾ ᱛᱮᱦᱮᱧ ᱥᱚᱢᱟᱡᱽ ᱵᱚᱫᱚᱞᱚᱜ ᱠᱟᱱᱟ᱾ ᱚᱱᱠᱟᱜᱮ ᱡᱟᱦᱟᱸ ᱵᱚᱱ ᱢᱮᱱᱟ ᱡᱮ ᱫᱤᱥᱚᱢ ᱨᱮᱭᱟᱜ ᱠᱟᱛᱷᱟ ᱠᱚᱦᱚᱸ ᱢᱤᱫ ᱥᱮᱱᱛᱮ ᱫᱤᱥᱚᱢ ᱞᱟᱦᱟ ᱪᱟᱞᱟᱜ ᱠᱟᱱᱟ, ᱫᱤᱥᱚᱢ ᱩᱛᱯᱟᱫᱚᱱ ᱡᱟᱦᱟᱸ ᱠᱚ ᱰᱷᱮᱨᱚᱜ ᱠᱟᱱᱟ, ᱠᱚᱞ ᱠᱟᱨᱠᱷᱟᱱᱟ ᱦᱩᱭᱩᱜ ᱠᱟᱱᱟ, ᱢᱮᱱᱠᱷᱟᱱ ᱟᱵᱚᱣᱟᱜ ᱪᱮᱫ ᱦᱩᱭᱩᱜ ᱠᱟᱱᱟ? ᱨᱮᱸᱜᱮᱡ ᱦᱚᱲ ᱠᱚᱣᱟᱜ, ᱦᱚᱲ ᱠᱚ ᱡᱟᱦᱟᱸᱭ ᱠᱚᱫᱚ ᱥᱟᱱᱛᱟᱲᱤ ᱥᱟᱶᱦᱮᱫ ᱢᱮᱱ ᱠᱟᱛᱮ ᱨᱮᱸᱜᱮᱡ ᱦᱚᱲᱟᱜ ᱜᱮ ᱚᱱᱟ ᱫᱚ ᱢᱩᱴᱷᱟᱹᱱ ᱱᱟᱦᱟᱜ ᱦᱤᱡᱩᱜᱼᱟ, ᱨᱮᱸᱜᱮᱡ ᱦᱚᱲᱟᱜ ᱢᱩᱴᱷᱟᱹᱱ, ᱟᱹᱫᱤᱵᱟᱹᱥᱤ ᱠᱟᱱᱟᱭ ᱟᱨ ᱡᱟᱦᱟᱸᱭ ᱨᱮᱸᱜᱮᱡ ᱦᱚᱲ᱾ ᱛᱚ ᱧᱮᱞ ᱠᱟᱱᱟ ᱡᱟᱦᱟᱸᱭ ᱱᱟᱹᱭ ᱵᱟᱸᱫᱮᱞᱟ ᱠᱚ ᱛᱮᱭᱟᱨᱚᱜ ᱠᱟᱱᱟ, ᱠᱚᱞ ᱠᱟᱨᱠᱷᱟᱱᱟ ᱵᱮᱱᱟᱜ ᱠᱟᱱᱟ, ᱚᱸᱰᱮ ᱠᱷᱚᱱ ᱮᱠᱮᱱ ᱠᱚ ᱨᱮᱸᱜᱮᱡ ᱦᱚᱲ ᱠᱚ ᱥᱮ ᱟᱹᱫᱤᱵᱟᱹᱥᱤ ᱦᱚᱲ ᱜᱮ ᱚᱸᱰᱮ ᱠᱷᱚᱱ ᱠᱚ ᱩᱪᱪᱷᱮᱫᱚᱜ ᱠᱟᱱᱟ, ᱩᱪᱪᱷᱮᱫᱚᱜ ᱠᱟᱱᱟ᱾ ᱟᱵᱚ ᱥᱩᱨ ᱨᱮ, ᱟᱵᱚ ᱯᱩᱨᱩᱞᱤᱭᱟᱹ ᱵᱟᱸᱠᱩᱲᱟ ᱡᱩᱫᱤ ᱵᱚᱱ ᱧᱮᱞᱟ ᱡᱮ ᱠᱟᱹᱥᱟᱹᱭ ᱠᱩᱣᱟᱹᱨᱤ ᱰᱮᱢ ᱦᱩᱭᱱᱟ, ᱛᱚ ᱚᱸᱰᱮ 173ᱴᱤ ᱟᱛᱳ ᱩᱱᱩᱢ ᱟᱠᱟᱱᱟ᱾ ᱧᱮᱞ ᱞᱮᱠᱷᱟᱱ ᱫᱚ ᱱᱚᱣᱟ ᱡᱚᱛᱚ ᱜᱮ ᱠᱟᱱᱟ ᱡᱮ ᱟᱹᱫᱤᱵᱟᱹᱥᱤ ᱥᱮ ᱥᱟᱱᱛᱟᱲᱟᱜ ᱟᱛᱳ ᱛᱟᱦᱮᱸ ᱠᱟᱱᱟ᱾ ᱱᱚᱝᱠᱟ ᱜᱮ ᱡᱟᱦᱟᱸ ᱫᱚ ᱯᱟᱧᱪᱮᱛ ᱰᱮᱢ ᱦᱩᱭᱱᱟ ᱫᱟᱢᱳᱫᱚᱨ ᱱᱟᱹᱭ ᱨᱮ, ᱚᱸᱰᱮ ᱦᱚᱸ 100 ᱠᱷᱚᱱ ᱪᱮᱛᱟᱱ ᱟᱛᱳ ᱩᱱᱩᱢ ᱟᱠᱟᱱᱟ, ᱚᱱᱟ ᱠᱚᱦᱚᱸ ᱥᱟᱱᱛᱟᱲ ᱟᱛᱳ᱾ ᱳᱠᱮ, ᱪᱟᱱᱰᱤᱞ ᱰᱮᱢ ᱡᱟᱦᱟᱸ ᱛᱤᱱᱟᱹᱜ ᱜᱮ ᱦᱩᱭ ᱟᱠᱟᱱ, ᱠᱚᱞᱠᱟᱨᱠᱷᱟᱱᱟ ᱡᱮ ᱡᱩᱫᱤ ᱵᱚᱱ ᱧᱮᱞᱟ, ᱦᱟᱹᱴᱤᱭᱟᱹ ᱨᱟᱸᱪᱤ ᱠᱷᱚᱱ ᱮᱦᱚᱵ ᱠᱟᱛᱮ ᱡᱟᱢᱥᱮᱫᱽᱯᱩᱨ ᱜᱚᱴᱟ ᱮᱠᱵᱟᱨᱮ ᱪᱤᱛᱛᱚᱨᱚᱧᱡᱚᱱ ᱞᱳᱠᱳᱢᱳᱴᱤᱵᱷ᱾ ᱛᱚ ᱪᱤᱛᱛᱚᱨᱚᱧᱡᱚᱱ ᱫᱚ ᱞᱟᱹᱲᱦᱟᱹᱭ ᱦᱩᱭᱱᱟ, ᱚᱱᱟ ᱛᱚ ᱥᱟᱱᱛᱟᱲᱟᱜ ᱡᱟᱭᱜᱟ᱾ ᱪᱤᱛᱛᱚᱨᱚᱧᱡᱚᱱ ᱡᱟᱦᱟᱸ ᱢᱤᱦᱤᱡᱟᱢ, ᱟᱫᱚ ᱚᱱᱟ ᱛᱚ ᱥᱟᱱᱛᱟᱲᱟᱜ ᱟᱹᱛᱩ ᱫᱤᱥᱚᱢ᱾ ᱚᱸᱰᱮ ᱥᱟᱱᱛᱟᱲ ᱠᱟᱹᱯᱤ ᱛᱟᱲᱣᱟ ᱛᱮᱫ ᱠᱚ ᱚᱰᱚᱠ ᱮᱱᱟ, ᱱᱚᱛᱮ ᱜᱩᱞᱤ ᱵᱟᱹᱨᱩᱫ ᱛᱮ ᱛᱤᱱᱟᱹᱜ ᱦᱚᱲ ᱜᱚᱞᱟ ᱜᱩᱞᱤ ᱦᱩᱭᱱᱟ, ᱛᱤᱱᱟᱹᱜ ᱦᱚᱲ ᱠᱚ ᱜᱚᱡ ᱮᱱᱟ, ᱚᱱᱠᱟ ᱠᱟᱛᱮ ᱚᱸᱰᱮ ᱠᱚ᱾ ᱛᱚ ᱱᱚᱜᱼᱚᱭ ᱡᱮ ᱡᱚᱢᱤ ᱵᱟᱧᱪᱟᱣ ᱟᱱᱫᱳᱞᱚᱱ ᱛᱮᱦᱮᱧ ᱵᱚᱱ ᱢᱮᱱ ᱮᱫᱟ, ᱥᱟᱱᱛᱟᱲ ᱮᱱᱟᱝ ᱠᱷᱚᱱ ᱠᱚ ᱡᱚᱢᱤ ᱵᱟᱧᱪᱟᱣ ᱠᱚ ᱟᱱᱫᱳᱞᱚᱱ ᱠᱟᱫᱟ᱾ ᱟᱵᱚ ᱫᱚ ᱡᱚᱞᱮᱥᱥᱚᱨ ᱦᱟᱸᱥᱫᱟ, ᱵᱟᱸᱠᱩᱲᱟ, ᱱᱩᱭ ᱱᱩᱱ ᱢᱟᱨᱟᱝ ᱞᱟᱲᱟᱣᱱᱟ ᱱᱚᱰᱮᱭ ᱟᱹᱜᱩ ᱞᱮᱫᱼᱟ ᱡᱮ ᱱᱚᱣᱟ ᱡᱮ ᱠᱟᱹᱥᱟᱹᱭ ᱠᱩᱣᱟᱹᱨᱤ ᱰᱮᱢ ᱦᱩᱭᱩᱜ ᱠᱟᱱᱟ, ᱚᱱᱟ ᱵᱤᱨᱩᱫᱽ ᱨᱮ ᱥᱮ ᱱᱩᱠᱩ ᱦᱚᱲ ᱡᱟᱛᱮ ᱠᱷᱚᱛᱤ ᱯᱩᱨᱚᱱ ᱠᱚ ᱧᱟᱢ, ᱱᱚᱣᱟ ᱠᱚ ᱛᱟᱦᱮᱸ ᱠᱟᱱᱟ᱾ ᱦᱟᱸᱰᱮ ᱵᱩᱫᱷᱚᱱ ᱠᱤᱥᱠᱩ ᱛᱟᱠᱚ ᱦᱚᱸᱠᱚ ᱛᱟᱦᱮᱸ ᱠᱟᱱᱟ ᱡᱮ ᱯᱟᱧᱪᱮᱛ ᱰᱮᱢ ᱮᱢ ᱟᱨ ᱱᱚᱝᱠᱟ, ᱱᱚᱣᱟ ᱠᱚᱦᱚᱸ ᱟᱵᱚ ᱚᱞᱚᱜ ᱨᱮᱭᱟᱜ ᱵᱤᱥᱚᱭ ᱠᱟᱱᱟ᱾ ᱥᱟᱶᱦᱮᱫ ᱨᱮ ᱱᱚᱜᱼᱚ ᱱᱟ ᱠᱚ ᱜᱚᱴᱟ ᱜᱮ ᱟᱵᱚ ᱵᱚᱱ ᱩᱪᱪᱷᱮᱫᱚᱜ ᱠᱟᱱᱟ ᱵᱚᱱ, ᱨᱮᱸᱜᱮᱡ ᱦᱚᱲ ᱠᱚ ᱩᱪᱪᱷᱮᱫᱚᱜ ᱠᱟᱱᱟ, ᱚᱱᱟ ᱫᱷᱟᱹᱨᱛᱤ ᱨᱮᱱ ᱟᱹᱫᱤᱵᱟᱹᱥᱤ ᱠᱚᱣᱟᱜ ᱱᱚᱣᱟ ᱟᱹᱰᱤ ᱢᱤᱫᱴᱟᱝ ᱟᱱᱟᱴ᱾ ᱟᱫᱚ ᱚᱛ ᱦᱟᱥᱟ ᱠᱷᱚᱱᱮ ᱩᱪᱪᱷᱮᱫ ᱮᱱᱟ ᱥᱩᱢᱩᱝ ᱫᱚ ᱵᱟᱝ, ᱩᱱᱤ ᱛᱚ ᱟᱭᱟᱜ ᱥᱚᱢᱟᱡᱽ ᱮ ᱟᱫ ᱠᱮᱫᱟ, ᱟᱭᱟᱜ ᱟᱹᱨᱤᱪᱟᱹᱞᱤ ᱞᱟᱠᱪᱟᱨ ᱮ ᱟᱫ ᱠᱮᱫᱟ, ᱢᱟᱱᱮ ᱵᱚᱸᱜᱟ ᱵᱩᱨᱩᱭ ᱟᱫ ᱠᱮᱫᱟ, ᱟᱭᱟᱜ ᱥᱟᱱᱟᱢᱟᱜ ᱠᱷᱚᱱ ᱛᱩᱠᱟᱹ ᱟᱫ ᱪᱮᱬᱮ ᱞᱮᱠᱟ ᱚᱴᱟᱝ ᱮᱱᱟᱭ ᱚᱠᱟ ᱪᱚ᱾ ᱢᱤᱫᱴᱮᱱ ᱤᱭᱟᱹ ᱫᱚ ᱡᱟᱦᱟᱸ ᱠᱚ ᱢᱮᱛᱟᱜᱼᱟ ᱵᱟᱥᱛᱩᱪᱩᱛᱚ, ᱵᱟᱥᱛᱩᱪᱩᱛᱚ ᱠᱮᱫᱮᱭᱟᱢ ᱢᱟᱱᱮ ᱫᱚ ᱡᱟᱦᱟᱸ ᱠᱚᱫᱚ ᱩᱱᱤ ᱫᱚ ᱥᱟᱱᱟᱢ ᱠᱷᱚᱱ ᱩᱱᱤ ᱩᱪᱪᱷᱮᱫ ᱮᱱᱟᱭ᱾ ᱱᱩᱠᱩ ᱡᱟᱦᱟᱸᱭ ᱱᱚᱣᱟ ᱨᱤᱯᱷᱩᱡᱤ ᱵᱚᱱ ᱢᱮᱱᱮᱫ, ᱛᱚ ᱛᱟᱦᱞᱮ ᱱᱩᱠᱩᱣᱟᱜ ᱯᱩᱱᱚᱨᱵᱟᱥᱚᱱ ᱪᱮᱫ ᱦᱩᱭᱩᱜ ᱠᱟᱱᱟ? ᱚᱠᱚᱭ ᱠᱚ ᱴᱟᱠᱟ ᱠᱚ ᱧᱟᱢ ᱠᱮᱫᱟ, ᱢᱤᱫ ᱵᱟᱨ ᱴᱟᱠᱟ ᱚᱠᱚᱭ ᱠᱚ ᱧᱟᱢ ᱠᱮᱫᱟ, ᱚᱠᱚᱭ ᱠᱚ ᱵᱟᱠᱚ ᱧᱟᱢ ᱠᱮᱫᱟ, ᱚᱠᱚᱭᱟᱜ ᱴᱟᱠᱟ ᱫᱚ ᱟᱫ ᱮᱱᱟ, ᱚᱠᱚᱭ ᱠᱚ ᱠᱩᱢᱵᱽᱲᱩ ᱠᱮᱫ ᱠᱚᱣᱟ, ᱚᱱᱟ ᱫᱚ ᱟᱫ ᱠᱟᱫᱟ᱾ ᱢᱮᱱᱠᱷᱟᱱ ᱩᱱᱠᱩ ᱴᱟᱠᱟ ᱫᱚᱭ ᱪᱤᱠᱟᱹᱭᱟ? ᱯᱩᱱᱚᱨᱵᱟᱥᱚᱱ ᱚᱱᱠᱟ ᱚᱲᱟᱜ ᱵᱮᱱᱟᱣ ᱠᱚ ᱦᱩᱭᱩᱜᱼᱟ, ᱚᱲᱟᱜ ᱫᱩᱣᱟᱹᱨ ᱛᱚ ᱢᱤᱫᱴᱮᱱ ᱴᱷᱟᱶ᱾ ᱱᱚᱣᱟ ᱟᱹᱰᱤ ᱢᱟᱨᱟᱝ, ᱱᱚᱣᱟ ᱠᱚ ᱪᱮᱛᱟᱱ ᱨᱮᱦᱚᱸ ᱚᱱᱠᱟᱱ ᱥᱟᱶᱦᱮᱫ ᱦᱩᱭ ᱫᱟᱲᱮᱭᱟᱜᱼᱟ᱾ ᱟᱨ ᱱᱚᱜᱼᱚᱭ ᱡᱮ ᱱᱟᱣᱟᱱᱟᱜ ᱟᱨ ᱢᱟᱨᱮᱱᱟᱜ ᱨᱮᱭᱟᱜ ᱢᱤᱫᱴᱮᱱ ᱨᱟᱯᱟᱪᱟᱜ ᱥᱮ ᱫᱚᱱᱫᱚ, ᱡᱮ ᱳᱭᱛᱤᱡᱽᱡᱷᱚ ᱵᱚᱱᱟᱢ ᱟᱫᱷᱩᱱᱤᱠᱚᱛᱟ, ᱱᱚᱣᱟ ᱟᱹᱰᱤ ᱢᱟᱨᱟᱝ ᱵᱤᱜᱽᱜᱟᱱ ᱟᱨ ᱯᱨᱚᱡᱩᱠᱛᱤ ᱡᱟᱦᱟᱸ ᱞᱮᱠᱟᱛᱮ ᱞᱟᱦᱟ ᱪᱟᱞᱟᱜ ᱠᱟᱱᱟ, ᱚᱱᱟ ᱛᱚ ᱞᱟᱦᱟᱜ ᱜᱮᱭᱟ, ᱵᱟᱵᱚᱱ ᱟᱴᱚᱠ ᱠᱮᱭᱟ᱾ ᱡᱩᱫᱤ ᱵᱚᱱ ᱟᱵᱚᱣᱟᱜ ᱵᱟᱝ ᱠᱟᱱᱟ, ᱟᱵᱚᱣᱟᱜ ᱵᱟᱝ ᱠᱟᱱᱟ, ᱟᱵᱚᱣᱟᱜ ᱵᱟᱝ ᱠᱟᱱᱟ, ᱚᱱᱟ ᱛᱚ ᱵᱟᱵᱚᱱ ᱦᱟᱛᱟᱣᱟ ᱢᱮᱱ ᱠᱟᱛᱮ ᱦᱚᱸ ᱵᱟᱝ ᱜᱟᱱᱚᱜᱼᱟ᱾ ᱟᱨ ᱱᱚᱣᱟ ᱫᱚ ᱟᱞᱮᱭᱟᱜ ᱠᱟᱱᱟ, ᱥᱮᱫᱟᱭᱟᱜ ᱠᱟᱱᱟ, ᱚᱱᱟ ᱦᱚᱸ ᱡᱳᱨ ᱠᱟᱛᱮ ᱵᱟᱢ ᱥᱟᱵ ᱫᱚᱦᱚ ᱠᱮᱭᱟ᱾ ᱱᱚᱣᱟ ᱡᱮ ᱞᱟᱜᱽᱲᱮ ᱮᱱᱮᱡ ᱫᱚ ᱟᱵᱚᱣᱟᱜ ᱠᱟᱱᱟ᱾ ᱛᱮᱦᱮᱧ ᱡᱩᱫᱤ ᱜᱤᱫᱽᱨᱟᱹᱢ ᱢᱮᱛᱟᱭᱟ ᱞᱟᱜᱽᱲᱮ ᱮᱱᱮᱡ ᱫᱚ ᱟᱵᱚᱣᱟᱜ ᱠᱟᱱᱟ, ᱚᱠᱚᱭ ᱫᱚ ᱮᱱᱮᱡ ᱮ ᱪᱟᱞᱟᱜᱼᱟ? ᱤᱥᱠᱩᱞ ᱠᱚᱞᱮᱡᱽ ᱨᱮ ᱫᱤᱱᱟᱹᱢ ᱥᱤᱸᱜᱟᱹᱲ ᱵᱮᱲᱟ ᱢᱟᱹᱡᱷᱤ ᱟᱠᱷᱲᱟ ᱨᱮ, ᱛᱟᱞᱟ ᱠᱩᱞᱦᱤ ᱟᱠᱷᱲᱟ, ᱚᱠᱚᱭ ᱫᱚ ᱮᱱᱮᱡ ᱮ ᱪᱟᱞᱟᱜᱼᱟ? ᱢᱮᱱ ᱞᱮ ᱨᱮᱦᱚᱸ ᱵᱟᱝ ᱦᱩᱭᱩᱜᱼᱟ᱾ ᱟᱨ ᱡᱩᱫᱤ ᱞᱟᱝ ᱢᱮᱱᱟ ᱡᱮ ᱠᱚᱢᱯᱤᱭᱩᱴᱟᱨ ᱫᱚ ᱟᱵᱚᱣᱟᱜ ᱵᱟᱝ ᱠᱟᱱᱟ, ᱢᱳᱵᱟᱭᱤᱞ ᱫᱚ ᱟᱵᱚᱣᱟᱜ ᱵᱟᱝ ᱠᱟᱱᱟ, ᱚᱠᱚᱭ ᱟᱸᱡᱚᱢᱟ? ᱟᱫᱚ ᱱᱚᱜᱼᱚ ᱱᱟ ᱠᱚᱦᱚᱸ ᱵᱩᱡᱽ ᱨᱮᱭᱟᱜ ᱫᱚ ᱡᱮ ᱳᱭᱛᱤᱡᱽᱡᱚ ᱟᱨ ᱡᱟᱦᱟᱸ ᱟᱫᱷᱩᱱᱤᱠᱚᱛᱟ, ᱱᱚᱣᱟ ᱨᱮᱭᱟᱜ ᱫᱚᱱᱫᱚ ᱦᱩᱭᱩᱜ ᱠᱟᱱᱟ, ᱨᱟᱯᱟᱪᱟᱜ ᱥᱚᱢᱟᱡᱽ ᱡᱤᱵᱚᱱ ᱨᱮ᱾ ᱱᱚᱣᱟ ᱠᱚ ᱪᱮᱛᱟᱱ ᱨᱮᱦᱚᱸ ᱟᱹᱰᱤ ᱚᱱᱠᱟᱱᱟᱜ ᱠᱟᱹᱦᱱᱤ, ᱡᱟᱦᱟᱸ ᱫᱚ ᱦᱚᱨᱮ ᱩᱫᱩᱜ ᱟᱠᱟᱫ ᱛᱟᱵᱚᱱᱟ ᱟᱵᱚ ᱫᱚ ᱠᱟᱛᱷᱟ ᱵᱟᱰᱚᱦᱤ ᱫᱩᱨᱩᱯᱪᱟᱸᱫᱽ ᱦᱮᱢᱵᱨᱚᱢ᱾ ᱩᱱᱤᱭᱟᱜ ᱱᱩᱱᱟᱹᱜ ᱠᱟᱹᱦᱱᱤ ᱠᱚ, ᱯᱩᱛᱷᱤ ᱠᱚ ᱡᱟᱦᱟᱸ ᱢᱮᱱᱟᱜ ᱜᱮ ᱵᱚᱱ ᱧᱮᱞᱟ, ᱟᱨ ᱟᱹᱛᱷᱟᱹᱱ ᱠᱟᱹᱦᱱᱤ ᱵᱤᱱ ᱪᱷᱟᱯᱟ ᱛᱟᱦᱮᱸᱭᱮᱱᱟ, ᱟᱹᱛᱷᱟᱹᱱ ᱚᱞ ᱵᱤᱱ ᱛᱟᱦᱮᱸᱭᱮᱱᱟ, ᱚᱱᱚᱞ ᱦᱚᱸ ᱟᱹᱛᱷᱟᱹᱱ ᱛᱟᱦᱮᱸᱭᱮᱱᱟ, ᱚᱱᱚᱬᱦᱮ ᱦᱚᱸ ᱢᱤᱫ ᱥᱚᱢᱚᱭ ᱚᱞᱮᱫ ᱛᱟᱦᱮᱸᱱ, ᱚᱱᱟ ᱠᱚ ᱛᱟᱦᱮᱸᱭᱮᱱᱟ, ᱵᱟᱭ ᱪᱷᱟᱯᱟ ᱥᱚᱫᱚᱨ ᱫᱟᱲᱮᱭᱟᱫᱟ᱾ ᱚᱱᱠᱟ ᱴᱷᱟᱹᱠᱩᱨ ᱯᱨᱚᱥᱟᱫᱟᱜ ᱛᱟᱦᱮᱸᱭᱮᱱᱟ ᱟᱭᱢᱟ ᱚᱞ᱾ ᱴᱷᱟᱹᱠᱩᱨ ᱯᱨᱚᱥᱟᱫᱟᱜ ᱡᱮ ᱱᱩᱱᱟᱹᱜ ᱚᱱᱚᱞ ᱮ ᱚᱞ ᱟᱠᱟᱫᱟ, ᱤᱧ ᱴᱷᱮᱱ ᱦᱚᱸ ᱢᱤᱫᱴᱮᱱ ᱯᱮᱠᱮᱴ ᱢᱮᱱᱟᱜᱼᱟ, ᱢᱤᱫᱴᱮᱱ ᱟᱹᱰᱤ ᱢᱟᱨᱟᱝ ᱯᱮᱠᱮᱴ ᱢᱮᱱᱟᱜᱼᱟ, ᱡᱟᱦᱟᱸ ᱡᱩᱫᱤ ᱠᱚ ᱪᱷᱟᱯᱟ ᱥᱚᱫᱚᱨ ᱠᱮᱭᱟ ᱚᱱᱚᱞ ᱮᱢ ᱫᱟᱲᱮ ᱠᱚᱣᱟ, ᱱᱚᱝᱠᱟ ᱛᱟᱦᱮᱸᱭᱮᱱᱟ᱾ ᱟᱵᱚ ᱱᱟᱨᱟᱭᱚᱱ ᱥᱚᱨᱮᱱ ᱛᱚᱲᱮ ᱥᱩᱛᱟᱹᱢ ᱢᱟ ᱩᱱᱟᱹᱜ ᱛᱟᱦᱮᱸᱭᱮᱱᱟ, ᱦᱤᱨᱤᱡ ᱯᱟᱹᱥᱤᱨ ᱪᱷᱤᱛᱤᱨ ᱵᱤᱛᱤᱨ ᱮᱱᱟ᱾ ᱚᱱᱟ ᱠᱚ ᱠᱤᱢᱤᱱᱤᱧ ᱢᱟᱴᱷᱟ ᱥᱩᱲᱟᱹ, ᱱᱚᱣᱟ ᱠᱚ ᱠᱟᱛᱮ ᱵᱷᱤᱱᱥᱟᱹᱨ ᱢᱟᱭᱟᱢ ᱟᱸᱡᱚᱢᱟᱹᱧ, ᱚᱱᱟ ᱦᱚᱸ ᱢᱤᱫ ᱦᱚᱲ ᱴᱷᱮᱱ ᱵᱷᱤᱱᱥᱟᱹᱨ ᱢᱟᱭᱟᱢ ᱤᱧ ᱟᱸᱡᱚᱢ ᱠᱟᱫᱟ, ᱢᱤᱫ ᱦᱚᱲ ᱴᱷᱮᱱ, ᱵᱷᱤᱱᱥᱟᱹᱨ, ᱦᱮᱸ᱾ ᱟᱫᱚ ᱢᱮᱱᱠᱷᱟᱱ ᱚᱱᱟ ᱵᱟᱝ ᱪᱷᱟᱯᱟ ᱥᱚᱫᱚᱨ ᱞᱮᱱᱠᱷᱟᱱ ᱚᱱᱟ ᱛᱚ ᱟᱫ ᱮᱱᱟ᱾ ᱚᱱᱟ ᱠᱚ ᱛᱚ ᱧᱟᱢ ᱨᱩᱣᱟᱹᱲ ᱞᱮᱱᱠᱷᱟᱱ ᱵᱷᱟᱜᱮ, ᱡᱟᱦᱟᱸᱭ ᱠᱚᱴᱷᱮᱱ ᱢᱮᱱᱟᱜ ᱟᱠᱟᱫᱟ᱾ ᱟᱫᱚ ᱡᱟᱦᱟᱸ ᱚᱞ ᱨᱮᱭᱟᱜ ᱠᱟᱛᱷᱟ ᱫᱚ ᱦᱩᱭᱩᱜ ᱠᱟᱱᱟ ᱚᱱᱟᱜᱮ, ᱟᱭᱢᱟ ᱥᱮᱱᱛᱮ ᱚᱱᱟ ᱛᱚ ᱡᱟᱦᱟᱸᱭ ᱛᱚ ᱡᱮ ᱱᱚᱝᱠᱟ ᱚᱞ ᱢᱮ, ᱚᱱᱠᱟ ᱚᱞ ᱢᱮ ᱛᱚ ᱟᱨ ᱢᱮᱱ ᱵᱟᱝ ᱜᱟᱱᱚᱜᱼᱟ, ᱚᱱᱚᱞᱤᱭᱟᱹ ᱛᱚ ᱟᱹᱪᱩ ᱪᱟᱞᱟᱣ ᱫᱚ ᱵᱟᱝ ᱜᱟᱱᱚᱜᱼᱟ᱾ ᱚᱱᱟ ᱵᱤᱥᱥᱚ ᱥᱟᱶᱦᱮᱫ ᱚᱠᱟ ᱥᱮᱱ ᱢᱚᱦᱰᱟᱜ ᱠᱟᱱᱟ, ᱟᱵᱚ ᱦᱚᱸ ᱚᱱᱟ ᱫᱷᱟᱹᱨᱛᱤ ᱥᱟᱶᱦᱮᱫ ᱵᱷᱤᱛᱤᱨ ᱨᱮᱜᱮ ᱟᱵᱚ ᱦᱚᱸ ᱠᱟᱱᱟ ᱵᱚᱱ᱾ ᱛᱚ ᱚᱱᱟ ᱠᱚ ᱧᱮᱞᱛᱮ ᱟᱵᱚ ᱦᱚᱸ ᱚᱱᱟ ᱞᱮᱠᱟ ᱚᱞᱚᱜ ᱦᱩᱭᱩᱜ ᱛᱟᱵᱚᱱᱟ, ᱚᱱᱟ ᱠᱚ ᱛᱷᱤᱢ, ᱚᱱᱠᱟ ᱞᱮᱠᱟ ᱠᱟᱛᱷᱟ ᱜᱟᱵᱟᱱ᱾ ᱢᱟᱲᱟᱝ ᱢᱟᱲᱟᱝ ᱫᱚ ᱦᱩᱭᱩᱜ ᱜᱮᱭᱟ ᱡᱮ ᱡᱟᱦᱟᱸ ᱠᱚ ᱢᱮᱛᱟᱜ ᱠᱟᱱᱟ ᱠᱟᱛᱷᱟ ᱠᱩᱸᱫᱟᱹᱣ ᱨᱮ ᱥᱚᱵᱫᱚ ᱪᱚᱭᱚᱱ ᱚᱱᱠᱟ ᱞᱮᱠᱟ ᱵᱟᱝ ᱧᱟᱢᱚᱜ ᱠᱟᱱᱟ, ᱵᱟᱝ ᱧᱟᱢᱚᱜ ᱠᱟᱱᱟ᱾ ᱮᱱᱦᱚᱸ ᱚᱱᱟ ᱠᱚ ᱠᱷᱚᱱ ᱜᱮ ᱱᱟᱣᱟ ᱱᱟᱣᱟ ᱠᱟᱛᱷᱟ ᱠᱚ ᱨᱮᱭᱟᱜ ᱞᱟᱹᱠᱛᱤ ᱟᱹᱰᱤ ᱦᱮᱱᱟᱜᱼᱟ, ᱯᱚᱨᱤᱵᱷᱟᱥᱟ ᱠᱚ, ᱟᱹᱰᱤᱜᱟᱱ ᱯᱚᱨᱤᱵᱷᱟᱥᱟ ᱠᱚ ᱨᱮᱭᱟᱜ ᱞᱟᱹᱠᱛᱤ ᱢᱮᱱᱟᱜᱼᱟ᱾ ᱪᱮᱫ ᱞᱮᱠᱟ ᱠᱷᱟᱱ ᱫᱚ ᱚᱱᱟ ᱠᱚ ᱫᱚ ᱢᱮᱱᱠᱷᱟᱱ ᱨᱚᱱᱚᱲ ᱨᱮᱭᱟᱜ ᱦᱚᱨᱟ ᱛᱮ ᱚᱱᱟ ᱠᱚ ᱦᱩᱭᱩᱜ ᱢᱟ᱾ ᱟᱹᱰᱤ ᱦᱚᱲ ᱜᱮ ᱱᱟᱣᱟ ᱱᱟᱣᱟ ᱠᱟᱛᱷᱟ, ᱱᱟᱣᱟ ᱥᱟᱵᱟᱫ ᱠᱚ ᱛᱮᱭᱟᱨ ᱮᱫᱟ, ᱢᱮᱱᱠᱷᱟᱱ ᱵᱩᱛᱯᱚᱛᱛᱤ ᱥᱮ ᱜᱨᱟᱢᱟᱨ ᱨᱮᱭᱟᱜ ᱡᱟᱦᱟᱸ ᱟᱹᱨᱤ ᱞᱮᱠᱟᱛᱮ ᱚᱱᱟ ᱠᱚ ᱦᱩᱭᱩᱜ ᱠᱟᱱᱟ ᱥᱮ ᱵᱟᱝ, ᱚᱱᱟ ᱫᱚ ᱤᱧᱟᱹᱜ ᱦᱤᱫᱤᱡ ᱦᱮᱱᱟᱜᱼᱟ᱾ ᱛᱚ ᱟᱵᱚᱨᱮᱱ ᱡᱟᱦᱟᱸᱭ ᱠᱚ ᱚᱱᱟ ᱠᱚᱠᱚ ᱵᱩᱡᱟ, ᱞᱤᱝᱜᱩᱭᱤᱥᱴᱤᱠ ᱡᱟᱦᱟᱸᱭ ᱠᱚᱠᱚ ᱵᱩᱡᱟ, ᱚᱱᱠᱟᱱ ᱦᱚᱲ ᱠᱚ ᱟᱛᱮᱫ ᱚᱱᱟ ᱠᱚᱫᱚ ᱛᱮᱭᱟᱨ ᱞᱮᱱᱠᱷᱟᱱ, ᱥᱮ ᱥᱚᱨᱠᱟᱨᱤ ᱩᱫᱽᱫᱳᱜᱽ ᱵᱟᱝᱠᱷᱟᱱ ᱡᱟᱦᱟᱱ ᱤᱭᱩᱱᱤᱵᱷᱟᱨᱥᱤᱴᱤ ᱵᱟᱝᱠᱷᱟᱱ ᱮᱠᱟᱰᱮᱢᱤ ᱚᱱᱠᱟᱱᱟᱜ ᱠᱟᱹᱢᱤ ᱨᱮ ᱟᱬᱜᱚ ᱞᱮᱱᱠᱷᱟᱱ, ᱚᱱᱟ ᱠᱚ ᱡᱟᱹᱱᱤᱡ ᱠᱷᱟᱱ ᱵᱷᱟᱜᱮ ᱦᱩᱭ ᱠᱚᱜᱼᱟ᱾ ᱟᱹᱛᱷᱟᱹᱣᱲᱤ ᱡᱟᱦᱟᱸ ᱠᱩᱥᱤ, ᱡᱟᱦᱟᱸ ᱞᱮᱠᱟ ᱜᱮ ᱚᱱᱟ ᱠᱚᱠᱚ ᱥᱟᱵᱟᱫ ᱠᱚ ᱛᱮᱭᱟᱨ ᱮᱫᱟ, ᱱᱚᱣᱟ ᱫᱚ ᱵᱮᱥᱟᱜ ᱫᱚ ᱵᱟᱝ ᱦᱩᱭᱩᱜ ᱠᱟᱱᱟ᱾ ᱛᱚ ᱤᱧ ᱫᱟᱨᱟᱭ ᱠᱟᱱ ᱫᱤᱱ ᱱᱚᱣᱟ ᱠᱚ ᱵᱷᱟᱵᱽᱱᱟ ᱠᱚᱛᱮ ᱚᱞ ᱵᱤᱞ ᱨᱮᱭᱟᱜ ᱦᱚᱸ ᱞᱟᱹᱠᱛᱤ ᱦᱮᱱᱟᱜᱼᱟ᱾ ᱟᱨ ᱡᱟᱦᱟᱸ ᱛᱚ ᱥᱤᱨᱡᱚᱱ ᱥᱟᱶᱦᱮᱫ, ᱚᱱᱟ ᱛᱚ ᱫᱷᱟᱹᱨᱛᱤ ᱥᱟᱶᱦᱮᱫ ᱥᱟᱶᱛᱮ ᱯᱟᱱᱛᱮ ᱠᱟᱛᱮ ᱜᱮ ᱞᱟᱦᱟᱜ ᱦᱩᱭᱩᱜ ᱛᱟᱵᱚᱱᱟ, ᱱᱚᱝᱠᱟᱧ ᱢᱚᱱᱮᱭᱟ᱾ ᱟᱪᱪᱷᱟ᱾ ᱟᱪᱪᱷᱟ, ᱠᱟᱠᱩ, ᱱᱚᱰᱮ ᱢᱮᱱ ᱠᱮᱫᱟᱢ ᱡᱮ ᱪᱤᱛᱛᱚᱨᱚᱧᱡᱚᱱ ᱨᱮᱭᱟᱜ ᱡᱟᱦᱟᱸ ᱠᱟᱛᱷᱟ ᱨᱟᱠᱟᱵ ᱦᱮᱡ ᱮᱱᱟ, ᱪᱤᱛᱛᱚᱨᱚᱧᱡᱚᱱ ᱞᱳᱠᱳᱢᱳᱴᱤᱵᱷ ᱡᱟᱦᱟᱸ ᱨᱮ ᱵᱮᱱᱟᱣ ᱟᱠᱟᱱᱟ, ᱛᱚ ᱱᱚᱰᱮ ᱟᱹᱰᱤ ᱦᱚᱲ ᱴᱷᱮᱱ ᱠᱷᱚᱱᱟᱜ ᱟᱸᱡᱚᱢ ᱟᱠᱟᱱᱟ, ᱡᱟᱦᱟᱸ ᱪᱤᱛᱛᱚᱨᱚᱧᱡᱚᱱ ᱡᱟᱦᱟᱸ ᱨᱮᱞ ᱠᱟᱨᱠᱷᱟᱱᱟ ᱦᱮᱱᱟᱜᱼᱟ, ᱨᱮᱞ ᱤᱧᱡᱤᱱ ᱨᱮᱱᱟᱜ, ᱚᱸᱰᱮ ᱡᱟᱦᱟᱸ ᱞᱳᱜᱳ ᱠᱚ ᱵᱮᱵᱚᱦᱟᱨᱮᱫ ᱛᱟᱦᱮᱱᱟ, ᱚᱱᱟ ᱞᱳᱜᱳ ᱨᱮ ᱥᱟᱱᱛᱟᱲᱟᱜ ᱪᱤᱱᱦᱟᱹ ᱞᱮᱠᱟᱛᱮ ᱵᱟᱝ ᱫᱚ ᱴᱟᱢᱟᱠ, ᱵᱟᱝ ᱫᱚ ᱟᱜᱼᱥᱟᱨ ᱨᱮᱱᱟᱜ ᱪᱤᱱᱦᱟᱹ ᱛᱟᱦᱮᱸ ᱠᱟᱱᱟ᱾ ᱢᱮᱱᱠᱷᱟᱱ ᱢᱤᱫ ᱵᱟᱨ ᱟᱜᱼᱥᱟᱨ᱾ ᱦᱮᱸ, ᱛᱚ ᱢᱤᱫ ᱵᱟᱨ ᱪᱟᱸᱫᱚ ᱞᱟᱦᱟ ᱜᱮ ᱱᱚᱣᱟ ᱠᱷᱚᱵᱚᱨᱤᱧ ᱧᱟᱢ ᱠᱮᱫᱟ ᱡᱮ ᱱᱚᱣᱟ ᱫᱚ ᱱᱮᱛᱟᱨ ᱵᱟᱹᱱᱩᱜᱼᱟ ᱚᱸᱰᱮ, ᱱᱚᱣᱟ ᱟᱜᱼᱥᱟᱨ ᱠᱚ ᱚᱪᱚᱜ ᱜᱤᱰᱤ ᱠᱟᱫᱟ ᱞᱳᱜᱳ ᱠᱷᱚᱱᱟᱜ᱾ ᱛᱚ ᱱᱚᱝᱠᱟ ᱞᱮᱠᱟ ᱠᱟᱛᱮ ᱧᱮᱞᱚᱜ ᱠᱟᱱᱟ, ᱯᱳᱭᱞᱳ ᱫᱚ ᱟᱵᱚᱣᱟᱜ ᱡᱟᱭᱜᱟ ᱠᱷᱚᱱᱟᱜ ᱠᱚ ᱩᱪᱪᱷᱮᱫ ᱠᱮᱫ ᱵᱚᱱᱟ, ᱮᱨᱯᱚᱨᱮ ᱟᱵᱚᱣᱟᱜ ᱡᱟᱦᱟᱸ ᱪᱤᱱᱦᱟᱹ ᱛᱟᱦᱮᱸ ᱠᱟᱱᱟ ᱚᱱᱟ ᱦᱚᱸᱠᱚ ᱩᱪᱪᱷᱮᱫ ᱮᱫᱟ, ᱪᱟᱵᱟᱭ ᱫᱟ ᱠᱚ᱾ ᱛᱚ ᱱᱚᱝᱠᱟ ᱞᱮᱠᱟ ᱠᱟᱛᱮ ᱢᱤᱫᱴᱮᱱ ᱩᱪᱪᱷᱮᱫ ᱨᱮᱱᱟᱜ ᱥᱮ ᱡᱚᱛᱚ ᱥᱮᱫ ᱛᱮ ᱥᱟᱦᱟ ᱨᱮᱱᱟᱜ ᱢᱤᱫᱴᱮᱱ ᱢᱟᱱᱮ ᱠᱩᱨᱩᱢᱩᱴᱩ ᱪᱟᱞᱟᱜ ᱠᱟᱱ ᱜᱮᱭᱟ᱾ ᱟᱹᱰᱤ ᱥᱟᱹᱨᱤ ᱠᱟᱛᱷᱟ᱾ ᱱᱚᱣᱟ ᱠᱚᱦᱚᱸ ᱚᱞᱚᱜ ᱨᱮᱭᱟᱜ ᱠᱟᱱ ᱛᱟᱵᱚᱱᱟ᱾ ᱱᱚᱣᱟ ᱠᱚ ᱚᱞᱚᱜ ᱨᱮᱭᱟᱜ ᱵᱤᱥᱚᱭ ᱫᱚ ᱠᱟᱱᱟ ᱡᱮ ᱪᱮᱫ ᱞᱮᱠᱟᱛᱮ ᱢᱤᱫᱴᱮᱱ ᱡᱟᱹᱛ ᱠᱚ ᱪᱟᱵᱟᱜ ᱠᱟᱱᱟ, ᱡᱟᱦᱟᱸ ᱪᱮᱫ ᱞᱮᱠᱟᱛᱮ ᱱᱚᱣᱟ ᱟᱹᱛᱩ ᱫᱤᱥᱚᱢ ᱠᱚ ᱛᱮᱭᱟᱨ ᱞᱮᱫᱟ᱾ ᱢᱮᱱᱠᱷᱟᱱ ᱩᱱᱠᱩ ᱢᱤᱫ ᱢᱤᱫ ᱛᱮ ᱛᱮᱦᱮᱧ ᱜᱚᱴᱟ ᱜᱮ ᱡᱩᱫᱤ ᱵᱚᱱ ᱧᱮᱞᱟ ᱡᱮ ᱡᱚᱛᱚ ᱜᱮ ᱵᱚᱛᱚᱨ ᱟᱹᱭᱠᱟᱹᱜ ᱠᱟᱱᱟ, ᱜᱚᱴᱟ ᱵᱷᱟᱨᱚᱛ ᱜᱮ ᱦᱟᱱᱛᱮ ᱪᱷᱚᱛᱨᱤᱥᱜᱚᱲ, ᱟᱹᱰᱤ ᱥᱟᱸᱜᱮ ᱟᱹᱫᱤᱵᱟᱹᱥᱤ ᱦᱮᱱᱟᱜ ᱟᱠᱟᱫ ᱠᱚᱣᱟ᱾ ᱪᱷᱚᱛᱨᱤᱥᱜᱚᱲ, ᱢᱚᱫᱽᱫᱷᱚ ᱯᱨᱚᱫᱮᱥ ᱟᱨ ᱪᱮᱫ ᱩᱲᱤᱥᱥᱟ ᱱᱚᱝᱠᱟᱛᱮ ᱦᱮᱡ ᱮᱱᱟ ᱢᱚᱦᱟᱨᱟᱥᱴᱨᱚ, ᱡᱟᱦᱟᱸ ᱨᱮᱜᱮ ᱟᱹᱫᱤᱵᱟᱹᱥᱤ ᱠᱚ ᱢᱮᱱᱟᱜ ᱟᱠᱟᱫ ᱠᱚᱣᱟ, ᱱᱚᱛᱮ ᱡᱷᱟᱲᱠᱷᱚᱸᱰ, ᱟᱵᱚ ᱯᱚᱪᱷᱤᱢ ᱵᱟᱝᱞᱟ, ᱡᱮ ᱚᱛ ᱦᱟᱥᱟ ᱥᱮ ᱟᱹᱛᱩ ᱫᱤᱥᱚᱢ ᱠᱷᱚᱱ ᱠᱚ ᱩᱱᱠᱩ ᱠᱚ ᱩᱪᱪᱷᱮᱫᱚᱜ ᱠᱟᱱᱟ᱾ ᱠᱟᱨᱚᱱ ᱚᱱᱟ ᱫᱚ ᱠᱷᱟᱫᱟᱱ ᱦᱩᱭᱩᱜᱼᱟ᱾ ᱱᱚᱣᱟ ᱫᱚ ᱚᱠᱚᱭ ᱵᱚᱦᱩᱡᱟᱛᱤᱠ ᱥᱚᱝᱥᱛᱷᱟ, ᱠᱚᱨᱯᱳᱨᱮᱴ ᱡᱟᱦᱟᱸ ᱠᱚ ᱢᱮᱛᱟ ᱠᱚ ᱠᱟᱱᱟ ᱥᱚᱝᱥᱛᱷᱟ, ᱩᱱᱠᱩ ᱠᱚ ᱦᱟᱛᱟᱣ ᱟᱠᱟᱫᱟ᱾ ᱦᱮᱡ ᱮᱱᱟᱭ ᱱᱚᱰᱮ ᱫᱚ ᱟᱡ ᱠᱟᱨᱠᱷᱟᱱᱟᱭ ᱵᱮᱱᱟᱣᱟ, ᱚᱸᱰᱮ ᱫᱚ ᱠᱷᱟᱫᱟᱱ ᱦᱩᱭᱩᱜᱼᱟ, ᱱᱚᱰᱮ ᱫᱚ ᱢᱤᱫᱴᱮᱱ ᱡᱟᱦᱟᱱᱟᱜ ᱢᱤᱫᱴᱮᱱ ᱪᱮ ᱚᱱᱠᱟᱱ ᱨᱤᱥᱚᱨᱴ ᱦᱩᱭᱩᱜᱼᱟ, ᱡᱟᱦᱟᱱᱟᱜ ᱢᱤᱫᱴᱮᱱ ᱴᱩᱨᱤᱥᱴ ᱥᱯᱚᱴ ᱮ ᱛᱮᱭᱟᱨᱟ᱾ ᱛᱟ ᱱᱩᱠᱩ ᱫᱚ ᱟᱫᱚ ᱚᱪᱚᱜ᱾ ᱚᱱᱟᱜᱮ ᱱᱚᱰᱮ ᱫᱚ ᱵᱟᱝ, ᱮᱴᱟᱜ ᱫᱤᱥᱚᱢ ᱨᱮ ᱦᱩᱭᱩᱜ ᱠᱟᱱᱟ, ᱡᱮ ᱡᱟᱦᱟᱸ ᱠᱚ ᱢᱮᱛᱟᱜ ᱠᱟᱱᱟ ᱥᱤᱞᱯᱟᱭᱚᱱ ᱧᱩᱛᱩᱢ ᱛᱮ, ᱵᱚᱱᱟᱭᱚᱱ ᱧᱩᱛᱩᱢ ᱛᱮ, ᱵᱟᱸᱫᱮᱞᱟ ᱧᱩᱛᱩᱢ ᱛᱮ ᱜᱚᱴᱟ ᱜᱮ ᱱᱚᱝᱠᱟ ᱠᱚ ᱩᱪᱪᱷᱮᱫᱮᱫ ᱠᱚᱣᱟ, ᱠᱷᱚᱱᱤᱡᱚ ᱡᱟᱦᱟᱸ ᱠᱚ ᱠᱷᱟᱹᱫᱟᱹᱱ ᱫᱩᱨᱤᱵᱽ ᱧᱟᱢ ᱞᱟᱹᱜᱤᱫ ᱛᱮ᱾ ᱟᱵᱚ ᱧᱮᱞ ᱮᱫᱟ ᱵᱚᱱ ᱱᱚᱰᱮ ᱵᱤᱨᱵᱷᱩᱢ ᱨᱮᱦᱚᱸ ᱱᱤᱛᱚᱜ ᱪᱟᱞᱟᱜ ᱠᱟᱱᱟ, ᱟᱡᱚᱫᱤᱭᱟᱹ ᱵᱩᱨᱩ ᱫᱷᱟᱥᱟᱣ ᱪᱟᱵᱟᱜ ᱠᱟᱱᱟ, ᱫᱷᱚᱝᱥᱚ ᱮᱫᱟ ᱠᱚ᱾ ᱱᱚᱣᱟ ᱞᱟᱦᱟ ᱟᱯᱟᱨ ᱰᱮᱢ, ᱞᱳᱣᱟᱨ ᱰᱮᱢ, ᱚᱱᱟ ᱡᱟᱭᱠᱟ ᱠᱚ ᱮᱢᱟᱫᱮ ᱛᱟᱦᱮᱸᱫ ᱡᱟᱯᱟᱱᱤ, ᱚᱱᱟ ᱦᱩᱭ ᱠᱟᱱᱟ, ᱚᱱᱟ ᱴᱷᱩᱲᱜᱟᱹ ᱮᱢ ᱦᱩᱭ ᱠᱟᱱᱟ, ᱚᱱᱟ ᱛᱚ ᱡᱚᱛᱚ ᱡᱟᱭᱜᱟ ᱨᱮ ᱯᱟᱥ ᱠᱟᱱᱟ, ᱴᱟᱠᱟ ᱦᱚᱸ ᱥᱮᱝᱥᱮᱱ ᱟᱠᱟᱱᱟ᱾ ᱚᱱᱟ ᱴᱷᱩᱲᱜᱟᱹ ᱦᱩᱭ ᱞᱮᱱᱠᱷᱟᱱ ᱱᱚᱰᱮ ᱫᱚ 12ᱴᱤ ᱜᱟᱱ ᱟᱛᱳ ᱨᱮᱱ ᱦᱚᱲ ᱠᱚ ᱚᱸᱰᱮ ᱠᱷᱚᱱ ᱠᱚ ᱩᱪᱪᱷᱮᱫᱚᱜ ᱠᱟᱱᱟ᱾ ᱚᱱᱟ ᱛᱟᱭᱱᱚᱢ ᱜᱮ ᱟᱨᱦᱚᱸ ᱱᱟᱦᱟᱜ ᱢᱮᱱᱟᱜᱼᱟ, ᱴᱷᱩᱲᱜᱟᱹ ᱛᱟᱭᱱᱚᱢ ᱦᱚᱸ ᱟᱨᱚ ᱰᱮᱢ ᱚᱸᱰᱮ ᱦᱩᱭᱩᱜ ᱨᱮᱭᱟᱜ, ᱧᱩᱛᱩᱢ ᱛᱚᱧ ᱦᱤᱲᱤᱧ ᱠᱮᱫᱟ, ᱵᱟᱸᱫᱚ ᱰᱮᱢ ᱢᱮᱱᱟᱜᱼᱟ, ᱟᱭᱢᱟ ᱜᱮ ᱠᱟᱱᱴᱷᱟᱲ ᱡᱷᱟᱨᱱᱟ ᱢᱮᱱᱟᱜᱼᱟ, ᱱᱚᱣᱟ ᱠᱚᱨᱮ ᱨᱮᱭᱟᱜ ᱠᱟᱛᱷᱟ ᱠᱟᱱᱟ᱾ ᱟᱫᱚ ᱯᱚᱨᱤᱵᱮᱥ ᱫᱚᱯᱛᱚᱨ ᱦᱚᱸ ᱪᱷᱟᱹᱲ ᱮ ᱮᱢ ᱮᱫᱟ, ᱵᱚᱱᱱᱚ ᱯᱨᱟᱱ ᱡᱟᱦᱟᱸ ᱠᱚ ᱫᱚᱯᱛᱚᱨ ᱦᱮᱱᱟᱜ, ᱩᱱᱠᱩ ᱦᱚᱸ ᱪᱷᱟᱹᱲ ᱠᱚ ᱮᱢ ᱮᱫᱟ᱾ ᱛᱚ ᱱᱚᱜᱼᱚᱭ ᱱᱚᱣᱟ ᱠᱚ ᱛᱟᱭᱱᱚᱢ ᱨᱮ ᱟᱭᱤᱱ ᱫᱚ ᱢᱮᱱᱠᱷᱟᱱ ᱮ ᱢᱮᱱ ᱮᱫᱟ ᱡᱮ ᱡᱳᱨ ᱠᱟᱛᱮ ᱚᱠᱚᱭ ᱦᱚᱸ ᱟᱭᱟᱜ ᱚᱛ ᱦᱟᱥᱟ ᱠᱷᱚᱱ ᱩᱪᱪᱷᱮᱫ ᱫᱚ ᱵᱟᱝ ᱜᱟᱱᱚᱜᱼᱟ, ᱥᱚᱨᱠᱟᱨ ᱦᱚᱸ ᱵᱟᱭ ᱫᱟᱲᱮᱭᱟᱜᱼᱟ᱾ ᱡᱩᱫᱤ ᱟᱹᱰᱤ ᱢᱟᱨᱟᱝ, ᱵᱟᱭ ᱫᱟᱲᱮᱭᱟᱜᱼᱟ, ᱟᱭᱤᱱ ᱢᱮᱱᱟᱜᱼᱟ᱾ ᱡᱩᱫᱤ ᱚᱱᱠᱟ ᱡᱟᱦᱟᱱᱟᱜ ᱥᱚᱨᱠᱟᱨ ᱟᱹᱰᱤ ᱢᱟᱨᱟᱝ ᱚᱱᱠᱟᱱᱟᱜ ᱠᱟᱹᱢᱤ ᱚᱨᱟᱢ ᱮᱫᱟᱭ, ᱚᱱᱟ ᱦᱚᱸ ᱚᱸᱰᱮᱱ ᱦᱚᱲ ᱥᱟᱶ ᱜᱟᱞᱢᱟᱨᱟᱣ ᱠᱟᱛᱮ ᱡᱮ ᱟᱫᱷᱟ, ᱢᱟᱱᱮ 50% ᱦᱚᱲᱟᱜ ᱚᱱᱟᱨᱮ ᱥᱚᱢᱢᱚᱛᱤ ᱞᱟᱜᱟᱜᱼᱟ᱾ ᱜᱟᱞᱢᱟᱨᱟᱣ ᱠᱟᱛᱮ 50% ᱚᱸᱰᱮᱱ ᱦᱚᱲ ᱡᱩᱫᱤ ᱚᱱᱟ ᱠᱚ ᱨᱮᱵᱮᱱᱚᱜᱼᱟ, ᱮᱱ ᱚᱱᱟ ᱯᱨᱚᱡᱮᱠᱴ ᱚᱱᱟ ᱦᱟᱛᱟᱣ, ᱮᱸᱰᱮᱠᱷᱟᱱ ᱜᱮ ᱚᱱᱟ ᱫᱚ ᱦᱩᱭ ᱫᱟᱲᱮᱭᱟᱜᱼᱟ᱾ ᱢᱮᱱ ᱨᱮᱦᱚᱸ ᱚᱱᱠᱟᱱ ᱛᱚ ᱚᱠᱟ ᱨᱮᱦᱚᱸ ᱦᱚᱲᱟᱜ ᱥᱚᱢᱢᱚᱛᱤ ᱵᱟᱝ ᱦᱟᱛᱟᱜ ᱠᱟᱱᱟ᱾ ᱱᱚᱝᱠᱟ ᱠᱟᱛᱮ ᱜᱮ ᱠᱟᱹᱢᱤ ᱪᱟᱞᱟᱜ ᱠᱟᱱᱟ, ᱢᱮᱱ ᱠᱟᱛᱮ ᱡᱳᱨ ᱪᱟᱞᱟᱜ ᱠᱟᱛᱮ ᱜᱮ ᱪᱟᱞᱟᱜ ᱠᱟᱱᱟ᱾ ᱩᱱᱠᱩ ᱦᱚᱲ ᱠᱚ ᱚᱠᱟ ᱪᱚᱠᱚ, ᱚᱱᱟ ᱫᱚ ᱧᱮᱞ ᱵᱟᱝ ᱦᱩᱭᱩᱜ ᱠᱟᱱᱟ᱾ ᱱᱚᱣᱟ ᱠᱚ ᱟᱵᱚᱣᱟᱜ ᱥᱟᱶᱦᱮᱫ ᱨᱮ, ᱟᱵᱚᱣᱟᱜ ᱜᱟᱢᱟᱢ ᱨᱮ, ᱟᱵᱚᱣᱟᱜ ᱜᱟᱭᱟᱱ ᱨᱮ ᱱᱚᱝᱠᱟᱱ ᱚᱱᱟ ᱠᱚᱫᱚ ᱦᱚᱸ ᱦᱮᱡ ᱞᱮᱱᱠᱷᱟᱱ, ᱪᱤᱱᱦᱟᱹ ᱢᱮᱱᱛᱮ ᱚᱸᱰᱮ ᱡᱮᱢᱚᱱ ᱵᱟᱵᱩ ᱧᱮᱞ ᱠᱟᱫᱟ ᱥᱚᱨᱠᱟᱨᱤ ᱵᱷᱟᱵᱛᱮ ᱚᱱᱟ ᱡᱟᱦᱟᱸ ᱪᱤᱱᱦᱟᱹ ᱡᱮ ᱟᱜ ᱥᱟᱨ ᱟᱜ ᱛᱟᱦᱮᱸ ᱠᱟᱱᱟ, ᱚᱱᱟ ᱡᱮᱢᱚᱱ ᱦᱩᱭᱱᱟ᱾ ᱱᱚᱣᱟ ᱟᱡᱚᱫᱤᱭᱟᱹ ᱵᱩᱨᱩ ᱨᱮ ᱟᱨᱦᱚᱸ ᱡᱚᱠᱷᱚᱱᱤᱧ ᱞᱟᱹᱭ ᱠᱮᱫᱟ, ᱱᱚᱰᱮ ᱦᱚᱸᱛᱚ ᱱᱩᱱ ᱫᱤᱱ ᱦᱚᱲᱟᱜ ᱛᱚ ᱯᱟᱹᱛᱭᱟᱹᱣ ᱛᱚ, ᱱᱚᱣᱟ ᱠᱚᱫᱚ ᱪᱮᱫ ᱠᱟᱱᱟ? ᱫᱷᱚᱨᱚᱢ ᱥᱮ ᱮᱢᱟᱱ ᱠᱚᱫᱚ ᱱᱚᱣᱟ ᱫᱚ ᱯᱟᱹᱛᱭᱟᱹᱣ᱾ ᱛᱚ ᱚᱸᱰᱮ ᱥᱩᱛᱟᱹᱱ ᱴᱟᱺᱰᱤ, ᱚᱱᱟ ᱥᱩᱛᱟᱹᱱ ᱴᱟᱺᱰᱤ ᱥᱩᱨ ᱨᱮ ᱢᱮᱱᱟᱜᱼᱟ ᱵᱷᱩᱲᱵᱷᱩᱲᱤ ᱰᱟᱹᱰᱤ᱾ ᱵᱷᱩᱲᱵᱷᱩᱲᱤ ᱰᱟᱹᱰᱤ, ᱚᱱᱟ ᱫᱚ ᱚᱸᱰᱮᱱ ᱦᱚᱲ ᱱᱤᱛ ᱦᱚᱸᱠᱚ ᱢᱮᱱᱟ ᱵᱷᱩᱲᱵᱷᱩᱲᱤ ᱰᱟᱹᱰᱤ᱾ ᱚᱱᱟ ᱰᱟᱹᱰᱤ ᱚᱸᱰᱮ ᱢᱤᱫᱴᱮᱱ ᱵᱤᱫᱮᱥᱤ ᱥᱚᱝᱥᱛᱷᱟ ᱦᱮᱡ ᱞᱮᱱᱟ, ᱟᱫᱚ ᱚᱱᱟᱛᱮ ᱩᱱᱠᱩ ᱫᱚ ᱱᱟᱥᱮᱱᱟᱜ ᱚᱱᱟ ᱡᱷᱟᱨᱱᱟ ᱫᱚᱠᱚ ᱛᱚᱞ ᱠᱟᱫᱟ ᱠᱚ ᱠᱩᱸᱭ ᱞᱮᱠᱟ, ᱠᱩᱸᱭ ᱞᱮᱠᱟ ᱠᱟᱹᱴᱤᱡ ᱛᱚᱞ ᱫᱚᱦᱚ ᱦᱩᱭ ᱠᱟᱱᱟ᱾ ᱦᱮᱸ, ᱥᱤᱢᱮᱱᱴ ᱛᱮᱠᱚ ᱛᱚᱞ ᱟᱠᱟᱫᱟ᱾ ᱚᱸᱰᱮ ᱧᱮᱞᱚᱜ ᱠᱟᱱᱟ, ᱚᱱᱟ ᱥᱩᱨ ᱨᱮᱜᱮ ᱚᱠᱚᱭ ᱪᱚ ᱱᱤᱛᱚᱜ ᱢᱤᱫᱴᱮᱱ ᱥᱤᱵᱚᱞᱤᱝᱜᱚᱭ ᱵᱟᱹᱭᱥᱟᱹᱣ ᱠᱟᱫᱟᱭ᱾ ᱟᱪᱪᱷᱟ᱾ ᱟᱨ ᱫᱚᱢᱮ ᱥᱤᱸᱫᱩᱨ ᱠᱟᱫᱟᱭ, ᱟᱨ ᱥᱤᱸᱫᱩᱨ ᱠᱟᱫᱟᱭ ᱫᱤᱱᱟᱹᱢ ᱚᱸᱰᱮ ᱚᱠᱚᱭ ᱪᱚᱝ, ᱢᱟᱱᱮ ᱚᱱᱟ ᱫᱚ ᱵᱚᱸᱜᱟ ᱛᱷᱟᱱ ᱦᱩᱭᱱᱟ᱾ ᱟᱫᱚ ᱢᱤᱫ ᱫᱤᱱᱮ ᱢᱮᱱ ᱮᱫᱟ ᱥᱤᱵ ᱠᱩᱱᱰᱚ, ᱱᱚᱣᱟ ᱫᱚ ᱥᱤᱵᱚ ᱠᱩᱱᱰᱚ ᱵᱟ ᱨᱩᱫᱨᱚ ᱠᱩᱱᱰᱚ ᱦᱩᱭ ᱫᱟᱲᱮᱭᱟᱜ ᱜᱮᱭᱟ᱾ ᱠᱤᱪᱷᱩ ᱦᱚᱲ ᱫᱚᱠᱚ ᱢᱮᱱᱫᱟ ᱥᱤᱛᱟᱹ ᱰᱟᱹᱰᱤ, ᱥᱤᱛᱟᱹ ᱠᱟᱛᱷᱟ ᱜᱮ ᱵᱟᱝ ᱛᱟᱦᱮᱸ ᱠᱟᱱᱟ, ᱚᱱᱟ ᱫᱚ ᱵᱷᱩᱲᱢᱩᱲᱤ ᱰᱟᱹᱰᱤ, ᱵᱷᱩᱲᱢᱩᱲᱤ ᱰᱟᱹᱰᱤ ᱥᱩᱨ ᱫᱤᱱ ᱦᱟᱹᱵᱤᱡ᱾ ᱚᱱᱠᱟ ᱱᱚᱣᱟ ᱠᱚᱜᱮ ᱢᱤᱫᱴᱮᱱ ᱢᱤᱫᱴᱮᱱ ᱡᱟᱦᱟᱸ ᱛᱟᱦᱮᱸ ᱠᱟᱱ, ᱟᱫᱚ ᱟᱨᱚ ᱫᱟᱨᱟᱭ ᱠᱟᱱ ᱫᱤᱱ ᱨᱮ ᱚᱸᱰᱮ ᱦᱚᱭᱛᱳ ᱱᱟᱦᱟᱜ ᱢᱤᱫᱴᱮᱱ, ᱚᱸᱰᱮ ᱦᱚᱭᱛᱳ ᱥᱩᱨ ᱨᱮᱜᱮ ᱚᱸᱰᱮ ᱵᱚᱸᱜᱟ ᱛᱷᱟᱱ ᱵᱮᱱᱟᱣ ᱮᱱᱟ᱾ ᱱᱤᱛᱚᱜ ᱫᱚ ᱥᱤᱵᱚᱞᱤᱝᱜᱚ ᱵᱟᱹᱭᱥᱟᱹᱣ ᱠᱟᱱᱟ, ᱟᱫᱚ ᱢᱚᱱᱫᱤᱨ ᱞᱮᱠᱟ ᱠᱟᱹᱴᱤᱡ ᱦᱩᱭᱱᱟ᱾ ᱟᱫᱚ ᱚᱱᱮ ᱚᱱᱟ ᱦᱚᱸᱛᱚ ᱢᱤᱫ ᱞᱮᱠᱟᱛᱮ ᱟᱵᱚᱣᱟᱜ ᱡᱟᱦᱟᱸ ᱫᱚ ᱟᱹᱨᱤᱪᱟᱹᱞᱤ ᱛᱟᱦᱮᱸ ᱠᱟᱱᱟ, ᱥᱚᱝᱥᱠᱨᱤᱛᱤ ᱠᱚ ᱱᱚᱝᱠᱟ ᱱᱚᱝᱠᱟᱛᱮ ᱚᱱᱟ ᱠᱚᱫᱚ ᱥᱟᱦᱟ ᱜᱤᱰᱤ ᱠᱟᱜ ᱦᱩᱭᱩᱜ ᱠᱟᱱᱟ᱾ ᱟᱜᱽᱨᱟᱥᱚᱱ ᱪᱟᱵᱟᱭ ᱫᱟᱭ ᱜᱚᱴᱟ ᱴᱟᱺᱰᱤ᱾ ᱟᱵᱚᱣᱟᱜ ᱡᱟᱦᱟᱸ ᱱᱟᱜᱟᱢ ᱨᱮᱭᱟᱜ ᱪᱤᱱᱦᱟᱹ ᱦᱚᱸ ᱪᱟᱵᱟᱜ ᱠᱟᱱᱟ, ᱡᱟᱦᱟᱸ ᱟᱹᱨᱤᱪᱟᱹᱞᱤ ᱵᱚᱱ ᱢᱮᱱᱟ, ᱥᱚᱝᱥᱠᱨᱤᱛᱤ ᱵᱚᱱ, ᱚᱱᱟ ᱠᱚᱦᱚᱸ ᱱᱚᱝᱠᱟ ᱠᱟᱛᱮ ᱢᱤᱫᱴᱮᱱ ᱢᱤᱫᱴᱮᱱ ᱛᱮ ᱢᱮᱴᱟᱣ ᱪᱟᱵᱟᱜ ᱠᱟᱱᱟ᱾ ᱟᱵᱚ ᱦᱚᱸ ᱵᱟᱵᱚᱱ ᱫᱟᱲᱮᱭᱟᱜ ᱠᱟᱱᱟ᱾ ᱜᱚᱞ ᱵᱩᱱᱩᱢ ᱚᱸᱰᱮ ᱢᱮᱱᱟᱜᱼᱟ, ᱛᱮᱦᱮᱧ ᱜᱚᱞ ᱵᱩᱱᱩᱢ ᱧᱮᱞ ᱠᱷᱟᱱ ᱪᱮᱫ ᱦᱚᱸ ᱵᱟᱹᱱᱩᱜᱼᱟ, ᱵᱩᱱᱩᱢ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱛᱟᱦᱞᱮ ᱚᱱᱟ ᱟᱵᱚ ᱛᱮᱦᱚᱸ ᱚᱱᱟ ᱫᱚᱵᱚᱱ ᱪᱤᱱᱦᱟᱹ, ᱚᱱᱟ ᱡᱟᱭᱜᱟ ᱛᱮᱫ ᱡᱩᱫᱤ ᱵᱚᱱ ᱡᱮᱢᱚᱱ ᱢᱤᱫᱴᱮᱱ ᱛᱷᱟᱱ ᱞᱮᱠᱟ ᱵᱚᱱ ᱵᱮᱱᱟᱣ ᱟᱹᱪᱩᱨ ᱠᱮᱫᱟ ᱵᱚᱱ, ᱯᱤᱸᱰᱟᱹ ᱞᱮᱠᱟ ᱠᱟᱹᱴᱤᱡ ᱵᱚᱱ ᱵᱮᱱᱟᱣ ᱠᱮᱫᱟ, ᱵᱮᱲᱦᱟᱭ ᱛᱮ ᱟᱹᱪᱩᱨ ᱮᱫᱟ ᱵᱚᱱ, ᱚᱱᱟ ᱫᱚ ᱛᱟᱦᱮᱸ ᱠᱟᱱᱟ ᱜᱚᱞ ᱵᱩᱱᱩᱢ᱾ ᱴᱷᱤᱠ ᱚᱱᱠᱟ ᱜᱮ ᱡᱮ ᱡᱟᱦᱟᱸ ᱵᱟᱸᱫᱤ ᱫᱷᱤᱨᱤ ᱠᱚ ᱮᱢᱟᱱ ᱠᱚ ᱡᱟᱦᱟᱸ ᱛᱤᱱᱟᱹᱜ ᱜᱮ ᱱᱤᱛᱚᱜ ᱱᱚᱣᱟ ᱠᱚᱫᱚ ᱟᱵᱚᱣᱟᱜ ᱯᱟᱹᱛᱭᱟᱹᱣ ᱥᱟᱞᱟᱜ ᱡᱮᱦᱮᱛᱩ ᱡᱚᱲᱟᱣ ᱠᱟᱛᱮ ᱦᱮᱱᱟᱜᱼᱟ, ᱱᱚᱰᱮ ᱢᱟᱨᱮ ᱡᱟᱦᱮᱨ, ᱛᱟᱦᱞᱮ ᱡᱟᱦᱮᱨ ᱫᱚ ᱡᱟᱦᱮᱨ ᱞᱮᱠᱟ ᱱᱚᱰᱮ ᱟᱞᱚ ᱵᱟᱵᱚᱱ ᱵᱚᱸᱜᱟ ᱛᱷᱟᱱ ᱠᱟᱱᱟ, ᱱᱚᱝᱠᱟ ᱠᱟᱛᱮ ᱵᱟᱵᱚᱱ ᱫᱚᱦᱚ ᱫᱟᱲᱮᱭᱟᱜ ᱠᱷᱟᱱ ᱚᱱᱟ ᱠᱚ ᱢᱤᱫ ᱢᱤᱫ ᱛᱮ ᱚᱱᱟ ᱫᱚ ᱪᱟᱵᱟᱜᱼᱟ᱾ ᱟᱹᱰᱤ ᱡᱟᱭᱜᱟ ᱨᱮ ᱚᱱᱠᱟ ᱠᱟᱛᱮ ᱡᱚᱛᱚ ᱪᱟᱵᱟᱜ ᱠᱟᱱᱟ᱾ ᱟᱨ ᱞᱟᱜᱟᱭᱮᱫ ᱠᱚᱣᱟ ᱠᱚ, ᱱᱚᱣᱟ ᱠᱚ ᱵᱟᱝ ᱛᱟᱦᱮᱱᱟ᱾ ᱱᱚᱣᱟ ᱠᱚ ᱟᱹᱰᱤ ᱵᱚᱛᱚᱨ ᱜᱮ, ᱡᱮ ᱯᱷᱩᱨᱜᱟᱹᱞ ᱫᱤᱥᱚᱢ ᱨᱮ ᱛᱮᱦᱮᱧ ᱱᱚᱝᱠᱟ ᱠᱟᱛᱮ ᱪᱟᱞᱟᱜ ᱠᱟᱱᱟ᱾ ᱟᱨ ᱟᱹᱰᱤ ᱡᱟᱭᱜᱟ ᱨᱮ ᱱᱚᱜᱼᱚᱭ ᱵᱚᱱ ᱧᱮᱞᱟ ᱵᱳᱞᱯᱩᱨ ᱠᱚᱨᱮ ᱡᱟᱦᱟᱸ ᱞᱟᱹᱲᱦᱟᱹᱭ ᱪᱟᱞᱟᱜ ᱠᱟᱱᱟ, ᱚᱛ ᱦᱟᱥᱟ ᱞᱟᱹᱭᱛᱮ ᱡᱚᱢᱤ ᱠᱷᱚᱨᱚᱱ ᱠᱚ, ᱟᱨ ᱟᱭᱢᱟ ᱡᱟᱦᱟᱸ ᱫᱚ ᱯᱟᱹᱦᱤᱞ ᱥᱮᱱ ᱯᱟᱴᱴᱟ ᱠᱚ ᱧᱟᱢ ᱞᱮᱫᱟ, ᱯᱟᱴᱴᱟ ᱢᱮᱱᱟᱜ ᱛᱟᱠᱚᱣᱟ, ᱮᱱᱛᱮ ᱨᱮᱦᱚᱸ ᱚᱠᱚᱭ ᱪᱚᱝ ᱠᱚ ᱦᱮᱡ ᱠᱟᱛᱮ ᱚᱱᱟ ᱡᱚᱢᱤ ᱠᱚ ᱫᱚᱠᱷᱚᱞ ᱮᱫᱟ᱾ ᱱᱚᱝᱠᱟᱱ ᱜᱷᱚᱴᱚᱱ ᱟᱭᱢᱟ᱾ ᱱᱚᱣᱟ ᱠᱚ ᱥᱟᱦᱤᱛᱛᱚ ᱨᱮᱭᱟᱜ ᱵᱤᱥᱚᱭ ᱠᱟᱱ ᱜᱮᱭᱟ᱾ ᱤᱧᱟᱹᱜ ᱥᱟᱦᱤᱛᱛᱚ ᱨᱮ ᱥᱟᱶᱦᱮᱫ ᱨᱮ ᱚᱠᱟ ᱞᱮᱠᱟᱛᱤᱧ ᱩᱫᱩᱜᱟ, ᱚᱱᱚᱞᱤᱭᱟᱹ ᱚᱱᱟ ᱫᱚᱭ ᱵᱩᱡᱟ᱾ ᱢᱮᱱᱠᱷᱟᱱ ᱛᱮᱦᱮᱧ ᱱᱚᱝᱠᱟᱱ ᱟᱹᱰᱤ ᱢᱟᱨᱟᱝ ᱢᱩᱦᱤᱢ ᱫᱚᱥᱟ ᱨᱮ ᱟᱵᱚ ᱦᱮᱱᱟᱜ ᱵᱚᱱᱟ᱾ ᱟᱫᱚ ᱤᱱᱟᱹᱜ ᱫᱚ ᱟᱹᱨᱤᱪᱟᱹᱞᱤ ᱥᱮᱱᱛᱮ, ᱢᱟᱱᱮ ᱥᱚᱝᱥᱠᱨᱤᱛᱤ ᱥᱮᱫ ᱛᱮ ᱵᱚᱱ ᱨᱚᱰᱚᱡ ᱦᱚᱪᱚᱜ ᱠᱟᱱᱟ, ᱤᱱᱟᱹᱜ ᱫᱚ ᱡᱚᱢᱟᱜ ᱧᱩᱣᱟᱜ ᱛᱮᱢᱟ ᱦᱮᱸ ᱜᱮ, ᱤᱱᱟᱹᱜ ᱫᱚ ᱦᱚᱠ ᱟᱹᱭᱫᱟᱹᱨᱤ ᱥᱮᱫ ᱛᱮ, ᱤᱱᱟᱹᱜ ᱡᱚᱛᱚ ᱴᱷᱮᱱ ᱜᱮ ᱱᱚᱝᱠᱟ ᱪᱟᱞᱟᱜ ᱠᱟᱱᱟ᱾ ᱱᱚᱣᱟ ᱠᱚ ᱪᱮᱛᱟᱱ ᱨᱮᱜᱮ, ᱯᱞᱚᱴ ᱪᱮᱛᱟᱱ ᱨᱮᱦᱚᱸ ᱡᱟᱦᱟᱸ ᱞᱮᱠᱟᱱ ᱥᱟᱶᱦᱮᱫ ᱦᱩᱭ ᱫᱟᱲᱮᱭᱟᱜ ᱜᱮᱭᱟ ᱟᱵᱚᱣᱟᱜ, ᱡᱮᱞᱮᱠᱟ ᱡᱮ ᱦᱩᱭ ᱟᱠᱟᱱᱟ ᱛᱚ, ᱱᱟᱢᱟᱞᱤᱭᱟᱹ ᱡᱮᱞᱮᱠᱟ ᱟᱵᱚᱣᱟᱜ ᱢᱤᱫᱴᱮᱱ ᱜᱟᱢᱟᱢ, ᱡᱮ ᱱᱩᱭ ᱚᱞ ᱟᱠᱟᱫ ᱛᱟᱵᱚᱱᱮ ᱡᱟᱢᱟᱞᱟᱞ ᱠᱤᱥᱠᱩ᱾ ᱦᱮᱸ, ᱥᱚᱢᱟᱭ ᱠᱤᱥᱠᱩ᱾ ᱥᱚᱢᱟᱭ ᱠᱤᱥᱠᱩ᱾ ᱦᱮᱸ, ᱥᱚᱢᱟᱭ ᱠᱤᱥᱠᱩ᱾ ᱴᱷᱤᱠ ᱚᱱᱠᱟ ᱜᱮ ᱱᱟᱢᱟᱞᱤᱭᱟᱹ ᱦᱩᱭᱱᱟ, ᱥᱮ ᱱᱚᱜᱼᱚᱭ ᱫᱚ ᱵᱟᱜᱟᱦᱤ ᱦᱩᱭᱱᱟ, ᱦᱟᱱᱛᱮ ᱱᱚᱝᱠᱟᱱ ᱚᱱᱛᱚᱛᱚ ᱟᱵᱚᱨᱮᱱ ᱱᱩᱭ ᱥᱮᱢ ᱢᱟᱲᱚᱢ᱾ ᱥᱮᱢ ᱵᱮᱥᱨᱟ᱾ ᱱᱚᱣᱟ ᱠᱚ ᱚᱞᱚᱜ ᱛᱮᱭᱟᱜ ᱠᱟᱱᱟ᱾ ᱵᱷᱟᱜᱤ ᱯᱟᱹᱦᱤᱞ᱾ ᱟᱨ ᱛᱮᱦᱮᱧ ᱡᱟᱦᱟᱸ ᱱᱚᱜᱼᱚᱭ ᱠᱚ ᱟᱱᱟᱴ ᱠᱚ ᱛᱮᱭᱟᱨᱚᱜ ᱠᱟᱱ, ᱱᱚᱣᱟ ᱪᱮᱛᱟᱱ ᱨᱮ ᱨᱩᱯᱪᱟᱸᱫᱽ ᱦᱮᱢᱵᱨᱚᱢ ᱡᱮᱞᱮᱠᱟ ᱠᱟᱛᱷᱟᱧ ᱞᱟᱹᱭ ᱠᱮᱫᱟ, ᱚᱱᱠᱟᱜᱮ ᱵᱟᱫᱚᱞ ᱦᱮᱢᱵᱨᱚᱢ ᱡᱟᱦᱟᱸᱭ ᱚᱞᱮᱫ, ᱥᱟᱨᱚᱫᱟ ᱯᱨᱚᱥᱟᱫᱽ ᱠᱤᱥᱠᱩ, ᱠᱷᱮᱨᱣᱟᱞ ᱵᱟᱹᱭᱥᱤ ᱦᱚᱸ ᱚᱱᱠᱟᱱᱟᱜ ᱟᱹᱰᱤ ᱵᱷᱟᱜᱮ ᱚᱞᱮᱫ ᱛᱟᱵᱚᱱ᱾ ᱛᱚ ᱱᱚᱣᱟ ᱠᱚᱫᱚ ᱠᱟᱹᱦᱱᱤ ᱛᱟᱞᱟᱛᱮ ᱥᱮ ᱜᱟᱢᱟᱢ ᱨᱮ ᱥᱩᱨᱩᱡᱽᱢᱩᱱᱤ, ᱚᱱᱟ ᱵᱟᱝ ᱪᱷᱟᱯᱟ ᱥᱚᱫᱚᱨ ᱞᱮᱱᱟ, ᱵᱟᱝᱠᱷᱟᱱ ᱚᱱᱟ ᱡᱩᱫᱤ ᱵᱚᱱ ᱧᱮᱞ ᱠᱮᱭᱟ ᱡᱮ ᱫᱩᱨᱵᱤᱱ ᱥᱚᱨᱮᱱᱟᱜ ᱪᱮᱫ ᱞᱮᱠᱟ ᱚᱱᱟ ᱵᱤᱨᱵᱷᱩᱢ ᱨᱮᱱ ᱦᱚᱲ, ᱚᱸᱰᱮᱱᱟᱜ ᱟᱹᱨᱤᱪᱟᱹᱞᱤ, ᱚᱸᱰᱮᱱᱟᱜ ᱦᱚᱲᱟᱜ ᱡᱮ ᱪᱮᱫ ᱞᱮᱠᱟ ᱠᱚ ᱟᱹᱥᱩᱞᱚᱜ ᱠᱟᱱᱟ, ᱪᱮᱫ ᱞᱮᱠᱟ ᱠᱚ ᱱᱟᱦᱟᱪᱟᱨ ᱦᱚᱪᱚᱜ ᱠᱟᱱᱟ, ᱱᱤᱛ ᱦᱚᱸᱵᱚᱱ ᱧᱮᱞᱟ᱾ ᱛᱤᱥ ᱫᱤᱱ ᱨᱮ ᱫᱩᱨᱵᱤᱱᱮ ᱚᱞ ᱞᱮᱫᱟ ᱟᱨ ᱛᱮᱦᱮᱧ ᱦᱚᱸ ᱤᱱᱟᱹᱜᱮ ᱪᱟᱞᱟᱜ ᱠᱟᱱᱟ, ᱥᱮᱭ ᱯᱟᱸᱪᱟᱢᱤ ᱠᱷᱟᱫᱟᱱ ᱟᱨ ᱮᱢᱟᱱ ᱠᱚ ᱤᱱᱠᱟᱹ ᱜᱮ ᱪᱟᱞᱟᱜ ᱠᱟᱱᱟ᱾ ᱟᱹᱰᱤ ᱵᱷᱟᱜᱮ ᱱᱚᱣᱟ ᱠᱚ ᱟᱵᱚᱣᱟᱜ ᱡᱚᱛᱚ ᱠᱷᱚᱱ ᱵᱟᱵᱚᱱ ᱫᱟᱲᱮᱭᱟᱜ ᱠᱟᱱᱟ, ᱚᱱᱟ ᱫᱚ ᱦᱩᱭᱩᱜ ᱠᱟᱱᱟ ᱩᱪᱷᱟᱹᱱ᱾ ᱟᱵᱚ ᱫᱚ ᱚᱱᱟ ᱯᱟᱦᱴᱟ ᱟᱹᱰᱤ ᱵᱚᱱ ᱛᱟᱭᱚᱢ ᱜᱮᱭᱟ, ᱯᱩᱛᱷᱤ ᱩᱪᱷᱟᱹᱱ᱾ ᱟᱵᱚ ᱠᱚ ᱡᱟᱦᱟᱸᱭ ᱠᱚ ᱟᱵᱚᱨᱮᱱ ᱡᱚᱯᱲᱟᱣ ᱦᱮᱱᱟᱜ ᱟᱠᱟᱫ ᱠᱚ ᱛᱟᱵᱚᱱᱟ, ᱡᱮ ᱥᱟᱦᱤᱛᱛᱚ ᱮᱠᱟᱰᱮᱢᱤ ᱵᱟᱝᱠᱷᱟᱱ ᱫᱚ ᱨᱟᱡᱽᱡᱚ ᱨᱮᱭᱟᱜ ᱥᱟᱱᱛᱟᱞᱤ ᱮᱠᱟᱰᱮᱢᱤ, ᱱᱚᱝᱠᱟᱱ ᱠᱚ ᱥᱟᱞᱟᱜ, ᱚᱸᱰᱮ ᱫᱚ ᱟᱵᱚᱣᱟᱜ ᱴᱟᱠᱟ ᱢᱮᱱᱟᱜᱼᱟ᱾ ᱚᱱᱟ ᱠᱷᱚᱱ ᱱᱚᱣᱟ ᱠᱚ ᱯᱩᱛᱷᱤ ᱩᱪᱷᱟᱹᱱ ᱪᱮᱛᱟᱱ ᱨᱮ ᱡᱩᱫᱤ ᱟᱨ ᱠᱟᱹᱴᱤᱡ ᱠᱚ ᱡᱳᱨ ᱠᱚ ᱮᱢ ᱠᱮ ᱛᱟᱵᱚᱱ, ᱡᱟᱦᱟᱸᱭ ᱠᱚ ᱚᱱᱚᱞᱤᱭᱟᱹ ᱠᱚ ᱵᱟᱠᱚ ᱩᱪᱷᱟᱹᱱ ᱫᱟᱲᱮᱭᱟᱜ ᱠᱟᱱᱟ, ᱡᱟᱦᱟᱸᱭ ᱵᱚᱱ ᱢᱮᱛᱟ ᱠᱚᱣᱟ ᱫᱩᱥᱛᱷᱚ, ᱰᱷᱮᱨ ᱨᱮᱸᱜᱮᱡ ᱚᱨᱮᱡ ᱜᱮᱠᱚ ᱢᱮᱱᱟᱜ ᱟᱠᱟᱫ ᱠᱚᱣᱟ, ᱩᱱᱠᱩᱣᱟᱜ ᱯᱩᱛᱷᱤ ᱵᱚᱱ ᱩᱪᱷᱟᱹᱱ ᱠᱮᱭᱟ᱾ ᱠᱤᱪᱷᱩ ᱠᱚᱲᱟ ᱜᱤᱫᱽᱨᱟᱹ, ᱱᱮᱛᱟᱨ ᱨᱮᱱ ᱠᱚᱲᱟ ᱜᱤᱫᱽᱨᱟᱹ ᱠᱚ ᱟᱹᱰᱤ ᱵᱷᱟᱜᱮ ᱜᱮᱠᱚ ᱚᱞ ᱮᱫᱟ ᱠᱚ᱾ ᱟᱵᱚ ᱚᱠᱚᱭ ᱧᱩᱢ ᱵᱷᱤᱱᱟᱹ ᱴᱷᱤᱠ ᱵᱟᱝ, ᱮᱱᱛᱮ ᱨᱮᱦᱚᱸ ᱡᱩᱫᱤᱧ ᱢᱮᱱᱟ ᱨᱟᱢᱮᱥᱣᱚᱨ ᱢᱩᱨᱢᱩ ᱵᱟᱸᱠᱩᱲᱟ, ᱨᱟᱢᱮᱥᱣᱚᱨ ᱢᱩᱨᱢᱩ ᱵᱟᱸᱠᱩᱲᱟ ᱡᱮ ᱚᱠᱟ ᱛᱷᱚᱠ ᱨᱮᱱ ᱚᱱᱚᱬᱦᱤᱭᱟᱹ ᱠᱟᱱᱟᱭ, ᱩᱱᱤ ᱪᱮᱫ ᱞᱮᱠᱟ ᱛᱮᱦᱮᱧᱟᱜ ᱚᱱᱚᱬᱦᱮ ᱚᱞ ᱮᱫᱟ, ᱛᱚ ᱚᱱᱟ ᱦᱚᱲ ᱠᱚ ᱧᱮᱞᱟ, ᱚᱠᱚᱭ ᱫᱚ ᱚᱱᱟ ᱪᱷᱟᱯᱟ ᱵᱟᱝ ᱥᱚᱫᱚᱨ ᱞᱮᱱᱠᱷᱟᱱ ᱢᱤᱫᱴᱮᱱ ᱥᱮ ᱵᱟᱨᱭᱟ ᱥᱩᱢᱩᱝ ᱱᱤᱛ ᱦᱟᱹᱵᱤᱡ ᱪᱷᱟᱯᱟ ᱟᱠᱟᱱ ᱛᱟᱭᱟ᱾ ᱱᱚᱝᱠᱟ, ᱚᱱᱠᱟ ᱞᱮᱠᱟᱱᱟᱜ ᱟᱵᱚ ᱚᱱᱟ ᱯᱟᱦᱴᱟ ᱠᱷᱚᱱ ᱦᱩᱭ ᱞᱮᱱ ᱛᱟᱵᱚᱱ ᱠᱷᱟᱱ ᱟᱵᱚ ᱥᱟᱶᱦᱮᱫ ᱵᱚᱱ ᱵᱩᱡᱽ ᱠᱮᱭᱟ ᱡᱮ ᱟᱵᱚ ᱥᱟᱶᱦᱮᱫ ᱛᱤᱱᱟᱹᱜ ᱞᱟᱦᱟ ᱪᱟᱞᱟᱜ ᱠᱟᱱᱟ, ᱛᱤᱱᱟᱹᱜ ᱠᱤᱥᱟᱹᱲᱚᱜ ᱠᱟᱱᱟ, ᱚᱱᱟ ᱢᱤᱫᱴᱮᱱ ᱵᱚᱱ ᱧᱮᱞ ᱠᱮᱭᱟ᱾ ᱚᱱᱟ ᱯᱟᱦᱴᱟ ᱦᱚᱸ᱾ ᱟᱪᱪᱷᱟ ᱠᱟᱠᱩ, ᱱᱚᱰᱮ ᱢᱤᱫᱴᱮᱱ ᱠᱩᱠᱞᱤᱧ ᱫᱚᱦᱚᱭᱮᱫᱟ᱾ ᱱᱚᱜᱼᱚᱭ ᱡᱮ ᱟᱵᱚᱣᱟᱜ ᱡᱷᱚᱛᱚ ᱠᱤᱪᱷᱩ ᱟᱫ ᱪᱟᱞᱟᱜ ᱠᱟᱱ ᱛᱟᱵᱚᱱᱟ, ᱡᱚᱢᱤ ᱡᱟᱭᱜᱟ ᱠᱷᱚᱱᱟᱜ ᱠᱚ ᱩᱪᱪᱷᱮᱫᱮᱫ ᱵᱚᱱᱟ, ᱥᱮ ᱟᱵᱚᱣᱟᱜ ᱞᱟᱠᱪᱟᱨ ᱠᱚ ᱟᱫ ᱪᱟᱞᱟᱜ ᱠᱟᱱᱟ, ᱦᱚᱸᱜᱼᱚ ᱱᱟ ᱠᱚ ᱡᱤᱭᱟᱹᱲ ᱫᱚᱦᱚ ᱞᱟᱹᱜᱤᱫ ᱛᱮ ᱥᱟᱶᱦᱮᱫ ᱥᱟᱠᱟᱢ ᱩᱪᱷᱟᱹᱱ ᱥᱮ ᱯᱩᱛᱷᱤ ᱩᱪᱷᱟᱹᱱ ᱨᱮᱱᱟᱜ ᱛᱤᱱᱟᱹᱜ ᱞᱟᱹᱠᱛᱤ ᱢᱮᱱᱟᱜ ᱟᱠᱟᱫᱟ? ᱚᱱᱟ ᱠᱟᱛᱷᱟ ᱜᱤᱧ ᱞᱟᱹᱭ ᱠᱮᱫᱟ᱾ ᱚᱱᱟ ᱠᱟᱛᱷᱟᱧ ᱞᱟᱹᱭᱟ, ᱯᱩᱛᱷᱤ ᱩᱪᱷᱟᱹᱱ ᱨᱮᱭᱟᱜ ᱞᱟᱹᱠᱛᱤ ᱛᱩᱧ ᱞᱟᱹᱭ ᱠᱮᱫᱟ, ᱮᱸᱰᱮᱠᱷᱟᱱ ᱚᱱᱟ ᱵᱚᱱ ᱵᱩᱡᱽ ᱠᱮᱭᱟ᱾ ᱟᱨ ᱥᱟᱶᱛᱮ ᱚᱱᱟ ᱠᱚ ᱫᱚ ᱟᱨᱦᱚᱸ ᱛᱚᱨᱡᱚᱢᱟ ᱨᱮᱭᱟᱜ ᱦᱚᱸ ᱞᱟᱹᱠᱛᱤ ᱢᱮᱱᱟᱜᱼᱟ᱾ ᱛᱚᱨᱡᱚᱢᱟ ᱞᱮᱱᱠᱷᱟᱱ ᱫᱚ ᱵᱩᱡᱽ ᱠᱮᱭᱟ ᱠᱚ ᱡᱮ ᱪᱮᱫ ᱚᱞᱚᱜ ᱠᱟᱱᱟ, ᱥᱟᱱᱛᱟᱲᱤ ᱥᱟᱶᱦᱮᱫ ᱛᱤᱱᱟᱹᱜ ᱚᱠᱟ ᱛᱷᱚᱠ ᱨᱮ, ᱚᱠᱟ ᱥᱴᱮᱱᱰᱟᱨᱰ ᱨᱮ ᱥᱮᱴᱮᱨ ᱟᱠᱟᱱᱟ, ᱚᱱᱟ ᱡᱮᱢᱚᱱ ᱵᱩᱡᱩᱜᱼᱟ᱾ ᱚᱱᱟ ᱥᱟᱶᱛᱮ ᱚᱸᱰᱮᱱᱟᱜ ᱢᱮᱢᱮᱱ ᱛᱮᱭᱟᱜ ᱡᱮ ᱢᱤᱫᱴᱟᱝ ᱡᱟᱹᱛᱟᱜ ᱢᱚᱱᱮ ᱨᱮᱭᱟᱜ ᱠᱟᱛᱷᱟᱭ ᱥᱚᱫᱚᱨ ᱮᱫᱟ ᱛᱚ ᱥᱟᱶᱦᱮᱫ᱾ ᱛᱟᱦᱚᱞᱮ ᱵᱩᱡᱩᱜᱼᱟ ᱩᱱᱠᱩᱣᱟᱜ ᱨᱮᱸᱜᱮᱡ ᱨᱟᱵᱟᱝ ᱪᱮᱫ, ᱩᱱᱠᱩᱣᱟᱜ ᱩᱱᱩᱨᱩᱢ ᱫᱚ ᱪᱮᱫ, ᱚᱱᱟ ᱢᱤᱫᱴᱮᱱ ᱥᱟᱶᱦᱮᱫ ᱠᱷᱚᱱ ᱦᱤᱡᱩᱜᱼᱟ᱾ ᱛᱟᱨ ᱚᱱᱟ ᱢᱤᱫᱴᱮᱱ ᱛᱚᱨᱡᱚᱢᱟ ᱞᱮᱱᱠᱷᱟᱱ ᱚᱱᱟ ᱢᱤᱫᱴᱮᱱ ᱯᱟᱦᱴᱟ᱾ ᱡᱚᱛᱚ ᱠᱷᱚᱱ ᱠᱟᱛᱷᱟ ᱫᱚ ᱦᱩᱭᱩᱜ ᱠᱟᱱᱟ ᱡᱮ ᱩᱪᱷᱟᱹᱱ᱾ ᱢᱤᱫ ᱥᱚᱢᱚᱭ ᱥᱟᱦᱤᱛᱛᱚ ᱮᱠᱟᱰᱮᱢᱤ ᱨᱮᱱ ᱯᱨᱮᱥᱤᱰᱮᱱᱴ ᱮ ᱛᱟᱦᱮᱸ ᱠᱟᱱᱟ ᱩᱢᱟᱥᱚᱝᱠᱚᱨ ᱡᱳᱥᱤ᱾ ᱟᱫᱚ ᱩᱢᱟᱥᱚᱝᱠᱚᱨ ᱡᱳᱥᱤ ᱜᱩᱡᱽᱨᱟᱴᱤ ᱢᱟᱨᱟᱝ ᱚᱱᱚᱞᱤᱭᱟᱹ, ᱩᱱᱤ ᱫᱚ ᱚᱱᱟ ᱡᱚᱠᱷᱚᱱ ᱫᱚ ᱵᱤᱥᱥᱚ ᱵᱷᱟᱨᱚᱛᱤ ᱨᱮᱱ ᱦᱚᱸ ᱪᱟᱱᱥᱮᱞᱟᱨ ᱞᱮᱫᱮᱭᱟ ᱠᱚ᱾ ᱟᱪᱪᱷᱟ᱾ ᱢᱟᱨᱟᱝ ᱢᱚᱱᱛᱨᱤ ᱜᱮ ᱠᱚ ᱛᱟᱦᱮᱱᱟ ᱟᱪᱟᱨᱡᱚ, ᱛᱚ ᱚᱱᱟ ᱡᱚᱠᱷᱮᱡ ᱫᱚ ᱩᱱᱤ ᱡᱮ ᱚᱱᱚᱞᱤᱭᱟᱹ ᱞᱮᱠᱟᱛᱮ᱾ ᱛᱟᱠᱫᱚ 1980 ᱨᱮ ᱵᱤᱥᱥᱚ ᱵᱷᱟᱨᱚᱛᱤ ᱨᱮ ᱟᱞᱮ ᱥᱮᱱ ᱞᱮᱱᱟᱞᱮ ᱡᱮ ᱩᱱᱤ ᱥᱟᱞᱟᱜ ᱧᱟᱯᱟᱢᱚᱜ, ᱟᱭᱟᱜ ᱨᱚᱛᱚᱱ ᱠᱩᱴᱤᱨ ᱨᱮᱞᱮ ᱫᱩᱲᱩᱵ ᱮᱱᱟ, ᱡᱮ 24 ᱡᱚᱱ ᱞᱮ ᱚᱱᱚᱞᱤᱭᱟᱹ ᱞᱮ ᱛᱟᱦᱮᱸ ᱠᱟᱱᱟ, ᱠᱳᱞᱠᱟᱛᱟ ᱠᱷᱚᱱ ᱯᱩᱨᱩᱞᱤᱭᱟᱹ ᱦᱟᱹᱵᱤᱡ᱾ ᱱᱚᱰᱮ ᱠᱷᱚᱱ ᱜᱮ ᱠᱩᱨᱩᱢᱩᱴᱩ ᱦᱩᱭ ᱞᱮᱱᱟ᱾ ᱠᱳᱞᱠᱟᱛᱟ ᱨᱮᱱ ᱢᱤᱫ ᱨᱮᱱ ᱜᱟᱛᱮ, ᱩᱱᱤᱭᱟᱜ ᱜᱚᱲᱚ ᱛᱮᱜᱮ ᱟᱫᱚ ᱚᱸᱰᱮ ᱥᱟᱨᱟᱫᱟ ᱯᱨᱚᱥᱟᱫᱽ ᱠᱤᱥᱠᱩ, ᱫᱩᱨᱵᱤᱱ ᱥᱚᱨᱮᱱ, ᱢᱚᱱᱰᱚᱞ ᱦᱮᱢᱵᱨᱚᱢ, ᱚᱱᱠᱟᱱ ᱡᱚᱛᱚ ᱜᱮ ᱜᱳᱢᱚᱥᱛᱟ ᱯᱨᱚᱥᱟᱫᱽ ᱥᱚᱨᱮᱱ ᱞᱮ ᱥᱮᱱ ᱞᱮᱱᱟ᱾ ᱟᱫᱚ ᱜᱟᱞᱢᱟᱨᱟᱣ ᱠᱮᱫᱟ ᱩᱱ ᱛᱚ ᱱᱟᱦᱟᱜ 1980 ᱨᱮᱭᱟᱜ ᱠᱟᱛᱷᱟ, ᱥᱟᱱᱛᱟᱞᱤ ᱥᱟᱶᱦᱮᱫ ᱨᱮᱭᱟᱜ ᱠᱟᱛᱷᱟ, ᱱᱚᱣᱟ ᱨᱮ ᱡᱟᱛᱮ ᱮᱠᱟᱰᱮᱢᱤ ᱥᱤᱨᱳᱯᱟ ᱡᱟᱛᱮ ᱧᱟᱢᱚᱜ, ᱟᱭᱢᱟ ᱠᱟᱛᱷᱟ ᱛᱟᱦᱮᱸ ᱠᱟᱱᱟ᱾ ᱚᱱᱟ ᱱᱚᱣᱟ ᱥᱚᱝᱵᱤᱫᱷᱟᱱ ᱥᱤᱠᱨᱤᱛᱤ ᱵᱟᱝ ᱦᱤᱡᱩᱜ ᱠᱟᱱᱟ, ᱱᱚᱣᱟ ᱠᱷᱚᱱ ᱟᱹᱰᱤ ᱠᱚᱢ ᱨᱚᱨᱚᱲ ᱦᱚᱲ ᱦᱮᱱᱟᱜ ᱠᱚᱣᱟ, ᱡᱟᱦᱟᱸᱛᱮ ᱠᱚ ᱯᱟᱹᱨᱥᱤ ᱨᱮ, ᱚᱱᱟ ᱠᱚᱫᱚ ᱥᱟᱝᱵᱤᱫᱷᱟᱱᱤᱠ ᱯᱟᱹᱨᱥᱤ ᱦᱩᱭ ᱟᱠᱟᱱᱟ, ᱱᱚᱝᱠᱟᱱ ᱠᱟᱛᱷᱟ ᱠᱚ ᱩᱛᱷᱟᱹᱱ ᱱᱟᱦᱟᱜ ᱨᱟᱠᱟᱵ ᱞᱮᱱᱟ᱾ ᱩᱱᱤ ᱢᱤᱫᱴᱮᱱ ᱜᱮᱭ ᱞᱟᱹᱭ ᱠᱮᱫᱟ ᱠᱚᱢ ᱠᱟᱛᱷᱟ ᱡᱮ ᱥᱟᱱᱛᱟᱲᱤ ᱥᱟᱶᱦᱮᱫ ᱛᱮᱦᱮᱧ ᱛᱤᱱᱟᱹᱜ ᱢᱟᱨᱟᱝ ᱠᱟᱱᱟ, ᱠᱤᱥᱟᱹᱬ ᱠᱟᱱᱟ, ᱚᱠᱟ ᱞᱮᱵᱮᱞ ᱨᱮ ᱥᱮᱴᱮᱨ ᱟᱠᱟᱱᱟ, ᱚᱱᱟ ᱫᱤᱥᱚᱢ ᱦᱚᱲ ᱵᱟᱲᱟᱭ ᱦᱚᱪᱚ ᱠᱚ ᱦᱩᱭᱩᱜᱼᱟ, ᱚᱱᱟ ᱱᱤᱭᱮ ᱛᱚᱨᱡᱚᱢᱟ᱾ ᱟᱯᱮ ᱨᱮ ᱡᱟᱦᱟᱸᱭ ᱠᱚ ᱚᱞᱚᱜ ᱯᱟᱲᱦᱟᱜ ᱠᱚ ᱪᱮᱫ ᱟᱠᱟᱫ, ᱡᱟᱦᱟᱸᱭ ᱠᱚ ᱡᱩᱫᱤ ᱠᱚ ᱥᱟᱱᱛᱟᱲᱤ ᱠᱷᱚᱱ ᱠᱚ ᱵᱟᱝᱞᱟ ᱫᱟᱲᱮᱭᱟᱜᱼᱟ, ᱥᱟᱱᱛᱟᱲᱤ ᱠᱷᱚᱱ ᱠᱚ ᱦᱤᱱᱫᱤ ᱫᱟᱲᱮᱭᱟᱜᱼᱟ, ᱢᱮᱱᱠᱷᱟᱱ ᱤᱝᱨᱮᱡᱤ ᱞᱮᱠᱷᱟᱱ ᱟᱨᱚ ᱵᱷᱟᱜᱤᱜᱼᱟ, ᱥᱟᱱᱛᱟᱲᱤ ᱴᱩ ᱤᱝᱞᱤᱥ ᱡᱩᱫᱤ ᱠᱚ ᱫᱟᱲᱮᱭᱟᱜᱼᱟ, ᱡᱟᱦᱟᱸᱭ ᱠᱚ ᱟᱯᱮ ᱨᱮ ᱢᱤᱫ ᱵᱟᱨ ᱚᱞᱚᱜ ᱯᱟᱲᱦᱟᱜ ᱦᱚᱲ ᱦᱮᱱᱟᱜ ᱠᱚ, ᱮᱸᱰᱮᱠᱷᱟᱱ ᱚᱸᱰᱮ ᱠᱷᱚᱱ ᱜᱮ ᱱᱚᱝᱠᱟᱱ ᱢᱤᱫᱴᱮᱱ ᱡᱟᱭᱜᱟ ᱨᱮᱵᱚᱱ ᱦᱤᱡᱩᱜᱼᱟ ᱡᱮ ᱡᱟᱦᱟᱸ ᱥᱟᱶᱦᱮᱫ ᱨᱮᱭᱟᱜ ᱫᱟᱲᱮ ᱱᱩᱱᱟᱹᱜ ᱤᱝᱞᱤᱥ ᱨᱮᱱ ᱦᱚᱲ ᱠᱚ ᱵᱟᱲᱟᱭ ᱠᱮᱫᱟ, ᱦᱤᱱᱫᱤ ᱠᱚ ᱵᱟᱲᱟᱭ ᱠᱮᱫᱟ, ᱵᱟᱝᱞᱟ, ᱡᱮ ᱡᱟᱦᱟᱸ ᱥᱟᱶᱦᱮᱫ ᱨᱮ ᱛᱮᱦᱮᱧ ᱱᱩᱱᱟᱹᱜ ᱪᱮᱛᱟᱱ ᱛᱷᱚᱠ ᱨᱮ ᱥᱮᱴᱮᱨ ᱟᱠᱟᱱᱟ, ᱚᱱᱟ ᱥᱟᱶᱦᱮᱫ ᱛᱮᱦᱮᱧ ᱥᱚᱨᱠᱟᱨᱤ ᱥᱤᱠᱨᱤᱛᱤ ᱵᱟᱭ ᱧᱟᱢ ᱮᱫᱟ ᱪᱮᱫᱟᱜ? ᱚᱱᱟ ᱯᱟᱹᱨᱥᱤ ᱥᱤᱠᱨᱤᱛᱤ ᱪᱮᱫᱟᱜ ᱵᱟᱭ ᱧᱟᱢ ᱮᱫᱟ? ᱚᱱᱠᱟᱛᱮ ᱢᱤᱫᱴᱮᱱ ᱡᱚᱱᱢᱚᱛ ᱛᱮᱭᱟᱨᱚᱜᱼᱟ᱾ ᱟᱫᱚ ᱱᱚᱣᱟ ᱟᱵᱚ ᱡᱮᱢᱚᱱ ᱱᱟᱦᱟᱪᱟᱨ ᱦᱚᱪᱚᱜ ᱠᱟᱱᱟ, ᱱᱚᱣᱟ ᱫᱚ ᱚᱠᱚᱭᱮ ᱞᱟᱹᱭᱟ? ᱟᱵᱚ ᱡᱮ ᱱᱚᱣᱟ ᱫᱚ ᱥᱟᱶᱦᱮᱫ ᱛᱟᱞᱟᱛᱮ ᱱᱚᱣᱟ ᱥᱚᱫᱚᱨᱚᱜ ᱢᱟ, ᱤᱱᱟᱹᱜ ᱛᱮ ᱚᱱᱚᱞ ᱦᱩᱭᱩᱜ, ᱠᱟᱹᱦᱱᱤ ᱦᱩᱭᱩᱜ, ᱜᱟᱭᱟᱱ ᱦᱩᱭᱩᱜ, ᱱᱚᱵᱮᱞ ᱦᱩᱭᱩᱜ, ᱚᱱᱟ ᱫᱚ ᱚᱞ ᱥᱟᱶᱛᱮ ᱚᱱᱟ ᱩᱪᱷᱟᱹᱱ᱾ ᱟᱨ ᱡᱚᱛᱚ ᱠᱷᱚᱱ ᱢᱟᱨᱟᱝ ᱠᱟᱛᱷᱟ ᱫᱚ ᱡᱮ ᱦᱩᱭᱩᱜ ᱠᱟᱱᱟ ᱡᱮ, ᱦᱮᱸ, ᱚᱱᱟ ᱥᱟᱶᱦᱮᱫ ᱥᱟᱠᱟᱢ ᱦᱩᱭᱩᱜ ᱟᱨ ᱠᱷᱚᱵᱚᱨ ᱥᱟᱠᱟᱢ, ᱢᱤᱰᱤᱭᱟ, ᱱᱚᱣᱟ ᱫᱚ ᱟᱹᱰᱤ ᱛᱮᱫ ᱢᱮᱱᱟᱜᱼᱟ᱾ ᱱᱚᱣᱟ ᱵᱟᱝᱠᱷᱟᱱ ᱫᱚ ᱟᱵᱚ ᱱᱚᱜᱼᱚᱭ ᱴᱮᱠᱟᱣ ᱵᱚᱱ ᱢᱮᱱ, ᱟᱨ ᱥᱮ ᱡᱟᱦᱟᱸ ᱫᱚ ᱠᱟᱜᱚᱡᱽ ᱫᱚ ᱦᱩᱭᱩᱜ ᱠᱟᱱᱟ ᱢᱤᱫᱴᱮᱱ ᱡᱚᱱᱢᱚᱛ ᱮ ᱛᱮᱭᱟᱨᱟ᱾ ᱱᱚᱣᱟ ᱠᱚ, ᱵᱟᱹᱵᱩ, ᱱᱚᱣᱟ ᱠᱚ ᱵᱷᱟᱵᱽᱱᱟ ᱟᱛᱮ ᱜᱮ ᱫᱚ ᱟᱨ ᱠᱟᱹᱴᱤᱡ ᱤᱧᱟᱹᱜ ᱠᱟᱛᱷᱟᱧ ᱞᱟᱹᱭᱟ ᱡᱮ, ᱠᱷᱚᱵᱚᱨ ᱥᱟᱠᱟᱢ ᱥᱟᱶ ᱦᱚᱸ ᱤᱧ ᱡᱚᱯᱲᱟᱣ ᱞᱮᱱᱟ᱾ ᱟᱫᱚ ᱥᱟᱱᱛᱟᱲᱤ ᱢᱟ ᱦᱮᱸ ᱜᱮ, ᱤᱧ ᱱᱚᱣᱟ ᱨᱮᱝᱞᱮᱴ ᱮᱢᱟᱱ ᱛᱮᱢᱟᱱ ᱱᱚᱣᱟ ᱠᱚ ᱥᱮᱫ ᱛᱟᱦᱮᱸ ᱠᱟᱛᱮ ᱜᱮ, ᱢᱤᱫᱴᱮᱱ ᱵᱷᱟᱵᱽᱱᱟ ᱦᱩᱭᱱᱟ 1993 ᱥᱟᱞ ᱨᱮᱫᱚ ᱟᱱᱛᱚᱨᱡᱟᱛᱤᱠ ᱟᱹᱫᱤᱵᱟᱹᱥᱤ ᱵᱚᱨᱥᱚ, 1993, ᱩᱱᱫᱚ ᱤᱱᱟᱹ ᱥᱮᱨᱢᱟ ᱫᱚ ᱦᱩᱭ ᱞᱮᱱᱟ ᱜᱚᱴᱟ ᱤᱱᱴᱟᱨᱱᱮᱥᱱᱟᱞ ᱤᱱᱰᱤᱡᱤᱱᱟᱥ ᱯᱤᱯᱞᱥ ᱤᱭᱟᱨ᱾ ᱩᱱ ᱥᱚᱢᱚᱭ ᱢᱤᱫᱴᱮᱱ ᱥᱟᱝᱵᱟᱫᱤᱠ ᱜᱟᱛᱮ ᱞᱚᱠᱷᱤᱱᱫᱨᱚ ᱠᱩᱢᱟᱨ ᱥᱚᱨᱠᱟᱨ ᱥᱟᱞᱟᱜ ᱜᱟᱛᱮ ᱠᱟᱛᱮ ᱢᱤᱫᱴᱮᱱ ᱟᱹᱫᱤᱵᱟᱹᱥᱤ ᱥᱚᱝᱵᱟᱫ ᱢᱤᱫᱴᱮᱱ ᱠᱟᱜᱚᱡᱽ ᱛᱮᱭᱟᱨ ᱦᱩᱭ ᱞᱮᱱᱟ, ᱵᱟᱝᱞᱟ ᱛᱮᱭᱟᱜ ᱜᱮ᱾ ᱡᱮ ᱟᱹᱫᱤᱵᱟᱹᱥᱤ ᱠᱚᱣᱟᱜ ᱢᱚᱱᱮ ᱨᱮᱭᱟᱜ ᱠᱟᱛᱷᱟᱭ ᱞᱟᱹᱭᱟᱭ, ᱮᱠᱟᱞ ᱯᱩᱨᱱᱚ ᱫᱳᱨᱜᱷᱚ ᱟᱱᱚᱱᱫ ᱵᱟᱡᱟᱨ ᱞᱮᱠᱟ᱾ ᱟᱪᱪᱷᱟ᱾ ᱛᱚ ᱚᱱᱟ ᱠᱟᱜᱚᱡᱽ ᱠᱳᱞᱠᱟᱛᱟ ᱠᱷᱚᱱ, ᱞᱮᱠ ᱴᱟᱣᱩᱱ ᱠᱷᱚᱱ ᱥᱚᱫᱚᱨᱚᱜ ᱠᱟᱱ ᱛᱟᱦᱮᱱᱟ᱾ ᱛᱟᱠ ᱫᱚ ᱱᱚᱜᱼᱚ ᱱᱟ ᱠᱚ ᱠᱟᱛᱷᱟ ᱜᱮ, ᱟᱵᱚᱣᱟᱜ ᱨᱮᱸᱜᱮᱡ ᱨᱟᱵᱟᱝ ᱨᱮᱭᱟᱜ ᱠᱟᱛᱷᱟ, ᱟᱵᱚᱣᱟᱜ ᱠᱟᱛᱷᱟ᱾ ᱛᱟᱠ ᱫᱚ ᱚᱱᱟ ᱡᱟᱦᱟᱸᱭ ᱜᱮ, ᱚᱱᱟ ᱛᱟᱭᱱᱚᱢ ᱫᱚ ᱚᱱᱟ ᱨᱮᱱ ᱤᱧ ᱦᱚᱸ ᱢᱤᱫᱴᱟᱝ ᱡᱚᱭᱮᱱᱴ ᱮᱰᱤᱴᱚᱨ, ᱤᱧ ᱫᱚ ᱚᱱᱟ ᱨᱮᱱ ᱡᱩᱜᱽᱢᱚ ᱥᱚᱢᱯᱟᱫᱚᱠ ᱤᱧ ᱛᱟᱦᱮᱸ ᱠᱟᱱᱟ᱾ ᱛᱟᱭᱚᱢ ᱛᱮ ᱚᱱᱟ ᱠᱟᱜᱚᱡᱽ ᱠᱟᱛᱮ ᱞᱮᱠᱟ ᱜᱮ ᱟᱨ ᱢᱤᱫᱴᱟᱝ ᱫᱚᱥᱟᱨ ᱦᱩᱭᱱᱟ, 94 ᱥᱟᱞ ᱨᱮ ᱩᱱ ᱫᱚ ᱟᱹᱜᱩ ᱦᱩᱭᱱᱟ ᱟᱹᱫᱤᱵᱟᱹᱥᱤ ᱵᱟᱨᱛᱟ᱾ ᱚᱱᱟᱜᱮ ᱯᱩᱨᱱᱚ ᱫᱳᱨᱜᱷᱚ, ᱢᱟᱱᱮ ᱫᱚ ᱟᱱᱚᱱᱫ ᱵᱟᱡᱟᱨ ᱱᱚᱜᱼᱚᱭ ᱰᱮᱞᱤ ᱠᱟᱜᱚᱡᱽ ᱠᱚ ᱞᱮᱠᱟ ᱚᱱᱠᱟᱱᱟᱜ ᱜᱮ ᱪᱟᱸᱫᱚᱠᱤᱭᱟᱹ᱾ ᱛᱚ ᱟᱹᱜᱩ ᱦᱩᱭᱩᱜ ᱠᱟᱱᱟ ᱟᱹᱫᱤᱵᱟᱹᱥᱤ ᱵᱟᱨᱛᱟ ᱫᱚ ᱱᱚᱜᱼᱚ ᱱᱚᱣᱟ ᱠᱟᱛᱷᱟ ᱠᱚ, ᱟᱵᱚᱣᱟᱜ ᱨᱮᱸᱜᱮᱡ ᱨᱟᱵᱟᱝ ᱠᱟᱛᱷᱟ ᱠᱚ, ᱞᱟᱹᱲᱦᱟᱹᱭ ᱟᱱᱫᱳᱞᱚᱱ ᱨᱮᱭᱟᱜ ᱠᱟᱛᱷᱟ ᱠᱚ, ᱨᱚᱰᱚᱡ ᱦᱚᱪᱚᱜ ᱠᱟᱱ ᱠᱟᱛᱷᱟ ᱠᱚ, ᱞᱟᱦᱟ ᱪᱟᱞᱟᱜ ᱠᱟᱛᱷᱟ ᱠᱚ, ᱛᱟᱦᱮᱸ ᱚᱱᱟᱨᱮ ᱟᱨᱚ ᱥᱟᱠᱟᱢ ᱛᱟᱦᱮᱱᱟ, ᱤᱱᱟᱹ ᱫᱚ ᱥᱟᱶᱦᱮᱫ ᱨᱮᱭᱟᱜ ᱥᱟᱠᱟᱢ ᱛᱟᱦᱮᱱᱟ, ᱠᱷᱮᱞᱳᱰ ᱨᱮᱭᱟᱜ ᱥᱟᱠᱟᱢ ᱛᱟᱦᱮᱱᱟ, ᱱᱚᱝᱠᱟ ᱠᱟᱛᱮ ᱜᱟᱭᱟᱱ ᱨᱮᱭᱟᱜ ᱥᱟᱠᱟᱢ᱾ ᱛᱚ ᱚᱱᱟ ᱠᱩᱨᱩᱢᱩᱴᱩ ᱦᱩᱭ ᱞᱮᱱᱟ, ᱚᱱᱟ ᱨᱮᱦᱚᱸ ᱤᱧ ᱥᱟᱯᱲᱟᱣ ᱤᱧ ᱛᱟᱦᱮᱸ ᱠᱟᱱᱟ᱾ ᱛᱚ ᱵᱟᱝᱞᱟ ᱥᱟᱶᱛᱮ ᱥᱟᱱᱛᱟᱞᱤ ᱦᱚᱸ, ᱵᱟ ᱥᱟᱱᱛᱟᱞᱤ ᱨᱮᱭᱟᱜ ᱵᱟᱝᱞᱟ ᱛᱚᱨᱡᱚᱢᱟ ᱦᱚᱸ, ᱱᱚᱝᱠᱟ ᱱᱟᱜ ᱠᱚ ᱟᱹᱛᱷᱟᱹᱱ ᱠᱟᱛᱷᱟ ᱠᱚ ᱦᱩᱭ ᱞᱮᱱᱟ, 95 ᱥᱟᱞ ᱦᱟᱹᱵᱤᱡ᱾ ᱢᱚᱱᱮ ᱦᱩᱭᱩᱜ ᱠᱟᱱᱟ 95 ᱦᱟᱹᱵᱤᱡ ᱜᱮ ᱚᱱᱟ ᱫᱚ ᱪᱟᱞᱟᱣ ᱞᱮᱱᱟ᱾ ᱟᱫᱚ ᱱᱩᱱ ᱥᱟᱺᱜᱤᱧ ᱠᱷᱚᱱ ᱟᱫᱚ ᱵᱟᱝ ᱜᱟᱱ ᱞᱮᱱᱟ, ᱟᱵᱚᱣᱟᱜ ᱢᱮᱱᱮᱡᱢᱮᱱᱴ ᱨᱮᱭᱟᱜ ᱠᱚ ᱟᱭᱢᱟ ᱞᱮᱠᱟᱱᱟᱜ ᱮᱴᱠᱮᱴᱚᱬᱮ ᱦᱚᱛᱮᱡ ᱛᱮ᱾ ᱛᱚ ᱤᱧᱤᱧ ᱢᱚᱱᱮᱭᱟ ᱱᱚᱜᱼᱚᱭ ᱢᱤᱰᱤᱭᱟ ᱡᱩᱫᱤ ᱟᱯᱱᱟᱨᱟᱜ ᱵᱟᱝ ᱛᱟᱦᱮᱱᱟ, ᱛᱟᱦᱚᱞᱮ ᱮᱠᱮᱱ ᱢᱮᱱ ᱠᱟᱛᱮ ᱫᱚ ᱵᱟᱝ ᱦᱩᱭᱩᱜᱼᱟ, ᱮᱠᱮᱱ ᱢᱤᱴᱤᱝ ᱠᱟᱛᱮ, ᱢᱤᱪᱷᱤᱞ ᱠᱟᱛᱮ ᱥᱩᱢᱩᱝ ᱛᱮᱫᱚ ᱵᱟᱝ ᱦᱩᱭᱩᱜᱼᱟ᱾ ᱚᱱᱟ ᱵᱟᱦᱨᱮ ᱦᱚᱲ ᱵᱟᱲᱟᱭ ᱦᱚᱪᱚ ᱠᱚ ᱞᱟᱹᱜᱤᱫ ᱟᱨ ᱱᱚᱣᱟ ᱡᱚᱱᱢᱚᱛ ᱡᱟᱦᱟᱸ ᱠᱚ ᱢᱮᱛᱟᱜᱼᱟ, ᱱᱚᱣᱟ ᱛᱮᱭᱟᱨ ᱞᱟᱹᱜᱤᱫ ᱛᱮ, ᱡᱮᱦᱮᱛᱩ ᱱᱚᱣᱟ ᱫᱚ ᱡᱮ ᱠᱚ ᱢᱮᱱ ᱠᱟᱫᱟ ᱥᱟᱝᱵᱟᱫᱤᱠᱚᱛᱟ, ᱱᱚᱣᱟ ᱦᱚᱸ ᱥᱟᱶᱦᱮᱫ ᱠᱟᱱᱟ, ᱡᱟᱨᱱᱟᱞᱤᱡᱤᱢ ᱱᱚᱣᱟ ᱦᱚᱸ ᱥᱟᱶᱦᱮᱫ ᱠᱟᱱᱟ, ᱟᱨ ᱱᱚᱣᱟ ᱫᱚ ᱥᱚᱝᱥᱚᱫᱤᱭᱚ ᱜᱚᱱᱚᱛᱚᱱᱛᱨᱚ, ᱱᱚᱣᱟ ᱦᱚᱸ ᱢᱤᱫᱴᱮᱱ ᱠᱷᱟᱢ ᱠᱷᱩᱱᱴᱤ ᱠᱟᱱᱟ᱾ ᱠᱟᱡᱮᱭ ᱪᱚᱛᱩᱨᱛᱷᱚ ᱥᱛᱚᱢᱵᱷᱚ᱾ ᱡᱟᱦᱟᱸ ᱜᱮ ᱱᱚᱣᱟ ᱯᱟᱦᱴᱟ ᱛᱮ ᱦᱩᱭᱩᱜ ᱛᱟᱵᱚᱱᱟ, ᱡᱩᱫᱤᱭᱳ ᱛᱮᱦᱮᱧ ᱫᱤᱱ ᱵᱚᱫᱚᱞ ᱟᱠᱟᱱᱟ, ᱱᱚᱣᱟ ᱫᱚ ᱚᱱᱟ ᱡᱮ ᱯᱨᱤᱱᱴ ᱢᱤᱰᱤᱭᱟ ᱠᱷᱚᱱ ᱛᱮᱦᱮᱧ ᱫᱚ ᱤᱞᱮᱠᱴᱨᱚᱱᱤᱠ ᱢᱤᱰᱤᱭᱟ ᱛᱮᱠᱚ ᱥᱮᱱᱚᱜ ᱠᱟᱱ ᱛᱟᱵᱚᱱᱟ, ᱥᱳᱥᱟᱞ ᱢᱤᱰᱤᱭᱟ ᱱᱚᱣᱟ ᱥᱮᱱ ᱠᱚ ᱥᱮᱱᱚᱜ ᱠᱟᱱ ᱛᱟᱵᱚᱱᱟ᱾ ᱮᱱᱛᱮ ᱨᱮᱦᱚᱸ ᱮᱱᱛᱮ ᱨᱮᱦᱚᱸ ᱠᱟᱜᱚᱡᱽ ᱡᱟᱦᱟᱸ ᱵᱚᱱ ᱱᱤᱭᱩᱡᱽ ᱯᱮᱯᱟᱨ ᱥᱮ ᱵᱟᱝᱠᱷᱟᱱ ᱫᱚ ᱥᱟᱶᱦᱮᱫ ᱥᱟᱠᱟᱢ, ᱚᱱᱟ ᱨᱮᱭᱟᱜ ᱫᱚ ᱞᱟᱹᱠᱛᱤ ᱢᱮᱱᱟᱜᱼᱟ᱾ ᱱᱚᱣᱟ ᱥᱳᱥᱟᱞ ᱢᱤᱰᱤᱭᱟ ᱨᱮᱭᱟᱜ ᱡᱩᱜᱽ ᱨᱮᱦᱚᱸ ᱮᱱᱛᱮ ᱨᱮᱦᱚᱸ ᱚᱱᱟ ᱨᱮᱭᱟᱜ ᱞᱟᱹᱠᱛᱤ ᱫᱚ ᱱᱤᱛ ᱦᱚᱸ ᱢᱮᱱᱟᱜ ᱜᱮᱭᱟ᱾ ᱥᱚᱫᱚᱨ ᱦᱩᱭᱩᱜ ᱛᱟᱵᱚᱱᱟ ᱡᱮ ᱱᱚᱣᱟ ᱠᱚ ᱵᱟᱝ ᱛᱟᱦᱮᱱ ᱠᱷᱟᱱ, ᱱᱚᱣᱟ ᱢᱤᱫᱴᱟᱝ ᱞᱟᱹᱲᱦᱟᱹᱭ ᱨᱮᱭᱟᱜ ᱥᱟᱯᱟᱵ ᱥᱮ ᱦᱟᱹᱛᱭᱟᱹᱨ ᱠᱟᱱᱟ᱾ ᱡᱟᱦᱟᱸ ᱠᱚ ᱟᱵᱚ ᱵᱤᱨᱩᱫᱽ ᱨᱮ ᱡᱟᱦᱟᱸ ᱠᱚ ᱵᱟᱹᱲᱤᱡᱟᱜ ᱠᱚ ᱦᱩᱭᱩᱜ ᱠᱟᱱᱟ, ᱮᱲᱮ ᱦᱚᱪᱚᱜ ᱠᱟᱱᱟ ᱵᱚᱱ, ᱨᱚᱰᱚᱡ ᱦᱚᱪᱚᱜ ᱠᱟᱱᱟ ᱵᱚᱱ ᱟᱵᱚ ᱦᱚᱠ ᱟᱹᱭᱫᱟᱹᱨᱤ ᱠᱷᱚᱱ, ᱚᱱᱟ ᱨᱮᱭᱟᱜ ᱢᱚᱠᱟᱵᱤᱞᱟ ᱦᱩᱭᱩᱜ ᱠᱷᱟᱱ ᱛᱚ ᱚᱸᱰᱮ ᱦᱚᱸ ᱢᱤᱫᱴᱮᱱ ᱥᱟᱶᱦᱮᱫ ᱨᱮᱭᱟᱜ ᱥᱮ ᱥᱟᱶᱦᱮᱫ ᱥᱟᱠᱟᱢ ᱨᱮᱭᱟᱜ, ᱵᱟᱝᱠᱷᱟᱱ ᱫᱚ ᱠᱷᱚᱵᱚᱨ ᱥᱟᱠᱟᱢ ᱨᱮᱭᱟᱜ ᱢᱤᱫᱴᱮᱱ ᱞᱟᱹᱠᱛᱤ ᱢᱮᱱᱟᱜᱼᱟ᱾ ᱚᱱᱟᱛᱮ ᱠᱟᱜᱚᱡᱽ ᱫᱚ ᱩᱪᱷᱟᱹᱱ ᱜᱮ ᱦᱩᱭᱩᱜᱼᱟ, ᱚᱱᱠᱟᱧ ᱢᱚᱱᱮᱭᱟ᱾ ᱟᱪᱪᱷᱟ᱾ ᱟᱪᱪᱷᱟ ᱠᱟᱠᱩ, ᱦᱚᱸᱜᱼᱚᱭ ᱡᱮ ᱥᱟᱱᱛᱟᱲ ᱠᱚ ᱪᱮᱛᱟᱱ ᱨᱮ ᱱᱚᱝᱠᱟ ᱞᱮᱠᱟᱱᱟᱜ ᱵᱟᱹᱲᱤᱡ ᱜᱷᱚᱴᱚᱱ ᱠᱚ ᱜᱷᱚᱴᱟᱣ ᱪᱟᱞᱟᱜ ᱠᱟᱱᱟ, ᱚᱱᱟ ᱨᱮᱭᱟᱜ ᱪᱤᱛᱟᱹᱨ ᱫᱚ ᱥᱟᱶᱦᱮᱫ ᱨᱮ ᱧᱮᱞ ᱧᱟᱢᱚᱜ ᱠᱟᱱᱟ᱾ ᱢᱮᱱᱠᱷᱟᱱ ᱚᱱᱟ ᱠᱚ ᱚᱠᱟ ᱞᱮᱠᱟ ᱠᱟᱛᱮ ᱟᱴᱠᱟᱣ ᱜᱟᱱᱚᱜᱼᱟ, ᱥᱚᱨᱠᱟᱨᱤ ᱟᱹᱭᱤᱱ ᱠᱟᱹᱱᱩᱱ ᱪᱮᱫ ᱢᱮᱱᱟᱜᱼᱟ, ᱦᱚᱸᱜᱼᱚᱝᱠᱟᱱᱟᱜ ᱠᱟᱛᱷᱟ ᱠᱤ ᱥᱟᱶᱦᱮᱫ ᱨᱮ ᱨᱟᱠᱟᱵ ᱦᱤᱡᱩᱜ ᱠᱟᱱᱟ ᱥᱮ ᱵᱟᱝ? ᱚᱱᱟ ᱜᱮᱧ ᱢᱮᱛᱟᱜ ᱠᱟᱱᱟ ᱡᱮ ᱡᱟᱦᱟᱸ ᱫᱚ ᱦᱩᱞ ᱥᱟᱶᱦᱮᱫ ᱵᱟ ᱯᱨᱚᱛᱤᱵᱟᱫᱤ ᱡᱟᱦᱟᱸ ᱵᱚᱱ ᱢᱮᱛᱟᱜ ᱠᱟᱱᱟ ᱥᱟᱦᱤᱛᱛᱚ, ᱦᱤᱡᱩᱜ ᱠᱟᱱᱟ, ᱢᱮᱱᱠᱷᱟᱱ ᱚᱱᱟ ᱛᱤᱱ ᱦᱚᱲ ᱠᱚ ᱵᱩᱡᱽ ᱮᱫᱟ, ᱟᱵᱚᱨᱮᱱ ᱯᱟᱯᱟᱲᱦᱟᱜ ᱠᱚ, ᱤᱧᱟᱹᱜ ᱢᱚᱱᱮ ᱦᱩᱭ ᱠᱟᱱᱟ ᱚᱱᱠᱟᱱ ᱚᱞ ᱛᱤᱱ ᱦᱚᱲ ᱠᱚ ᱵᱩᱡᱽ ᱮᱫᱟ, ᱟᱨ ᱚᱱᱠᱟ ᱞᱮᱠᱟ ᱚᱱᱟ ᱵᱟᱵᱚᱱ ᱯᱟᱥᱱᱟᱣ ᱫᱟᱲᱮᱭᱟᱜ ᱠᱟᱱᱟ ᱚᱱᱟ ᱠᱚ ᱠᱟᱜᱚᱡᱽ, ᱚᱱᱟ ᱦᱚᱸᱛᱚ ᱠᱟᱛᱷᱟ ᱠᱟᱱᱟ᱾ ᱮᱱᱠᱷᱟᱱ ᱥᱚᱢᱟᱡᱽ ᱨᱮ ᱚᱱᱟ ᱨᱮᱭᱟᱜ ᱫᱚ ᱚᱱᱠᱟ ᱚᱨᱥᱚᱝ ᱵᱟᱝ ᱯᱟᱲᱟᱜ ᱠᱟᱱᱟ, ᱚᱱᱠᱟᱧ ᱢᱚᱱᱮᱭᱟ᱾ ᱟᱨ ᱮᱴᱟᱜ ᱡᱟᱦᱟᱸ ᱠᱚ ᱠᱟᱜᱚᱡᱽ ᱦᱮᱱᱟᱜ ᱟᱠᱟᱫᱼᱟ, ᱡᱮ ᱵᱟᱝᱞᱟ ᱠᱟᱜᱚᱡᱽ ᱵᱟᱝᱠᱷᱟᱱ ᱦᱤᱱᱫᱤ ᱠᱟᱜᱚᱡᱽ, ᱚᱱᱟ ᱥᱟᱶ ᱦᱚᱸ ᱟᱵᱚᱨᱮᱱ ᱚᱱᱚᱞᱤᱭᱟᱹ ᱠᱚᱫᱚ ᱠᱚᱢ ᱜᱮᱠᱚ ᱡᱚᱯᱲᱟᱣ ᱟᱠᱚ, ᱡᱮ ᱚᱸᱰᱮ ᱱᱚᱣᱟ ᱠᱚ ᱠᱟᱛᱷᱟ ᱵᱚᱱ ᱚᱞ ᱥᱚᱫᱚᱨᱟ, ᱮᱸᱰᱮ ᱱᱚᱣᱟ ᱱᱚᱡᱚᱨ ᱨᱮᱵᱚᱱ ᱜᱤᱰᱤ ᱫᱟᱲᱮᱭᱟᱜᱼᱟ᱾ ᱱᱚᱣᱟ ᱥᱮᱡ ᱦᱚᱸ ᱰᱷᱮᱨ ᱦᱚᱲ ᱟᱵᱚᱨᱮᱱ ᱵᱟᱠᱚ ᱞᱟᱦᱟ ᱟᱠᱟᱱᱟ᱾ ᱵᱟᱝᱠᱷᱟᱱ ᱫᱚ ᱚᱸᱰᱮ ᱠᱷᱚᱱ ᱦᱚᱸ ᱜᱟᱱ ᱠᱚᱜᱼᱟ, ᱟᱯᱱᱟᱨ ᱛᱟᱦᱮᱱ ᱠᱷᱟᱱ ᱢᱟ ᱵᱷᱟᱜᱮ ᱜᱮ᱾ ᱛᱮᱦᱮᱧ ᱡᱟᱦᱟᱸᱭ ᱠᱚ ᱢᱤᱫ ᱵᱟᱨ ᱠᱚ ᱚᱞᱮᱫ ᱜᱮᱭᱟ, ᱟᱵᱚᱨᱮᱱ ᱰᱟᱠᱛᱟᱨ ᱢᱮᱨᱩᱱᱟ ᱢᱩᱨᱢᱩ, ᱱᱚᱝᱠᱟᱱ ᱠᱚ ᱟᱨᱦᱚᱸ ᱱᱟᱦᱟᱜ ᱡᱟᱦᱟᱸᱭ ᱜᱮ ᱞᱟᱹᱭ ᱠᱟᱜ, ᱢᱤᱫ ᱵᱟᱨ ᱦᱚᱲ ᱛᱚᱠᱚ ᱚᱞᱮᱫ ᱠᱚ ᱛᱮ ᱛᱟᱦᱮᱱᱟ, ᱟᱵᱚᱣᱟᱜ ᱡᱟᱦᱟᱸ ᱡᱮ ᱱᱟᱦᱟᱪᱟᱨ ᱦᱚᱪᱚᱜ ᱠᱟᱱ ᱨᱮᱭᱟᱜ ᱠᱟᱛᱷᱟ, ᱮᱲᱮ ᱦᱚᱪᱚᱜ ᱠᱟᱱ ᱨᱮᱭᱟᱜ ᱠᱟᱛᱷᱟ ᱮᱴᱟᱜ ᱠᱟᱜᱚᱡᱽ ᱨᱮ, ᱤᱱᱟᱹᱜ ᱛᱮ ᱵᱟᱝᱞᱟ ᱠᱟᱜᱚᱡᱽ᱾ ᱟᱵᱚᱨᱮᱱ ᱰᱟᱠᱛᱟᱨ ᱥᱩᱵᱮᱱᱫᱨᱚ ᱦᱟᱸᱥᱫᱟ, ᱥᱩᱵᱮᱱᱫᱨᱚ ᱦᱟᱸᱥᱫᱟ ᱛᱚ ᱩᱱᱤ ᱤᱝᱨᱮᱡᱤ ᱛᱮ ᱚᱞᱮᱫ ᱨᱮᱦᱚᱸ ᱛᱚ ᱱᱚᱣᱟ ᱠᱚ ᱠᱟᱛᱷᱟ ᱜᱮ ᱚᱞ ᱮᱫᱟᱭ ᱡᱮ ᱟᱹᱫᱤᱵᱟᱹᱥᱤ ᱠᱚ ᱵᱟᱞᱮ ᱮᱱᱮᱡᱼᱟ, ᱵᱟᱝᱠᱷᱟᱱ ᱫᱚ ᱡᱮ ᱱᱚᱜᱼᱚᱭ ᱢᱮᱱᱫᱟ ᱡᱮ ᱱᱚᱵᱷᱮᱢᱵᱚᱨ ᱦᱩᱭ ᱞᱮᱱᱠᱷᱟᱱ ᱜᱮ ᱢᱟᱭᱜᱨᱮᱥᱚᱱ ᱮᱦᱚᱵᱚᱜᱼᱟ, ᱱᱟᱢᱟᱞ ᱠᱟᱹᱢᱤ᱾ ᱱᱚᱣᱟ ᱠᱚ ᱡᱟᱦᱟᱸ ᱚᱞ ᱛᱟᱞᱟ ᱟᱹᱜᱩᱭᱮᱫ ᱦᱚᱛᱮᱡ ᱛᱮ ᱚᱱᱟ ᱨᱮᱭᱟᱜ ᱨᱤᱭᱮᱠᱥᱚᱱ ᱛᱤᱱᱟᱹᱜ, ᱚᱱᱟ ᱛᱚᱵᱚᱱ ᱧᱮᱞ ᱠᱮᱫᱟ᱾ ᱥᱚᱨᱠᱟᱨ ᱛᱤᱱᱟᱹᱜ ᱵᱚᱛᱚᱨᱚᱜᱼᱟ ᱚᱱᱠᱟᱱ ᱚᱞ᱾ ᱛᱚ ᱡᱟᱭ ᱚᱱᱟ ᱱᱚᱜᱼᱚ ᱱᱚᱝᱠᱟᱱ ᱠᱟᱛᱷᱟ ᱠᱚ ᱚᱞ ᱛᱟᱞᱟ ᱛᱮᱜᱮ, ᱤᱱᱟᱹ ᱥᱟᱶᱛᱟᱞᱤ ᱛᱮ ᱚᱞ ᱟᱨ ᱵᱟᱝᱞᱟ ᱛᱮ ᱤᱝᱨᱮᱡᱤ ᱛᱮ ᱚᱞ, ᱡᱟᱦᱟᱸ ᱛᱮᱜᱮ ᱚᱞᱚᱜ ᱨᱮ ᱞᱟᱦᱟ ᱦᱤᱡᱩᱜ ᱦᱩᱭᱩᱜ ᱛᱟᱵᱚᱱᱟ᱾ ᱟᱵᱚᱣᱟᱜ ᱠᱟᱛᱷᱟ ᱟᱵᱚᱛᱮ ᱚᱞᱚᱜ ᱦᱩᱭᱩᱜ ᱛᱟᱵᱚᱱᱟ᱾ ᱮᱱᱠᱷᱟᱱ ᱱᱚᱝᱠᱟ ᱠᱚᱫᱚ ᱤᱧ ᱟᱹᱛᱷᱟᱹᱱ ᱚᱱᱠᱟᱱ ᱠᱤᱪᱷᱩ ᱚᱞ ᱦᱮᱱᱟᱜᱼᱟ, ᱵᱟᱫᱚᱞ ᱦᱮᱢᱵᱨᱚᱢᱟᱜ ᱚᱞ ᱠᱚᱦᱚᱸ, ᱡᱟᱦᱟᱸ ᱠᱚᱫᱚ ᱢᱤᱫ ᱡᱚᱠᱷᱮᱡ ᱱᱚᱰᱮ ᱠᱟᱹᱦᱱᱤ ᱛᱟᱞᱟᱛᱮ ᱦᱩᱭ ᱞᱮᱱᱠᱷᱟᱱ ᱡᱮ ᱚᱱᱠᱟ ᱠᱟᱛᱮ ᱠᱷᱚᱡᱽ ᱠᱚ ᱦᱟᱛᱟᱣ ᱮᱱᱟ ᱡᱮ ᱱᱚᱣᱟ ᱫᱚ ᱚᱠᱚᱭᱮ ᱚᱞ ᱟᱠᱟᱫᱟ, ᱚᱠᱚᱭ ᱩᱱᱤ ᱚᱱᱟ ᱚᱠᱚᱭ ᱠᱟᱱᱟᱭ᱾ ᱚᱠᱚᱭ ᱠᱚᱫᱚ ᱚᱠᱟ ᱴᱷᱮᱱ ᱫᱚ ᱢᱤᱫ ᱵᱟᱨ ᱵᱟᱦᱱᱟ ᱧᱩᱛᱩᱢ ᱛᱮ ᱪᱷᱟᱯᱟ ᱟᱠᱟᱱᱟ, ᱟᱹᱰᱤ ᱦᱚᱲ ᱚᱱᱟ ᱠᱷᱚᱡᱽ ᱛᱚᱞᱟᱥ ᱠᱚ ᱦᱟᱛᱟᱣ ᱟᱠᱟᱫᱟ ᱡᱮ ᱚᱠᱚᱭ ᱠᱟᱱᱟ, ᱩᱱᱤ ᱦᱚᱲ ᱯᱟᱸᱡᱟ ᱚᱰᱚᱠᱮ ᱦᱩᱭᱩᱜᱼᱟ᱾ ᱟᱫᱚ ᱚᱱᱠᱟᱱᱟᱜ ᱪᱟᱯ ᱠᱚᱦᱚᱸ ᱛᱟᱦᱮᱱ ᱜᱮᱭᱟ᱾ ᱠᱟᱜᱚᱡᱽ ᱫᱚ ᱥᱟᱥᱟᱯᱲᱟᱣ ᱠᱚ ᱪᱮᱛᱟᱱ ᱨᱮ, ᱯᱟᱵᱽᱞᱤᱥᱟᱨ ᱠᱚ ᱪᱮᱛᱟᱱ ᱨᱮ ᱟᱫᱚ ᱪᱟᱯ ᱫᱚ ᱦᱩᱭᱩᱜᱼᱟ᱾ ᱟᱫᱚ ᱮᱱᱦᱚᱸ ᱵᱚᱛᱚᱨᱚᱜ ᱨᱮᱭᱟᱜ ᱫᱚ ᱵᱟᱝ ᱛᱟᱦᱮᱱᱟ᱾ ᱟᱨ ᱢᱤᱫᱴᱮᱱ ᱦᱩᱭᱩᱜ ᱠᱟᱱᱟ, ᱚᱞ ᱨᱮᱭᱟᱜ ᱫᱟᱲᱮ ᱮᱠᱮᱱ ᱟᱵᱚ ᱢᱚᱛᱚ ᱨᱮ ᱛᱟᱦᱮᱱ ᱠᱷᱟᱱ ᱫᱚ ᱵᱟᱝ, ᱮᱴᱟᱜ ᱥᱟᱶᱦᱮᱫ ᱨᱮᱱ ᱠᱚ ᱥᱟᱞᱟᱜ ᱦᱚᱸ ᱥᱟᱹᱜᱟᱹᱭ ᱫᱚᱦᱚᱭ ᱞᱟᱹᱠᱛᱤ ᱠᱟᱱᱟᱧ ᱢᱚᱱᱮᱭᱟ᱾ ᱟᱨ ᱤᱧ ᱛᱚ, ᱤᱧ ᱛᱮᱫ ᱫᱚ ᱵᱮᱠᱛᱤᱜᱚᱛᱚ ᱵᱷᱟᱵᱽᱛᱮ ᱫᱚ ᱚᱱᱟ ᱥᱮᱱ ᱦᱚᱸ ᱤᱱᱠᱟᱹ ᱞᱮᱠᱟ ᱥᱟᱹᱜᱟᱹᱭ ᱦᱮᱱᱟᱜ ᱛᱤᱧᱟᱹ ᱡᱮ ᱤᱝᱨᱮᱡᱤ ᱠᱟᱜᱚᱡᱽ, ᱵᱟᱝᱞᱟ ᱠᱟᱜᱚᱡᱽ ᱨᱮᱱ ᱠᱚ ᱚᱱᱠᱟᱱ ᱠᱚ ᱥᱮ ᱥᱚᱝᱵᱟᱫ ᱥᱚᱝᱥᱛᱷᱟ ᱡᱟᱦᱟᱸ ᱵᱚᱱ ᱢᱮᱱᱟ, ᱚᱱᱟᱛᱮ ᱢᱤᱫᱴᱮᱱ ᱫᱚ ᱵᱷᱟᱜᱮ ᱜᱮ ᱦᱩᱭ ᱠᱟᱱᱟ ᱡᱮ ᱵᱚᱛᱚᱨ ᱫᱚ ᱵᱟᱹᱧ ᱵᱩᱡᱟ᱾ ᱟᱫᱚᱢ ᱦᱚᱲ ᱫᱚ ᱟᱹᱰᱤ ᱠᱚ ᱵᱚᱛᱚᱨᱚᱜ ᱛᱟᱵᱚᱱᱟ᱾ ᱛᱚ ᱡᱟᱦᱟᱸᱭ ᱠᱚ ᱚᱱᱟ ᱠᱚᱨᱮ ᱢᱮᱱᱟᱜ ᱟᱠᱟᱫ ᱠᱚ ᱛᱟᱵᱚᱱᱟ, ᱟᱭᱢᱟ ᱚᱱᱠᱟᱱ ᱦᱚᱲ ᱥᱟᱞᱟᱜ ᱱᱤᱛ ᱦᱚᱸ ᱥᱟᱹᱜᱟᱹᱭ ᱢᱮᱱᱟᱜ ᱦᱚᱛᱮᱡ ᱛᱮ ᱡᱟᱦᱟᱱᱟᱜ ᱮᱠᱞᱟ ᱫᱚ ᱵᱟᱝ ᱵᱩᱡᱩᱜᱼᱟ᱾ ᱟᱵᱚᱨᱮᱱ ᱩᱱᱠᱩ ᱠᱚ ᱟᱵᱚ ᱥᱩᱢᱩᱝ ᱫᱚ ᱵᱟᱝ, ᱚᱱᱛᱮ ᱦᱚᱸ ᱡᱩᱫᱤ ᱵᱚᱱ ᱥᱟᱹᱜᱟᱹᱭ ᱵᱚᱱ ᱫᱚᱦᱚᱭᱟ ᱡᱮ ᱵᱟᱝᱞᱟ ᱥᱟᱦᱤᱛᱛᱚ ᱨᱮᱱ, ᱤᱝᱨᱮᱡᱤ ᱥᱟᱦᱤᱛᱛᱚ ᱨᱮᱱ, ᱥᱮ ᱦᱤᱱᱫᱤ ᱨᱮᱱ ᱠᱚ ᱚᱱᱚᱞᱤᱭᱟᱹ ᱠᱚ ᱥᱟᱞᱟᱜ, ᱥᱟᱝᱵᱟᱫᱤᱠ ᱠᱚ ᱥᱟᱞᱟᱜ ᱚᱱᱠᱟ ᱛᱟᱦᱮᱱ ᱠᱷᱟᱱ ᱱᱚᱣᱟ ᱠᱚ ᱠᱟᱹᱢᱤ ᱟᱹᱫᱟᱹᱭ ᱨᱮ ᱟᱨ ᱵᱷᱟᱜᱮ ᱦᱩᱭᱩᱜ ᱛᱟᱵᱚᱱᱟ᱾ ᱤᱧᱟᱹᱜ ᱱᱚᱣᱟ ᱞᱟᱦᱟ ᱛᱚ ᱟᱭᱢᱟ ᱚᱞ ᱟᱠᱟᱱᱟ᱾ ᱟᱵᱚ ᱤᱱᱰᱤᱭᱟᱱ ᱮᱠᱥᱯᱨᱮᱥ ᱟᱹᱰᱤ ᱜᱚᱲᱚ ᱮᱢ ᱟᱠᱟᱫ ᱵᱚᱱᱟ᱾ ᱚᱱᱠᱟᱜᱮ ᱟᱭᱢᱟ ᱟᱨᱚ ᱧᱩᱛᱩᱢ ᱵᱟᱹᱧ ᱧᱩᱢᱮᱫᱟ, ᱚᱱᱟ ᱠᱚᱫᱚ ᱴᱷᱤᱠ ᱵᱟᱝ ᱚᱱᱠᱟ ᱢᱮᱱᱟᱜᱼᱟ᱾ ᱡᱮ ᱟᱡᱚᱫᱤᱭᱟᱹ ᱵᱩᱨᱩ ᱨᱮᱭᱟᱜ ᱚᱱᱟ ᱴᱷᱩᱲᱜᱟᱹᱣ ᱛᱟᱭᱚᱢ ᱨᱮᱦᱚᱸ ᱡᱟᱦᱟᱸ ᱞᱟᱹᱲᱦᱟᱹᱭ ᱪᱟᱞᱟᱜ ᱠᱟᱱᱟ, ᱚᱸᱰᱮ ᱮᱴᱟᱜ ᱠᱚᱣᱟᱜ ᱜᱚᱲᱚ ᱵᱟᱝ ᱧᱟᱢ ᱞᱮᱱᱠᱷᱟᱱ ᱚᱱᱟ ᱛᱚ ᱵᱟᱝ ᱦᱩᱭ ᱠᱚᱜᱼᱟ᱾ ᱚᱱᱟ ᱦᱟᱭ ᱠᱳᱨᱴ ᱮᱱᱟ, ᱟᱵᱚᱨᱮᱱ ᱠᱚ ᱞᱟᱹᱲᱦᱟᱹᱭ, ᱩᱱᱠᱩ ᱠᱚ ᱫᱟᱲᱮᱭᱮᱱᱟ ᱤᱱᱟᱹ ᱫᱚᱯᱷᱟ, ᱢᱮᱱᱠᱷᱟᱱ ᱚᱱᱟ ᱯᱨᱚᱡᱮᱠᱴ ᱛᱚ ᱵᱟᱝ ᱵᱟᱹᱛᱤᱞ ᱠᱟᱱᱟ᱾ ᱟᱫᱚ ᱚᱱᱟ ᱜᱚᱲᱚ ᱥᱚᱯᱚᱦᱚᱫ ᱮᱴᱟᱜ ᱠᱚ ᱥᱟᱞᱟᱜ ᱦᱚᱸ, ᱚᱱᱚᱞᱤᱭᱟᱹ ᱠᱚᱦᱚᱸ ᱮᱴᱟᱜ ᱚᱱᱚᱞᱤᱭᱟᱹ ᱥᱟᱞᱟᱜ ᱦᱚᱸ ᱥᱟᱹᱜᱟᱹᱭ ᱫᱚᱦᱚᱭ ᱦᱩᱭᱩᱜᱼᱟ, ᱤᱧ ᱫᱩᱧ ᱢᱚᱱᱮᱭᱟ᱾ ᱟᱵᱚᱨᱮᱱ ᱡᱟᱦᱟᱸᱭ ᱠᱚ ᱥᱟᱝᱵᱟᱫᱤᱠᱚᱛᱟ ᱨᱮᱠᱚ ᱦᱤᱡᱩᱜ ᱞᱟᱹᱜᱤᱫᱚᱜ ᱠᱟᱱᱟ, ᱩᱱᱠᱩ ᱦᱚᱸ ᱮᱴᱟᱜ ᱠᱚ ᱥᱟᱞᱟᱜ ᱥᱟᱹᱜᱟᱹᱭ ᱫᱚᱦᱚᱭ ᱦᱩᱭᱩᱜᱼᱟ᱾ ᱱᱚᱣᱟᱛᱮ ᱮᱯᱮᱢ ᱪᱟᱯᱟᱞ, ᱱᱚᱣᱟ ᱡᱮ ᱥᱮᱢᱤᱱᱟᱨ ᱠᱚ, ᱩᱱᱠᱩᱣᱟᱜ ᱨᱮ ᱟᱵᱚ ᱦᱚᱸᱵᱚᱱ ᱪᱟᱞᱟᱜᱼᱟ, ᱟᱵᱚᱣᱟᱜ ᱥᱮᱢᱤᱱᱟᱨ ᱨᱮ ᱢᱤᱫ ᱵᱟᱨ ᱫᱚ ᱩᱱᱠᱩ ᱦᱚᱸ ᱢᱤᱫ ᱦᱚᱲ ᱵᱟᱨ ᱦᱚᱲ ᱫᱮᱞᱟ ᱠᱚ ᱦᱩᱭᱩᱜᱼᱟ᱾ ᱱᱚᱝᱠᱟ ᱠᱟᱛᱮ ᱱᱚᱣᱟ ᱠᱚ ᱠᱟᱛᱷᱟ ᱪᱟᱯᱟᱞᱚᱜᱼᱟ᱾ ᱛᱚ ᱚᱱᱟ ᱠᱚᱦᱚᱸ ᱤᱧ ᱫᱩᱧ ᱢᱚᱱᱮᱭᱟ, ᱠᱤᱱᱛᱩ ᱱᱚᱣᱟ ᱦᱚᱛᱮᱡ ᱛᱮ ᱡᱟᱦᱟᱸ ᱥᱟᱨᱟ ᱵᱟᱝᱞᱟ ᱠᱚᱵᱤ ᱥᱚᱢᱢᱮᱞᱚᱱ ᱠᱚᱨᱮᱧ ᱟᱹᱪᱩᱨ ᱠᱟᱱᱟ, ᱵᱷᱟᱨᱚᱛ ᱨᱮ ᱮᱴᱟᱜ ᱠᱚᱴᱟ ᱚᱱᱟ ᱵᱤᱫᱟᱹᱞ ᱞᱮᱠᱟ ᱦᱩᱭ ᱠᱟᱱᱟ, ᱩᱱᱠᱩ ᱥᱟᱞᱟᱜ ᱥᱩᱨ ᱨᱮ ᱛᱟᱦᱮᱸ ᱠᱟᱛᱮ, ᱮᱢᱟᱱ ᱠᱟᱛᱮ ᱩᱱᱠᱩ ᱠᱟᱛᱷᱟ ᱠᱚ ᱟᱸᱡᱚᱢ ᱠᱟᱛᱮ ᱢᱤᱫᱴᱟᱝ ᱢᱚᱱᱮ ᱨᱮᱭᱟᱜ ᱤᱭᱟᱹ ᱠᱚ ᱵᱚᱫᱚᱞᱚᱜᱼᱟ ᱟᱹᱰᱤ ᱡᱚᱠᱷᱚᱡ, ᱡᱮ ᱟᱵᱚ ᱦᱚᱸᱵᱚᱱ ᱱᱚᱝᱠᱟ ᱫᱟᱲᱮᱭᱟᱜᱼᱟ, ᱟᱵᱚ ᱦᱚᱸ ᱛᱟᱦᱞᱮ ᱵᱚᱱ ᱱᱚᱝᱠᱟ ᱫᱟᱲᱮᱭᱟᱜᱼᱟ᱾ ᱚᱱᱠᱟ ᱠᱟᱛᱮ ᱜᱮ ᱚᱱᱮ ᱡᱤᱨᱤ ᱦᱤᱨᱤ ᱚᱱᱚᱬᱦᱮ ᱥᱟᱠᱟᱢ, ᱚᱱᱟ ᱵᱤᱫᱟᱹᱞ ᱨᱮ ᱚᱱᱟ ᱫᱚ, ᱚᱱᱟ ᱵᱷᱟᱵᱽᱱᱟ ᱠᱷᱚᱱ ᱜᱮ ᱵᱟᱞᱮᱥᱚᱨ ᱥᱟᱢᱟᱝ ᱨᱮ ᱫᱚᱦᱚ ᱠᱟᱛᱮ ᱩᱪᱷᱟᱹᱱ ᱦᱩᱭ ᱞᱮᱱᱟ 1978 ᱨᱮ ᱢᱤᱫᱴᱮᱱ ᱚᱱᱚᱬᱦᱮ ᱥᱟᱠᱟᱢ᱾ ᱮᱠᱮᱱ ᱚᱱᱚᱬᱦᱮ ᱟᱛᱮ ᱜᱮ ᱢᱤᱫᱴᱮᱱ ᱥᱟᱠᱟᱢ᱾ ᱟᱨᱚ ᱟᱭᱢᱟ ᱞᱮᱠᱟ ᱚᱱᱠᱟᱜᱮ ᱟᱨᱦᱚᱸ ᱱᱤᱛᱚᱜ ᱦᱩᱭ ᱫᱟᱲᱮᱭᱟᱜᱼᱟ ᱡᱮ ᱱᱚᱜᱼᱚᱭ ᱡᱮ ᱠᱷᱚᱸᱫᱽᱨᱚᱸᱫᱽ ᱦᱩᱭ ᱞᱮᱱᱟ᱾ ᱟᱫᱚ ᱡᱤᱨᱤ ᱦᱤᱨᱤ ᱥᱟᱞᱟᱜ ᱫᱚ ᱤᱧ ᱦᱚᱧ ᱛᱟᱦᱮᱸ ᱠᱟᱱᱟ᱾ ᱟᱫᱚ ᱱᱚᱝᱠᱟ ᱟᱵᱚ ᱱᱚᱣᱟ ᱯᱟᱦᱴᱟ ᱦᱚᱸ ᱩᱭᱦᱟᱹᱨ ᱦᱩᱭᱩᱜ ᱛᱟᱵᱚᱱᱟ, ᱞᱟᱦᱟᱜ ᱦᱩᱭᱩᱜ ᱛᱟᱵᱚᱱᱟ᱾ ᱟᱨ ᱱᱚᱝᱠᱟ ᱤᱧ ᱫᱩᱧ ᱢᱚᱱᱮᱭᱟ, ᱢᱤᱫ ᱦᱚᱲᱟᱜ ᱠᱟᱹᱢᱤ ᱛᱚ ᱵᱟᱝ ᱠᱟᱱᱟ, ᱟᱭᱢᱟ ᱠᱚ ᱞᱟᱹᱯᱟᱹᱭ ᱨᱮᱭᱟᱜ ᱠᱟᱛᱷᱟ ᱠᱟᱱᱟ᱾ ᱟᱨ ᱟᱹᱰᱤ ᱠᱩᱪᱤᱛ ᱫᱤᱱ, ᱱᱚᱣᱟ ᱛᱮᱵᱚᱱ ᱧᱮᱞᱮᱫ ᱜᱮᱭᱟ, ᱛᱮᱦᱮᱧ ST ᱦᱩᱭ ᱠᱟᱛᱮ ᱦᱚᱸ, ᱥᱟᱱᱟᱢ ᱟᱹᱫᱤᱵᱟᱹᱥᱤ ᱛᱚ ST ᱵᱟᱝ ᱠᱟᱱᱟ ᱵᱚᱱ᱾ ᱟᱹᱫᱤᱢ ᱡᱟᱹᱛᱤ ᱟᱹᱫᱤᱵᱟᱹᱥᱤ ᱢᱤᱫᱴᱮᱱ ᱠᱟᱛᱷᱟ, ᱟᱨ ᱚᱱᱟ ᱛᱚ ᱥᱤᱰᱩᱞ ᱠᱟᱱᱟ᱾ ST, ᱚᱱᱟ ᱡᱩᱫᱟᱹ ᱡᱮ ᱟᱥᱟᱢ ᱨᱮᱱ ᱥᱟᱱᱛᱟᱲ ᱠᱚ ᱡᱮᱢᱚᱱ ᱟᱹᱫᱤᱵᱟᱹᱥᱤ ᱠᱟᱱ ᱨᱮᱦᱚᱸ ᱠᱚ, ᱩᱱᱠᱩ ᱫᱚ ST ᱵᱟᱝ ᱠᱟᱱᱟ ᱠᱚ᱾ ᱚᱸᱰᱮ ᱠᱚ ᱚᱱᱠᱟ ᱵᱟᱝ ᱠᱟᱱᱟ ᱠᱚ, ᱚᱱᱟ ᱠᱚ ᱤᱭᱟᱹ ᱢᱮᱱᱟᱜ ᱠᱟᱫᱟ᱾ ᱛᱚ ᱱᱚᱝᱠᱟ ᱞᱮᱠᱟᱜᱮ ᱟᱭᱢᱟ ᱠᱟᱛᱷᱟ ᱜᱟᱞᱢᱟᱨᱟᱣ ᱨᱮᱭᱟᱜ ᱢᱮᱱᱟᱜᱼᱟ, ᱛᱟᱭᱚᱢ ᱫᱟᱨᱟᱢ ᱟᱨᱦᱚᱸ ᱚᱱᱟ ᱠᱚ ᱤᱫᱤ ᱠᱟᱛᱮ ᱜᱟᱞᱢᱟᱨᱟᱣ ᱦᱩᱭᱩᱜᱼᱟ᱾ ᱟᱨ ᱱᱚᱰᱮ ᱢᱤᱫᱴᱮᱱ ᱤᱱᱯᱷᱚᱨᱢᱮᱥᱚᱱ ᱤᱧ ᱮᱢ ᱛᱚᱨᱟᱭᱟ, ᱚᱱᱟ ᱫᱚ ᱱᱚᱝᱠᱟ ᱞᱮᱠᱟ ᱡᱮ ᱮᱴᱟᱜ ᱡᱟᱹᱛᱟᱜ ᱡᱟᱦᱟᱸ ᱥᱟᱶᱦᱮᱫ ᱢᱮᱱᱟᱜᱼᱟ, ᱢᱮᱱᱫᱚ ᱵᱟᱝᱜᱟᱞᱤ, ᱵᱟᱝᱞᱟ ᱥᱟᱦᱤᱛᱛᱚ ᱥᱮ ᱤᱝᱨᱮᱡᱤ ᱥᱟᱦᱤᱛᱛᱚ, ᱚᱱᱟ ᱠᱚ ᱡᱟᱦᱟᱸᱭ ᱠᱚᱠᱚ ᱪᱟᱨᱪᱟᱣ ᱮᱫᱟ, ᱟᱹᱫᱤᱵᱟᱹᱥᱤᱭᱟᱜ ᱠᱟᱛᱷᱟ ᱠᱚ ᱚᱞ ᱮᱫᱟ, ᱢᱮᱱᱠᱷᱟᱱ ᱠᱤᱪᱷᱩ ᱠᱤᱪᱷᱩ ᱡᱟᱭᱜᱟ ᱨᱮ ᱥᱚᱴᱷᱤᱠ ᱠᱷᱚᱵᱚᱨ ᱩᱱᱠᱩ ᱴᱷᱮᱱ ᱵᱟᱹᱱᱩᱜ ᱟᱠᱟᱫᱟ᱾ ᱚᱱᱟᱛᱮ ᱠᱟᱹᱴᱤᱡ ᱵᱷᱩᱞ ᱢᱮᱥᱮᱡᱽ ᱠᱚ ᱯᱟᱥᱱᱟᱣ ᱮᱫᱟ, ᱡᱟᱦᱟᱸ ᱫᱟᱨᱟᱭ ᱛᱮ ᱟᱵᱚ ᱠᱚ ᱞᱟᱹᱜᱤᱫ ᱫᱚ ᱚᱱᱟ ᱠᱚ ᱟᱹᱰᱤ ᱢᱟᱨᱟᱝ, ᱢᱟᱱᱮ, ᱵᱟᱹᱲᱤᱡ ᱚᱨᱥᱚᱝ ᱯᱟᱲᱟᱜ ᱠᱟᱱᱟ᱾ ᱫᱟᱹᱭᱠᱟᱹ ᱞᱮᱠᱟᱛᱮ ᱱᱚᱰᱮᱧ ᱞᱟᱹᱭᱟ, ᱢᱚᱦᱟᱥᱣᱮᱛᱟ ᱫᱮᱵᱤ ᱟᱹᱫᱤᱵᱟᱹᱥᱤ ᱠᱚ ᱞᱟᱹᱜᱤᱫ ᱟᱹᱰᱤᱜᱟᱱ ᱚᱱᱚᱞᱮ ᱚᱞ ᱟᱠᱟᱫᱟᱭ, ᱜᱟᱢᱟᱢ ᱠᱚᱭ ᱚᱞ ᱟᱠᱟᱫᱟ᱾ ᱛᱚ ᱮᱱ ᱨᱮᱦᱚᱸ ᱢᱤᱫ ᱡᱟᱭᱜᱟ ᱨᱮ ᱩᱱᱤ ᱚᱞ ᱟᱠᱟᱫᱟᱭ ᱡᱮ ᱦᱩᱞ ᱢᱟᱱᱮ ᱵᱤᱫᱽᱫᱨᱳᱦᱚ ᱟᱨ ᱩᱞᱜᱩᱞᱟᱱ ᱢᱟᱱᱮ ᱢᱚᱦᱟ ᱵᱤᱫᱽᱫᱨᱳᱦᱚ᱾ ᱢᱮᱱᱠᱷᱟᱱ ᱚᱱᱠᱟᱱ ᱠᱟᱛᱷᱟ ᱫᱚ ᱵᱟᱝ ᱠᱟᱱᱟ, ᱠᱤᱱᱛᱩ ᱩᱱᱤ ᱚᱸᱰᱮ ᱟᱵᱚᱭ ᱦᱩᱰᱤᱧ ᱠᱮᱫ ᱵᱚᱱᱟ ᱢᱩᱱᱰᱟᱹ ᱠᱚ ᱴᱷᱮᱱ ᱠᱷᱚᱱᱟᱜ᱾ ᱢᱮᱱᱠᱷᱟᱱ ᱟᱵᱚ ᱫᱚ ᱢᱩᱱᱰᱟᱹ ᱠᱷᱚᱱᱟᱜ ᱫᱚ ᱟᱹᱰᱤ ᱞᱟᱦᱟᱨᱮ ᱢᱮᱱᱟᱜ ᱵᱚᱱᱟ ᱡᱚᱛᱚ ᱥᱮᱫ ᱛᱮᱜᱮ, ᱥᱟᱶᱦᱮᱫ ᱦᱩᱭᱩᱜ ᱥᱮ ᱥᱟᱫᱷᱤᱱ ᱪᱮᱛᱟ ᱦᱩᱭᱩᱜ, ᱡᱚᱛᱚ ᱥᱮᱫ ᱛᱮ᱾ ᱛᱚ ᱦᱚᱸᱜᱼᱚᱭ ᱡᱮ ᱢᱤᱫᱴᱮᱱ ᱵᱷᱩᱞ ᱤᱱᱯᱷᱚᱨᱢᱮᱥᱚᱱ, ᱵᱟᱨ ᱞᱟᱭᱤᱱ ᱨᱮᱭᱟᱜ ᱠᱟᱛᱷᱟ, ᱡᱮ ᱦᱩᱞ ᱫᱚ ᱵᱤᱫᱽᱫᱨᱳᱦᱚ, ᱩᱞᱜᱩᱞᱟᱱ ᱫᱚ ᱢᱚᱦᱟ ᱵᱤᱫᱽᱫᱨᱳᱦᱚ, ᱛᱚ ᱡᱟᱦᱟᱸ ᱨᱮᱭᱟᱜ ᱯᱨᱚᱵᱷᱟᱵᱽ, ᱵᱟᱹᱲᱤᱡ ᱚᱨᱥᱚᱝ ᱟᱵᱚ ᱠᱚᱴᱷᱮᱱ ᱱᱤᱛᱚᱜ ᱧᱮᱞᱚᱜ ᱠᱟᱱᱟ᱾ ᱛᱚ ᱱᱚᱣᱟ ᱠᱚᱦᱚᱸ ᱪᱮᱥᱴᱟᱭ ᱦᱩᱭᱩᱜᱼᱟ᱾ ᱚᱱᱟ ᱫᱚ ᱢᱮᱱᱟᱜᱼᱟ᱾ ᱟᱫᱚ ᱠᱟᱛᱷᱟ ᱦᱩᱭᱩᱜ ᱠᱟᱱᱟ, ᱟᱵᱚ ᱯᱟᱦᱴᱟ ᱠᱷᱚᱱ ᱚᱱᱟ ᱠᱚ ᱛᱩᱞᱟᱹᱡᱚᱠᱷᱟ ᱦᱚᱸ ᱵᱟᱝ ᱦᱩᱭᱩᱜ ᱠᱟᱱᱟ᱾ ᱛᱩᱞᱟᱹᱡᱚᱠᱷᱟ ᱚᱱᱟ ᱠᱚ ᱪᱷᱟᱯᱟ ᱠᱮᱭᱟ ᱥᱮ ᱵᱟᱝ, ᱟᱵᱚᱣᱟᱜ ᱠᱟᱜᱚᱡᱽ ᱨᱮᱵᱚᱱ ᱚᱞ ᱫᱟᱲᱮ ᱠᱮᱭᱟ, ᱟᱵᱚ ᱵᱚᱱ ᱛᱩᱞᱟᱹᱡᱚᱠᱷᱟ ᱠᱮᱭᱟ, ᱚᱱᱠᱟ ᱟᱭᱢᱟ ᱵᱟᱹᱲᱤᱡ ᱠᱟᱛᱷᱟ ᱠᱚ ᱢᱮᱱᱟᱜᱼᱟ, ᱡᱟᱦᱟᱸ ᱫᱚ ᱟᱹᱫᱤᱵᱟᱹᱥᱤ ᱥᱚᱝᱥᱠᱨᱤᱛᱤ ᱵᱤᱨᱳᱫᱷᱤ, ᱟᱹᱫᱤᱵᱟᱹᱥᱤ ᱚᱱᱠᱟᱱᱟᱜ ᱟᱹᱛᱷᱟᱹᱱ ᱠᱟᱛᱷᱟ ᱦᱮᱱᱟᱜᱼᱟ, ᱵᱤᱱ ᱵᱟᱲᱟᱭ ᱛᱮ, ᱠᱚᱢ ᱵᱟᱲᱟᱭ ᱠᱟᱛᱮ ᱜᱮ ᱚᱠᱚᱭ ᱠᱚᱫᱚ ᱯᱷᱟᱨᱟᱠ ᱠᱷᱚᱱ ᱟᱹᱰᱤ ᱵᱟᱹᱲᱤᱡ ᱠᱟᱛᱷᱟ ᱠᱚ ᱟᱹᱰᱤ ᱜᱟᱱ ᱯᱩᱛᱷᱤ ᱨᱮ ᱚᱞ ᱠᱟᱱᱟ᱾ ᱢᱚᱦᱟᱥᱣᱮᱛᱟ ᱫᱮᱵᱤ ᱞᱮᱠᱟᱱᱤᱡ ᱜᱮ ᱵᱷᱩᱞ ᱮ ᱚᱞ ᱠᱟᱫᱟ, ᱢᱟᱱᱮ ᱫᱚ ᱮᱴᱟᱜ ᱠᱚᱫᱚ ᱟᱨᱦᱚᱸ ᱰᱷᱮᱨ ᱜᱮ ᱵᱷᱩᱞ ᱠᱚ ᱚᱞ ᱠᱟᱫᱟ᱾ ᱟᱫᱚ ᱢᱤᱫᱴᱮᱱ ᱠᱟᱛᱷᱟ ᱛᱚ ᱦᱩᱭᱱᱟ, ᱟᱵᱚᱨᱮᱱ ᱠᱚᱦᱚᱸ ᱟᱫᱚᱢ ᱠᱚᱫᱚ ᱵᱟᱲᱟᱭ ᱠᱟᱛᱮ ᱦᱚᱸ ᱪᱮᱫ ᱦᱚᱸ ᱵᱟᱠᱚ ᱢᱮᱱᱟ, ᱩᱱᱠᱩ ᱥᱩᱨ ᱨᱮ ᱡᱟᱦᱟᱸᱭ ᱠᱚ ᱛᱟᱦᱮᱱ ᱩᱱᱠᱩ ᱦᱚᱸ ᱚᱱᱟ ᱥᱩᱫᱷᱨᱟᱹᱣ ᱠᱟᱜ ᱵᱟᱠᱚ ᱢᱮᱛᱟ ᱠᱚᱣᱟ᱾ ᱦᱩᱞ ᱦᱚᱸ ᱵᱤᱫᱽᱫᱨᱳᱦᱚ, ᱩᱞᱜᱩᱞᱟᱱ ᱦᱚᱸ ᱵᱤᱫᱽᱫᱨᱳᱦᱚ, ᱢᱮᱱᱠᱷᱟᱱ ᱱᱚᱣᱟᱴᱟᱜ ᱫᱚ ᱦᱩᱰᱤᱧ, ᱚᱱᱟ ᱫᱚ ᱢᱟᱨᱟᱝ, ᱚᱱᱠᱟ ᱵᱟᱝ ᱠᱟᱱᱟ᱾ ᱟᱨ ᱡᱩᱫᱤ ᱚᱱᱟ ᱨᱮᱭᱟᱜ ᱤᱭᱟᱹ ᱜᱮᱵᱚᱱ ᱧᱮᱞᱟ, ᱵᱤᱪᱟᱹᱨᱟ, ᱛᱟᱦᱚᱞᱮ ᱠᱷᱟᱱ ᱫᱚ ᱩᱞᱜᱩᱞᱟᱱ ᱠᱷᱚᱱᱟᱜ ᱦᱩᱞ ᱨᱮᱱᱟᱜ ᱯᱨᱚᱵᱷᱟᱵᱽ ᱫᱚ ᱟᱹᱰᱤ ᱵᱮᱥᱤ᱾ ᱦᱩᱞ ᱜᱮ ᱞᱟᱦᱟ, ᱯᱨᱚᱵᱷᱟᱵᱽ ᱦᱚᱸ ᱟᱹᱰᱤ ᱵᱮᱥᱤᱭᱟ᱾ ᱛᱩᱞᱟᱹ ᱡᱚᱠᱷᱟᱭ ᱜᱮ ᱵᱟᱝ ᱜᱟᱱᱚᱜᱼᱟ᱾ ᱥᱟᱱᱛᱟᱞ ᱦᱩᱞ ᱛᱤᱱᱟᱹᱜ ᱢᱟᱨᱟᱝ ᱛᱟᱦᱮᱸ ᱠᱟᱱᱟ, ᱛᱤᱱᱟᱹᱜ ᱫᱤᱱ ᱚᱱᱟ ᱦᱩᱞ ᱦᱩᱭ ᱞᱮᱱᱟ, ᱛᱤᱱᱟᱹᱜ ᱥᱟᱸᱜᱮ ᱦᱚᱲ ᱠᱚ ᱥᱮᱞᱮᱫ ᱞᱮᱱᱟ, ᱛᱤᱱᱟᱹᱜ ᱦᱚᱲᱟᱜ ᱡᱤᱣᱤ ᱪᱟᱞᱟᱣ ᱠᱟᱱᱟ, ᱛᱤᱱᱟᱹᱜ ᱦᱚᱲ ᱠᱚ ᱟᱫ ᱟᱠᱟᱱᱟ, ᱡᱤᱦᱳᱞ ᱟᱠᱟᱱᱟ, ᱟᱹᱛᱩ ᱫᱤᱥᱚᱢ ᱪᱷᱟᱨᱠᱷᱟᱨ ᱟᱠᱟᱱᱟ, ᱛᱤᱱᱟᱹᱜ ᱢᱟᱨᱟᱝ ᱜᱷᱚᱴᱚᱱᱟ᱾ ᱟᱨ ᱚᱱᱟ ᱨᱮᱭᱟᱜ ᱛᱤᱱ ᱥᱟᱺᱜᱤᱧ ᱵᱨᱤᱴᱤᱥ ᱯᱟᱨᱞᱟᱢᱮᱱᱴ ᱦᱟᱹᱵᱤᱡ ᱚᱱᱟ ᱛᱟᱨᱠᱚᱭᱮᱱᱟ, ᱥᱮᱴᱮᱨ ᱟᱠᱟᱱᱟ᱾ ᱛᱚ ᱛᱤᱱ ᱢᱟᱨᱟᱝ ᱚᱞ ᱟᱠᱟᱱᱟ ᱚᱱᱟ ᱪᱮᱛᱟᱱ ᱨᱮ, ᱟᱨ ᱛᱚ ᱵᱟᱝ ᱦᱩᱰᱤᱧᱟ, ᱢᱩᱱᱰᱟᱹ ᱵᱤᱫᱽᱨᱳᱦᱚ ᱤᱧ ᱫᱚ ᱦᱩᱰᱤᱧ ᱫᱚ ᱵᱟᱹᱧ ᱢᱮᱱᱫᱟ, ᱦᱩᱞ ᱫᱚ ᱦᱩᱞ ᱜᱮ᱾ ᱟᱫᱚ ᱚᱱᱮ ᱚᱱᱠᱟ ᱵᱷᱟᱵᱛᱮ ᱛᱚ ᱠᱤᱪᱷᱩ ᱦᱚᱲ ᱢᱮᱱᱟᱜ ᱟᱠᱟᱫ ᱠᱚᱣᱟ, ᱚᱱᱠᱟ ᱵᱷᱟᱵᱛᱮ ᱠᱚ ᱩᱫᱩᱜᱟᱠᱚ᱾ ᱢᱮᱱᱟᱜ ᱟᱠᱟᱫ ᱠᱚᱣᱟ ᱚᱠᱚᱭ ᱫᱚ ᱤᱪᱪᱷᱟᱹ ᱛᱮ ᱛᱟᱦᱮᱱᱟ, ᱚᱠᱚᱭ ᱫᱚ ᱵᱷᱩᱞ ᱛᱮᱦᱚᱸ᱾ ᱱᱤᱭᱟᱹ ᱫᱚ ᱟᱹᱫᱤᱵᱟᱹᱥᱤ ᱧᱩᱢ ᱠᱟᱛᱮ ᱟᱹᱰᱤ ᱜᱮ ᱵᱟᱹᱲᱤᱡ ᱵᱟᱹᱲᱤᱡ ᱦᱚᱸ ᱚᱞᱚᱜ ᱠᱟᱱᱟ᱾ ᱚᱱᱠᱟ ᱫᱚ ᱡᱩᱫᱤ ᱵᱚᱱ ᱧᱮᱞᱟ ᱯᱩᱛᱷᱤ ᱠᱚ ᱟᱭᱢᱟ ᱴᱷᱮᱱ ᱜᱮ, ᱩᱱᱤ ᱫᱚ ᱪᱮᱫᱟᱜ ᱟᱨ ᱠᱚᱦᱚᱸ ᱟᱹᱰᱤ ᱥᱩᱱᱤᱞ ᱜᱚᱝᱜᱳᱯᱟᱫᱽᱫᱷᱟᱭ ᱦᱟᱹᱵᱤᱡ ᱟᱵᱚ ᱢᱮᱱ ᱠᱮᱫᱟ ᱟᱹᱰᱤ ᱵᱟᱹᱲᱤᱡ᱾ ᱚᱱᱟ ᱠᱚᱫᱚ ᱵᱟᱹᱧ ᱫᱚᱦᱲᱟᱭᱮᱫᱟ, ᱚᱱᱠᱟᱱ ᱵᱚᱱ ᱵᱟᱲᱟᱭ ᱜᱮᱭᱟ, ᱟᱭᱢᱟ ᱚᱱᱠᱟᱱ ᱠᱤᱪᱷᱩ ᱦᱩᱭ ᱯᱟᱨᱚᱢ ᱟᱠᱟᱱᱟ᱾ ᱟᱫᱚ ᱚᱱᱟ ᱠᱚᱦᱚᱸ ᱟᱵᱚᱣᱟᱜ ᱫᱟᱲᱮ ᱫᱚ ᱱᱚᱣᱟ ᱡᱟᱭᱜᱟ ᱨᱮ ᱵᱟᱹᱱᱩᱜᱼᱟ ᱡᱮ ᱟᱵᱚᱣᱟᱜ ᱢᱤᱰᱤᱭᱟ ᱡᱩᱫᱤ ᱚᱱᱠᱟ ᱛᱟᱦᱮᱸ ᱠᱚᱜᱼᱟ, ᱛᱟᱦᱚᱞᱮ ᱚᱱᱟᱛᱮ ᱚᱞ ᱛᱮᱵᱚᱱ ᱫᱟᱲᱮ ᱠᱚᱜᱼᱟ᱾ ᱵᱟᱝᱠᱷᱟᱱ ᱫᱚ ᱱᱮᱛᱟᱨ ᱦᱚᱸ ᱢᱤᱫ ᱵᱟᱨ ᱡᱟᱦᱟᱸ ᱠᱚᱨᱮ ᱚᱱᱠᱟᱱ ᱜᱷᱚᱴᱚᱱᱟ ᱡᱟᱦᱟᱸ ᱠᱚ ᱚᱞ ᱠᱟᱫᱟ, ᱱᱮᱛᱟᱨ ᱫᱚ ᱢᱤᱫ ᱵᱟᱨ ᱞᱟᱹᱲᱦᱟᱹᱭ ᱥᱮ ᱟᱱᱫᱳᱞᱚᱱ ᱠᱚ ᱦᱩᱭᱩᱜ ᱠᱟᱱᱟ, ᱢᱤᱴᱤᱝ ᱢᱤᱪᱷᱤᱞ ᱦᱩᱭᱩᱜ ᱠᱟᱱᱟ, ᱚᱱᱟ ᱠᱚᱫᱚ ᱵᱷᱟᱜᱮ ᱵᱷᱟᱜᱮ ᱱᱤᱥᱟᱹᱱᱟ ᱠᱟᱱᱟ᱾ ᱱᱚᱣᱟ ᱠᱚᱫᱚ ᱵᱟᱱᱟᱨ ᱯᱟᱦᱴᱟ ᱛᱮ, ᱢᱤᱫᱴᱮᱱ ᱫᱚ ᱚᱞ ᱛᱮᱦᱚᱸ, ᱫᱚᱥᱟᱨ ᱫᱚ ᱟᱱᱫᱳᱞᱚᱱ ᱦᱚᱸ ᱚᱱᱟ ᱨᱮᱭᱟᱜ ᱦᱩᱭᱩᱜ ᱞᱟᱹᱠᱛᱤ ᱠᱟᱱᱟ᱾ ᱚᱱᱟ ᱛᱚᱵᱮ ᱟᱹᱱᱤᱡ ᱵᱚᱱ ᱞᱟᱦᱟ ᱫᱟᱲᱮᱭᱟᱜᱼᱟ ᱡᱮ ᱵᱟᱹᱲᱤᱡᱟᱜ ᱵᱤᱨᱩᱫᱽ ᱨᱮ ᱛᱚ ᱨᱚᱲ ᱫᱟᱨᱟᱢ ᱦᱩᱭᱩᱜ ᱛᱟᱵᱚᱱᱟ᱾ ᱤᱧᱟᱹᱜ ᱢᱚᱱᱮ ᱦᱩᱭᱩᱜ ᱠᱟᱱᱟ, ᱵᱟᱹᱵᱩ ᱱᱟᱥᱮᱧ ᱛᱚᱸᱜᱮᱭᱟ᱾ ᱟᱸᱡᱚᱢᱚᱜ ᱠᱟᱱᱟ? ᱟᱸᱡᱚᱢᱚᱜ ᱠᱟᱱᱟ᱾ ᱟᱸᱡᱚᱢᱚᱜ ᱠᱟᱱᱟ? ᱱᱤᱛᱚᱜ ᱟᱵᱚᱨᱮᱱ ᱢᱟᱨᱟᱝ ᱫᱚ ᱦᱩᱭᱩᱜ ᱠᱟᱱᱟ, ᱱᱚᱣᱟ ᱠᱚ ᱠᱟᱹᱢᱤ ᱨᱮ ᱱᱤᱭᱟᱹ ᱯᱤᱲᱦᱤ ᱨᱮᱱ ᱟᱵᱚᱨᱮᱱ ᱠᱚᱲᱟ ᱜᱤᱫᱟᱹᱨ ᱠᱩᱲᱤ ᱜᱤᱫᱟᱹᱨ ᱠᱚ, ᱡᱟᱦᱟᱸ ᱵᱚᱱ ᱢᱮᱱᱟ ᱱᱚᱣᱟ ᱡᱮᱱᱟᱨᱮᱥᱚᱱ ᱠᱚ, ᱱᱩᱠᱩ ᱪᱮᱫ ᱞᱮᱠᱟ ᱱᱚᱣᱟ ᱨᱮᱵᱚᱱ ᱥᱮᱞᱮᱫ ᱫᱟᱲᱮᱭᱟᱠᱚᱣᱟ, ᱚᱱᱟ ᱟᱹᱰᱤ ᱢᱟᱨᱟᱝ ᱢᱤᱫᱴᱮᱱ ᱦᱮᱡ ᱟᱠᱟᱱᱟ᱾ ᱡᱮ ᱱᱩᱱᱟᱹᱜ ᱚᱞᱚᱜ ᱯᱟᱲᱦᱟᱜ ᱦᱚᱲ ᱠᱚ ᱥᱟᱸᱜᱮᱜ ᱠᱟᱱ ᱛᱟᱵᱚᱱᱟ, ᱥᱠᱩᱞ ᱠᱚᱞᱮᱡᱽ ᱤᱭᱩᱱᱤᱵᱷᱟᱨᱥᱤᱴᱤ ᱠᱷᱚᱱ ᱠᱚ ᱚᱰᱚᱠᱚᱜ ᱠᱟᱱᱟ ᱟᱭᱢᱟ ᱜᱮ, ᱢᱮᱱᱠᱷᱟᱱ ᱡᱮ ᱱᱚᱣᱟ ᱠᱚ ᱵᱷᱟᱵᱽᱱᱟ ᱩᱱᱠᱩ ᱠᱚ ᱫᱟᱲᱮ ᱠᱮᱭᱟ, ᱩᱱᱠᱩ ᱦᱚᱸ ᱱᱚᱣᱟ ᱥᱮᱱ ᱠᱚ ᱥᱮᱞᱮᱫ ᱞᱮᱱᱠᱷᱟᱱ, ᱟᱵᱚ ᱱᱩᱱᱟᱹᱜ ᱵᱚᱱ ᱧᱮᱞᱮᱫ ᱠᱚᱣᱟ ᱡᱮ ᱱᱩᱱᱟᱹᱜ ᱢᱟᱥᱴᱟᱨ ᱢᱚᱥᱟᱭ ᱠᱚ, ᱯᱨᱚᱯᱷᱮᱥᱟᱨ ᱠᱚ, ᱜᱚᱵᱮᱥᱚᱠ ᱠᱚ, ᱠᱷᱟᱹᱞᱤ ᱤᱧᱤᱧ ᱯᱟᱲᱦᱟᱣ ᱠᱤᱫᱟᱹᱧ, ᱪᱟᱹᱠᱨᱤᱧ ᱧᱟᱢ ᱠᱮᱫᱟ, ᱤᱱᱟᱹ ᱥᱩᱢᱩᱝ ᱛᱚ ᱵᱟᱝ ᱠᱟᱱᱟ᱾ ᱢᱤᱫᱴᱮᱱ ᱜᱚᱵᱮᱥᱚᱱᱟ ᱨᱮᱭᱟᱜ ᱛᱚ ᱢᱩᱪᱟᱹᱫ ᱦᱚᱸ ᱵᱟᱹᱱᱩᱜᱼᱟ᱾ ᱢᱤᱫ ᱫᱷᱟᱣ ᱤᱧ PhD ᱠᱮᱫᱟ ᱢᱟᱱᱮ ᱛᱚ ᱪᱟᱵᱟᱭᱮᱱ ᱛᱤᱧᱟᱹ ᱠᱟᱹᱢᱤ, ᱚᱱᱠᱟᱱ ᱛᱚ ᱵᱟᱝ ᱠᱟᱛᱷᱟ᱾ ᱟᱫᱚ ᱱᱩᱠᱩ ᱠᱚᱦᱚᱸ ᱟᱭᱢᱟ ᱱᱚᱝᱠᱟ ᱦᱩᱭ ᱞᱮᱱ ᱠᱷᱟᱱ ᱟᱵᱚᱣᱟᱜ ᱱᱚᱣᱟ ᱠᱚ ᱵᱤᱨᱩᱫᱽ ᱨᱮ ᱚᱞ ᱵᱚᱱ ᱥᱟᱸᱜᱮ ᱤᱫᱤ ᱠᱮᱭᱟ᱾ ᱩᱱᱠᱩ ᱠᱚ ᱪᱤᱠᱟᱹ ᱞᱮᱠᱟ ᱛᱮᱵᱚᱱ ᱥᱮᱞᱮᱫ ᱫᱟᱲᱮᱭᱟᱠᱚᱣᱟ ᱱᱟᱣᱟ ᱱᱟᱣᱟ ᱠᱚ, ᱚᱱᱟ ᱦᱚᱸ ᱩᱭᱦᱟᱹᱨ ᱨᱮᱭᱟᱜ, ᱵᱷᱟᱵᱽᱱᱟ ᱨᱮᱭᱟᱜ ᱢᱮᱱᱟᱜᱼᱟ᱾ ᱱᱚᱣᱟ ᱦᱚᱸ ᱢᱤᱫᱴᱮᱱ ᱞᱟᱭᱤᱱ ᱠᱟᱱᱟ, ᱱᱚᱣᱟ ᱛᱮᱦᱚᱸ ᱟᱹᱥᱩᱞᱟ᱾ ᱚᱞ ᱠᱟᱛᱮ ᱦᱚᱸ ᱟᱹᱰᱤ ᱦᱚᱲ ᱠᱚ ᱟᱹᱥᱩᱞᱚᱜ ᱠᱟᱱᱟ᱾ ᱚᱱᱟ ᱦᱚᱸ ᱢᱤᱫᱴᱮᱱ ᱠᱟᱱᱟ, ᱡᱩᱫᱤ ᱟᱸᱡᱚᱢ ᱡᱚᱝ ᱵᱟᱝ ᱴᱷᱤᱠᱟ, ᱮᱱᱛᱮ ᱨᱮᱦᱚᱸ ᱚᱱᱟ ᱦᱚᱸ ᱢᱤᱫᱴᱮᱱ ᱞᱟᱭᱤᱱ ᱠᱟᱱᱟ᱾ ᱟᱫᱚ ᱱᱚᱛᱮ ᱠᱚ ᱦᱮᱡ ᱞᱮᱱ ᱛᱟᱵᱚᱱ ᱠᱷᱟᱱ ᱟᱯᱱᱟᱨᱟᱜ ᱯᱟᱹᱨᱥᱤ ᱫᱚ, ᱟᱯᱱᱟᱨᱟᱜ ᱟᱹᱨᱤᱪᱟᱹᱞᱤ, ᱟᱵᱚᱱᱟᱜ ᱥᱟᱶᱦᱮᱫ ᱫᱚ ᱟᱯᱱᱟᱨ ᱛᱮᱜᱮ ᱥᱮ ᱦᱟᱨᱟ ᱵᱩᱨᱩ ᱦᱩᱭᱩᱜᱼᱟ, ᱟᱨ ᱮᱴᱟᱜ ᱠᱚᱣᱟᱜ ᱦᱚᱸ ᱜᱚᱲᱚ ᱦᱟᱛᱟᱣ ᱦᱩᱭᱩᱜᱼᱟ, ᱜᱟᱛᱮ ᱠᱚ ᱦᱩᱭᱩᱜᱼᱟ᱾ ᱥᱟᱸᱜᱮ, ᱮᱠᱮᱱ ᱥᱟᱱᱛᱟᱲ ᱥᱩᱢᱩᱝᱟᱜ ᱜᱮ ᱠᱟᱱᱟ ᱥᱟᱱᱛᱟᱲᱤ ᱥᱟᱶᱦᱮᱫ, ᱚᱱᱟ ᱡᱟᱦᱟᱸᱭ ᱠᱚ ᱢᱮᱱᱟ, ᱚᱱᱟ ᱫᱚ ᱴᱷᱤᱠ ᱠᱟᱛᱷᱟ ᱵᱟᱝ ᱠᱟᱱᱟ᱾ ᱮᱴᱟᱜ ᱠᱚᱦᱚᱸ ᱥᱮᱞᱮᱫ ᱠᱚ ᱦᱩᱭᱩᱜᱼᱟ᱾ ᱟᱵᱚᱨᱮᱱ ᱡᱩᱫᱤ ᱪᱮᱫ ᱵᱚᱱ, ᱯᱤ ᱳ ᱵᱳᱰᱤᱝ ᱫᱚ ᱟᱵᱚᱨᱮᱱ ᱢᱟ ᱪᱤᱞᱤ ᱦᱚᱸᱭ ᱵᱟᱝ ᱠᱟᱱ, ᱛᱟᱦᱞᱮ ᱩᱱᱤᱭᱟᱜ ᱵᱟᱵᱚᱱ ᱯᱟᱲᱦᱟᱣᱟ? ᱥᱮ ᱮᱞ ᱳ ᱠᱨᱮᱥᱯᱷᱤᱞᱰ ᱟᱜ ᱵᱟᱵᱚᱱ ᱯᱟᱲᱦᱟᱣᱟ? ᱛᱟᱦᱞᱮ ᱚᱱᱟ ᱞᱮᱠᱟᱜᱮ ᱥᱚᱢᱤᱨ ᱡᱤᱭᱟᱜ ᱚᱞ ᱫᱚ ᱛᱟᱦᱞᱮ ᱵᱟᱵᱚᱱ ᱯᱟᱲᱦᱟᱣᱟ? ᱛᱟᱦᱞᱮ ᱯᱨᱚᱯᱷᱮᱥᱚᱨ ᱵᱷᱳᱣᱢᱤᱠ, ᱡᱟᱦᱟᱸᱭ ᱠᱚ ᱱᱚᱝᱠᱟ ᱠᱚ ᱯᱨᱚᱪᱟᱨ ᱮᱫᱟ, ᱱᱩᱠᱩ ᱠᱚᱫᱚ ᱟᱵᱚᱨᱮᱱ ᱵᱟᱝ ᱠᱟᱱᱟ ᱠᱚ᱾ ᱛᱟᱦᱞᱮ ᱱᱚᱝᱠᱟ ᱢᱮᱱ ᱞᱮᱠᱷᱟᱱ ᱫᱚ ᱥᱟᱶᱦᱮᱫ ᱨᱮᱫᱚ ᱟᱵᱚ ᱡᱚᱛᱚ ᱜᱮ ᱢᱤᱫ, ᱡᱚᱛᱚ ᱦᱚᱲ ᱟᱛᱮ ᱵᱚᱨᱚᱝ ᱩᱱᱠᱩᱣᱟᱜ ᱛᱤᱱᱟᱹᱜ ᱜᱚᱲᱚ ᱵᱚᱱ ᱧᱟᱢᱟ, ᱩᱱᱠᱩ ᱫᱚ ᱱᱚᱣᱟ ᱛᱚ ᱵᱟᱛᱟᱣ ᱦᱩᱭᱩᱜᱼᱟ ᱡᱮ ᱠᱤᱪᱷᱩ ᱢᱮᱱᱟᱜ ᱟᱠᱟᱫ ᱠᱚᱣᱟ, ᱩᱱᱠᱩ ᱟᱵᱚ ᱠᱷᱚᱱ ᱠᱚᱣᱟᱜ ᱰᱷᱮᱨ ᱫᱟᱲᱮ ᱢᱮᱱᱟᱜ ᱠᱟᱫᱟ, ᱚᱞᱚᱜ ᱫᱟᱲᱮ, ᱚᱱᱠᱟᱱ ᱠᱚᱦᱚᱸ ᱡᱩᱫᱤ ᱱᱚᱣᱟ ᱥᱮᱱ ᱵᱚᱱ ᱥᱩᱨ ᱫᱟᱲᱮ ᱠᱚᱣᱟ, ᱱᱚᱣᱟ ᱠᱚ ᱚᱞ ᱨᱮᱭᱟᱜ ᱡᱟᱦᱟᱸ ᱠᱚ ᱢᱮᱛᱟᱜ ᱠᱟᱱᱟ ᱩᱯᱟᱫᱟᱱ ᱥᱮ ᱡᱟᱦᱟᱱᱟᱜ ᱡᱩᱫᱤ ᱵᱚᱱ ᱮᱢ ᱫᱟᱲᱮ ᱠᱚᱣᱟ ᱛᱚᱛᱛᱷᱚ, ᱩᱱᱠᱩ ᱟᱛᱮᱫ ᱡᱩᱫᱤ ᱵᱚᱱ ᱚᱞ ᱦᱚᱪᱚ ᱫᱟᱲᱮ ᱠᱚ, ᱚᱞ ᱦᱚᱪᱚ ᱫᱟᱲᱮᱭᱟᱠᱚᱣᱟ ᱵᱚᱱ ᱡᱩᱫᱤ ᱡᱮ ᱱᱚᱣᱟ ᱠᱚᱫᱚ ᱱᱚᱝᱠᱟ ᱠᱟᱱᱟ, ᱱᱚᱣᱟ ᱠᱚᱫᱚ ᱚᱱᱠᱟ, ᱮᱱᱠᱷᱟᱱ ᱟᱹᱛᱷᱟᱹᱱ ᱟᱵᱚᱜᱮ ᱜᱚᱲᱚ ᱵᱚᱱ ᱧᱟᱢᱟ᱾ ᱟᱵᱚᱣᱟᱜ ᱠᱟᱛᱷᱟ ᱜᱮ, ᱟᱨ ᱤᱧ ᱡᱟᱦᱟᱸ ᱵᱟᱹᱧ ᱚᱞ ᱫᱟᱲᱮ ᱠᱟᱫᱟ, ᱩᱱᱤ ᱟᱨ ᱢᱤᱫ ᱦᱚᱲᱤᱧ ᱚᱞ ᱦᱚᱪᱚ ᱠᱟᱫᱮᱭᱟ᱾ ᱪᱮ ᱤᱧ ᱚᱞ ᱞᱮᱠᱷᱟᱱ ᱚᱱᱟ ᱠᱟᱜᱚᱡᱽ ᱨᱮ ᱦᱚᱭᱛᱳ ᱵᱟᱝ ᱥᱚᱫᱚᱨ ᱠᱚᱜᱼᱟ᱾ ᱮᱱᱠᱷᱟᱱ ᱩᱱᱤ ᱡᱟᱦᱟᱸᱭ ᱮᱢ ᱠᱟᱫᱮᱭᱟ, ᱚᱞ ᱦᱚᱪᱚ ᱠᱟᱫᱮᱭᱟᱹᱧ, ᱱᱚᱣᱟ ᱦᱚᱸ ᱢᱤᱫᱴᱮᱱ ᱟᱵᱚ ᱧᱮᱞ ᱦᱩᱭᱩᱜ ᱛᱟᱵᱚᱱᱟ, ᱱᱚᱣᱟ ᱡᱮ ᱵᱮᱠᱛᱤᱜᱚᱛᱚ ᱠᱟᱛᱷᱟ ᱱᱚᱣᱟ ᱫᱚ᱾ ᱛᱟᱦᱞᱮ ᱦᱚᱯᱚᱱ ᱵᱟ, ᱢᱩᱪᱟᱹᱫ ᱨᱮ ᱢᱤᱫᱴᱟᱝ ᱠᱟᱛᱷᱟᱧ ᱞᱟᱹᱭᱟ, ᱢᱟᱱᱮ ᱱᱚᱣᱟ ᱱᱤᱛᱚᱜ ᱠᱤ ᱛᱟᱦᱞᱮ ᱡᱟᱨᱱᱟᱞᱤᱡᱚᱢ ᱯᱟᱲᱦᱟᱣ ᱨᱮᱱᱟᱜ ᱠᱤ ᱚᱠᱛᱚ ᱥᱮᱴᱮᱨ ᱟᱠᱟᱱᱟ? ᱚᱱᱛᱮ ᱛᱚ ᱟᱵᱚᱨᱮᱱ ᱵᱟᱹᱱᱩᱜ ᱛᱟᱠᱚᱣᱟ᱾ ᱟᱹᱰᱤ ᱴᱷᱤᱠ, ᱟᱹᱰᱤ ᱟᱹᱰᱤ ᱵᱷᱟᱜᱮ ᱠᱟᱛᱷᱟᱢ ᱞᱟᱹᱭ ᱠᱮᱫᱟ᱾ ᱚᱱᱟ ᱡᱟᱦᱟᱸ ᱟᱹᱫᱤᱵᱟᱹᱥᱤ ᱥᱚᱝᱵᱟᱫ ᱦᱩᱭᱮᱱ, ᱩᱱ ᱥᱚᱢᱚᱭ ᱫᱚ ᱴᱷᱟᱶ ᱴᱷᱟᱶ ᱨᱮ ᱢᱟᱱᱮ ᱟᱹᱫᱤᱵᱟᱹᱥᱤ ᱥᱟᱝᱵᱟᱫᱤᱠ ᱛᱮᱭᱟᱨ ᱠᱚ ᱞᱟᱹᱜᱤᱫ ᱛᱮ ᱳᱣᱟᱨᱠᱥᱚᱯ ᱦᱩᱭᱩᱜ ᱠᱟᱱ ᱛᱟᱦᱮᱱᱟ᱾ ᱠᱷᱟᱛᱲᱟ ᱨᱮᱦᱚᱸ ᱵᱟᱨ ᱫᱷᱟᱣ ᱦᱩᱭ ᱞᱮᱱᱟ, ᱠᱳᱞᱠᱟᱛᱟ ᱨᱮᱦᱚᱸ ᱵᱟᱨ ᱯᱮ ᱫᱷᱟᱣ ᱦᱩᱭ ᱞᱮᱱᱟ, ᱴᱷᱟᱶ ᱴᱷᱟᱶ ᱨᱮ ᱚᱱᱠᱟ ᱦᱩᱭᱩᱜ ᱠᱟᱱ ᱛᱟᱦᱮᱱ᱾ ᱚᱱᱟ ᱫᱚ ᱴᱟᱠᱟ ᱫᱚᱭ ᱮᱢ ᱞᱟᱜᱼᱟ ᱢᱤᱫᱴᱮᱱ ᱠᱳᱞᱠᱟᱛᱟ ᱨᱮ ᱚᱱᱠᱟ ᱢᱤᱫᱴᱮᱱ ᱦᱚᱲᱮ ᱛᱟᱦᱮᱸ ᱠᱟᱱᱟ, ᱠᱤᱥᱟᱹᱬ ᱦᱚᱲ᱾ ᱛᱚ ᱡᱟᱦᱟᱸ ᱦᱚᱛᱮᱡ ᱛᱮᱜᱮ ᱦᱩᱭᱩᱜᱼᱟ, ᱨᱚᱧᱡᱤᱛ ᱪᱚᱠᱨᱚᱵᱚᱨᱛᱤ, ᱟᱹᱰᱤ ᱦᱟᱞᱮ ᱰᱟᱞᱮ ᱦᱚᱲ, ᱦᱟᱞᱮ ᱰᱟᱞᱮ ᱦᱚᱲ, ᱦᱟᱱᱛᱮ ᱱᱟᱛᱮ ᱠᱟᱛᱮ ᱫᱤᱥᱚᱢ ᱦᱟᱹᱴᱤᱧ ᱮᱱ ᱠᱷᱟᱱ, ᱩᱱᱤ ᱪᱮᱫ ᱞᱮᱠᱟ ᱠᱟᱛᱮ ᱚᱱᱛᱮ ᱠᱷᱚᱱ ᱡᱮ ᱛᱤᱱᱟᱹᱜ 3-4 ᱥᱮᱨᱢᱟ ᱵᱚᱭᱚᱥ ᱛᱟᱭ, ᱚᱱᱠᱟ ᱠᱟᱛᱮ ᱦᱮᱡ ᱞᱮᱱᱟ᱾ ᱡᱟᱭᱦᱳᱠ, ᱟᱭᱢᱟ ᱠᱤᱪᱷᱩ ᱜᱚᱡ ᱜᱚᱯᱚᱡ ᱨᱮ ᱧᱮᱞ ᱠᱟᱫᱟ, ᱦᱟᱸᱰᱮ ᱱᱟᱰᱮ ᱨᱤᱯᱷᱩᱡᱤ ᱠᱮᱢᱯ ᱠᱚᱨᱮ ᱛᱟᱦᱮᱸ ᱠᱟᱛᱮ ᱱᱟᱥᱮᱱᱟᱜ ᱚᱞᱚᱜ ᱮ ᱥᱮᱬᱟ ᱞᱟᱜᱼᱟ, ᱯᱷᱩᱴᱯᱟᱛ ᱠᱚᱨᱮ ᱛᱟᱦᱮᱱ ᱵᱟᱲᱟᱭᱟ᱾ ᱩᱱᱤ ᱛᱮᱦᱮᱧᱮ ᱢᱟᱨᱟᱝ ᱦᱚᱲᱮ ᱦᱩᱭ ᱞᱮᱱᱟ, ᱮᱱᱠᱷᱟᱱ ᱫᱟᱭᱟ ᱛᱟᱦᱮᱸ ᱠᱟᱱ ᱛᱟᱭᱟ᱾ ᱟᱫᱚ ᱱᱚᱣᱟ ᱚᱱᱮ ᱜᱚᱲᱚᱭ ᱮᱢ ᱞᱮᱱᱟ ᱩᱱᱤ ᱢᱤᱫᱴᱮᱱ, ᱡᱮ ᱚᱱᱮ ᱚᱱᱟ ᱟᱹᱫᱤᱵᱟᱹᱥᱤ ᱥᱚᱝᱵᱟᱫ, ᱫᱟᱱᱟᱝ ᱨᱮᱫᱚ ᱩᱱᱤᱭᱟᱜ ᱜᱚᱲᱚ ᱟᱹᱫᱤᱵᱟᱹᱥᱤ ᱵᱟᱨᱛᱟ᱾ ᱥᱟᱶᱛᱮ ᱚᱞ ᱨᱮ, ᱚᱞᱚᱜ ᱞᱟᱭᱤᱱ ᱨᱮ ᱟᱹᱜᱩ ᱠᱚ ᱦᱩᱭᱩᱜ ᱫᱚ ᱡᱤ ᱵᱤᱠᱨᱚᱢᱚᱱ ᱱᱟᱭᱟᱨ᱾ ᱱᱟᱭᱟᱨ ᱥᱟᱦᱮᱵᱽ ᱫᱚ ᱟᱹᱰᱤ ᱢᱟᱨᱟᱝ ᱥᱟᱝᱵᱟᱫᱤᱠ ᱮ ᱛᱟᱦᱮᱸ ᱠᱟᱱᱟ᱾ ᱡᱤ ᱵᱤᱠᱨᱚᱢᱚᱱ ᱱᱟᱭᱟᱨ ᱫᱚ ᱟᱹᱰᱤ ᱢᱟᱨᱟᱝ ᱥᱟᱝᱵᱟᱫᱤᱠ᱾ ᱩᱱᱠᱩ ᱫᱚ ᱱᱟᱭᱟᱨ ᱥᱟᱦᱮᱵᱽ ᱡᱚᱫᱤᱭᱳ ᱫᱚᱠᱠᱷᱤᱱ ᱵᱷᱟᱨᱚᱛ ᱨᱮᱱ ᱦᱚᱲ, ᱮᱱᱦᱚᱸ ᱵᱤᱥᱥᱚ ᱵᱷᱟᱨᱚᱛᱤ ᱨᱮ ᱦᱮᱡ ᱠᱟᱛᱮ ᱚᱞᱚᱜ ᱯᱟᱲᱦᱟᱜ ᱥᱮᱬᱟ ᱠᱮᱫ ᱠᱷᱟᱱ ᱚᱸᱰᱮ ᱵᱟᱝᱞᱟᱭ ᱪᱮᱫ ᱠᱮᱫᱟ, ᱵᱟᱝᱞᱟ ᱛᱟᱦᱮᱸ ᱠᱟᱛᱮ ᱟᱫᱚ ᱩᱱᱤᱭᱟᱜ ᱫᱚ ᱥᱟᱶᱦᱮᱫ ᱦᱚᱸ ᱛᱟᱭ ᱟᱨ ᱡᱮ ᱠᱷᱚᱵᱚᱨ ᱦᱚᱸ᱾ ᱛᱚ ᱩᱱᱤ ᱮᱢᱚᱜ ᱠᱟᱱᱛᱮ ᱯᱩᱱ ᱦᱚᱲᱟᱜ ᱥᱟᱝᱵᱟᱫᱤᱠᱚᱛᱟ, ᱡᱮ ᱟᱹᱫᱤᱵᱟᱹᱥᱤ ᱥᱟᱝᱵᱟᱫᱤᱠ ᱛᱮᱭᱟᱨ ᱠᱚ ᱦᱩᱭᱩᱜᱼᱟ, ᱚᱱᱛᱚ ᱯᱩᱱ ᱦᱚᱲᱟᱜ ᱠᱷᱚᱨᱚᱪ ᱤᱧᱤᱧ ᱮᱢᱟ᱾ ᱚᱱᱟ ᱫᱚ ᱟᱡ ᱮᱢ ᱮᱫᱟ, ᱟᱡ ᱨᱮᱱ ᱢᱤᱫᱴᱮᱱ ᱜᱟᱛᱮ, ᱯᱟᱥᱮᱡ ᱠᱷᱟᱱ ᱯᱷᱨᱟᱱᱥ ᱠᱷᱚᱱ, ᱩᱱᱤ ᱚᱱᱟᱭ ᱢᱮᱱ ᱞᱮᱫᱟ ᱡᱮ ᱯᱩᱱ ᱦᱚᱲᱟᱜ ᱜᱚᱲᱚ ᱫᱚ ᱤᱧᱤᱧ ᱮᱢᱚᱜᱼᱟ, ᱛᱮᱭᱟᱨ ᱠᱚ ᱦᱩᱭᱩᱜᱼᱟ, ᱠᱳᱪᱤᱝ, ᱴᱨᱮᱱᱤᱝ ᱠᱚ ᱮᱢ ᱦᱩᱭᱩᱜᱼᱟ, ᱥᱟᱝᱵᱟᱫᱤᱠ ᱛᱮᱭᱟᱨ ᱠᱚ ᱦᱩᱭᱩᱜᱼᱟ, ᱩᱱᱠᱩ ᱠᱚ ᱚᱞ ᱟᱠᱚ᱾ ᱟᱫᱚ ᱱᱤᱛᱚᱜ ᱡᱟᱨᱱᱟᱞᱤᱡᱤᱢ ᱛᱚ ᱟᱵᱚ ᱛᱮᱜᱮ ᱯᱟᱲᱦᱟᱜ ᱦᱩᱭᱩᱜᱼᱟ, ᱯᱟᱲᱦᱟᱣ ᱫᱚ ᱟᱹᱰᱤ ᱜᱮ ᱞᱟᱹᱠᱛᱤ ᱠᱟᱱᱟ᱾ ᱟᱨ ᱵᱟᱝᱠᱷᱟᱱ ᱫᱚ ᱟᱵᱚ ᱦᱚᱸ ᱚᱱᱠᱟᱱ ᱳᱣᱟᱨᱠᱥᱚᱯ ᱫᱚᱦᱚ ᱠᱟᱛᱮ, ᱡᱟᱦᱟᱸ ᱴᱨᱮᱱᱤᱝ ᱵᱚᱱ ᱢᱮᱱᱟ, ᱡᱮ ᱱᱟᱥᱮᱱᱟᱜ ᱤᱭᱟᱹ ᱛᱮᱫ ᱫᱚ ᱵᱚᱱ ᱮᱢ ᱫᱟᱲᱮ ᱠᱮᱠᱚᱣᱟ, ᱡᱮ ᱪᱮᱫ ᱠᱟᱱᱟ ᱡᱟᱨᱱᱟᱞᱤᱡᱤᱢ, ᱪᱮᱫ ᱠᱚ ᱢᱮᱛᱟᱜᱼᱟ, ᱚᱠᱟ ᱠᱚᱫᱚ ᱠᱷᱚᱵᱚᱨ ᱠᱟᱱᱟ, ᱚᱠᱟ ᱠᱚᱫᱚ ᱵᱟᱝ ᱠᱟᱱᱟ, ᱡᱟᱦᱟᱸ ᱟᱵᱚ ᱵᱚᱱ ᱠᱷᱚᱵᱚᱨ ᱞᱟᱹᱜᱤᱫᱚᱜ ᱠᱟᱱᱟ, ᱚᱱᱟ ᱪᱮᱫ ᱞᱮᱠᱟᱛᱮ ᱚᱞᱚᱜ ᱦᱩᱭᱩᱜᱼᱟ᱾ ᱡᱚᱛᱚ ᱚᱞᱚᱜ ᱨᱮᱭᱟᱜ ᱡᱮ ᱱᱚᱜᱼᱚᱭ ᱡᱮ ᱠᱟᱹᱦᱱᱤ, ᱡᱮᱢᱚᱱ ᱠᱟᱹᱦᱱᱤ ᱨᱮᱭᱟᱜ ᱦᱚᱸᱛᱚ ᱢᱤᱫᱴᱮᱱ ᱰᱮᱯᱷᱤᱱᱤᱥᱚᱱ ᱢᱮᱱᱟᱜᱼᱟ᱾ ᱠᱷᱚᱵᱚᱨ ᱡᱟᱦᱟᱸᱭ ᱠᱚ ᱚᱞ ᱮᱫᱟ, ᱚᱸᱰᱮ ᱦᱚᱸ ᱚᱠᱟ ᱞᱮᱠᱟᱧ ᱚᱞᱚᱜᱼᱟ, ᱚᱠᱟ ᱞᱮᱠᱟ ᱠᱷᱚᱵᱚᱨ ᱦᱚᱸᱛᱚ ᱚᱱᱟ ᱵᱚᱫᱚᱞ ᱪᱟᱞᱟᱜ ᱠᱟᱱᱟ᱾ ᱟᱨ ᱡᱟᱦᱟᱸ ᱨᱤᱯᱳᱨᱴᱤᱝ ᱡᱟᱦᱟᱸ ᱵᱚᱱ ᱢᱮᱱᱟ, ᱯᱨᱚᱛᱤᱵᱮᱫᱚᱱ, ᱪᱮᱫ ᱞᱮᱠᱟ, ᱚᱠᱟᱴᱷᱮᱡ ᱤᱧ ᱞᱟᱦᱟᱭᱟ, ᱚᱠᱟᱴᱷᱮᱡ ᱤᱧ ᱛᱟᱭᱚᱢᱟ, ᱚᱠᱟ ᱠᱚᱫᱚᱧ ᱢᱟᱨᱟᱝᱟ, ᱚᱠᱟ ᱠᱚᱫᱚᱧ ᱦᱩᱰᱤᱧᱟ, ᱪᱮᱫ ᱞᱮᱠᱟᱧ ᱚᱞ ᱞᱮᱠᱷᱟᱱ ᱟᱭᱤᱱ ᱥᱮᱱᱛᱮ ᱵᱟᱹᱧ ᱡᱟᱫᱜᱚᱜᱼᱟ, ᱵᱟᱹᱧ ᱦᱟᱲᱟᱜᱚᱜᱼᱟ᱾ ᱟᱭᱤᱱ, ᱱᱚᱣᱟ ᱡᱮ ᱤᱧᱟᱹᱜ ᱢᱚᱛ ᱯᱨᱚᱠᱟᱥ ᱨᱮᱭᱟᱜ ᱥᱟᱫᱷᱤᱱᱚᱛᱟ, ᱢᱮᱱᱠᱷᱟᱱ ᱥᱟᱫᱷᱤᱱᱚᱛᱟ ᱢᱟᱱᱮ ᱡᱮ ᱚᱠᱟ ᱦᱚᱸ ᱪᱚᱨᱚᱢ ᱛᱚ ᱵᱟᱝ ᱠᱟᱱᱟ, ᱡᱮ ᱠᱳᱱᱳ ᱥᱚᱢᱚᱭ ᱟᱢ ᱫᱚ ᱟᱭᱤᱱ ᱨᱮ ᱯᱷᱟᱸᱥᱟᱣ ᱜᱚᱫᱚᱜᱼᱟ, ᱡᱟᱦᱟᱸᱭ ᱜᱮᱛᱚ ᱠᱮᱥ ᱨᱮ ᱡᱷᱟᱹᱞᱤ ᱜᱚᱫ ᱫᱟᱲᱮᱭᱟᱢᱟᱭ᱾ ᱚᱠᱟ ᱞᱮᱠᱟ ᱞᱮᱠᱷᱟᱱ ᱫᱚ ᱚᱱᱟ ᱠᱚ ᱟᱭᱢᱟ ᱠᱟᱛᱷᱟ ᱠᱚ ᱢᱮᱱᱟᱜᱼᱟ, ᱪᱮᱫ ᱞᱮᱠᱟᱛᱮ ᱠᱷᱚᱵᱚᱨᱮᱢ ᱟᱹᱜᱩᱭᱟ, ᱠᱷᱚᱵᱚᱨ ᱛᱩᱢᱟᱹᱞ ᱦᱩᱭᱩᱜᱼᱟ, ᱡᱟᱦᱟᱸ ᱛᱮ ᱠᱷᱟᱹᱞᱤ ᱮᱱᱮᱡ ᱟᱨ ᱥᱮᱨᱮᱧ ᱜᱮ, ᱢᱤᱴᱤᱝ ᱜᱮ, ᱢᱤᱪᱷᱤᱞ ᱜᱮ ᱛᱚ ᱠᱷᱚᱵᱚᱨ ᱛᱚ ᱟᱨ ᱵᱟᱝ ᱠᱟᱱᱟ᱾ ᱟᱨ ᱵᱷᱤᱛᱨᱤ ᱨᱮᱭᱟᱜ ᱠᱷᱚᱵᱚᱨ, ᱟᱭᱢᱟ ᱠᱤᱪᱷᱩ ᱠᱷᱚᱵᱚᱨ ᱪᱤᱠᱟᱹ ᱞᱮᱠᱟᱛᱮᱢ ᱯᱟᱸᱡᱟ ᱚᱰᱚᱠᱟ, ᱚᱱᱟ ᱠᱚᱫᱚ ᱟᱹᱰᱤ ᱜᱚᱭᱮᱱᱫᱟ ᱠᱟᱹᱢᱤ ᱞᱮᱠᱟᱱᱟᱜ ᱠᱟᱱᱟ᱾ ᱟᱨ ᱡᱮᱢᱚᱱ ᱴᱨᱮᱱᱤᱝ ᱠᱚ, ᱡᱟᱦᱟᱸᱭ ᱠᱚ ᱡᱟᱨᱱᱟᱞᱤᱡᱚᱢ ᱠᱚ ᱯᱟᱲᱦᱟᱣ ᱞᱮᱠᱷᱟᱱ ᱛᱚ ᱟᱹᱰᱤ ᱜᱮ ᱵᱷᱟᱜᱮ ᱠᱚᱜᱼᱟ᱾ ᱟᱨ ᱵᱟᱝ ᱠᱚ ᱯᱟᱲᱦᱟᱣ ᱫᱟᱲᱮᱭᱟᱜ ᱠᱚᱫᱚ ᱟᱵᱚ ᱡᱩᱫᱤ ᱱᱚᱝᱠᱟ ᱵᱚᱱ, ᱡᱟᱦᱟᱸ ᱵᱚᱱ ᱢᱮᱛᱟᱜᱼᱟ ᱴᱨᱮᱱᱤᱝ ᱵᱚᱱ ᱮᱢ ᱫᱟᱲᱮ ᱞᱮᱠᱚ ᱠᱷᱟᱱ, ᱠᱟᱨᱚᱱ 3 ᱢᱟᱦᱟ, 5 ᱢᱟᱦᱟ, 5 ᱢᱟᱦᱟ, 5 ᱢᱟᱦᱟ ᱡᱩᱫᱤ ᱚᱱᱠᱟᱱ ᱠᱳᱪᱤᱝ, ᱡᱟᱦᱟᱸ ᱠᱚ ᱢᱮᱱᱟ ᱳᱣᱟᱨᱠᱥᱚᱯ, ᱛᱟᱦᱚᱞᱮ ᱚᱱᱟ ᱦᱚᱸ ᱢᱤᱫᱴᱮᱱ ᱵᱷᱟᱜᱮ ᱫᱤᱠ ᱜᱮ ᱠᱟᱱᱟ, ᱵᱷᱟᱜᱮ ᱠᱟᱱᱟ᱾ ᱴᱷᱤᱠ ᱜᱮᱭᱟ᱾ ᱛᱚ ᱵᱟᱹᱵᱩ, ᱡᱟᱦᱟᱸ ᱞᱟᱝ ᱜᱟᱞᱢᱟᱨᱟᱣ ᱠᱮᱫᱟ ᱯᱩᱨᱩᱞᱤᱭᱟᱹ ᱞᱟᱹᱭᱛᱮ, ᱟᱹᱰᱤ ᱠᱟᱛᱷᱟ ᱵᱚᱱ ᱢᱮᱱ ᱠᱮᱫᱟ ᱟᱹᱰᱤ ᱜᱷᱟᱹᱲᱤᱡ᱾ ᱛᱚᱵᱮ ᱚᱞᱚᱜ ᱨᱮᱭᱟᱜ ᱡᱟᱦᱟᱸ ᱯᱩᱨᱩᱞᱤᱭᱟᱹ ᱨᱮᱱ ᱚᱱᱚᱞᱤᱭᱟᱹ ᱠᱚ ᱪᱮᱫ ᱠᱚᱠᱚ ᱚᱞ ᱟᱠᱟᱫᱟ, ᱚᱱᱟ ᱫᱚ ᱵᱟᱝ ᱦᱩᱭ ᱞᱮᱱᱟ᱾ ᱟᱨ ᱚᱱᱟ ᱫᱚ ᱟᱹᱰᱤ ᱡᱮᱞᱮᱧ᱾ ᱦᱮᱸ, ᱚᱱᱟ ᱫᱚ ᱟᱹᱰᱤ ᱜᱟᱱ ᱮᱠᱷᱚᱱᱳ ᱥᱟᱛᱟᱢ ᱢᱮᱱᱟᱜ ᱜᱮᱭᱟ, ᱟᱹᱰᱤ ᱜᱟᱱ ᱥᱟᱛᱟᱢ ᱮᱠᱷᱚᱱᱳ ᱜᱟᱞᱢᱟᱨᱟᱣ ᱨᱮᱭᱟᱜ ᱢᱮᱱᱟᱜ ᱜᱮᱭᱟ᱾ ᱛᱮᱦᱮᱧ ᱯᱨᱟᱛᱷᱚᱢᱤᱠ ᱢᱤᱫᱴᱮᱱ ᱫᱷᱟᱨᱚᱱᱟ ᱛᱮᱭᱟᱨ ᱞᱮᱠᱟ ᱫᱚ ᱦᱩᱭᱱᱟ᱾ ᱮᱨᱯᱚᱨᱮ ᱟᱨᱚ ᱵᱷᱤᱛᱟᱹᱨ ᱨᱮᱭᱟᱜ ᱡᱟᱦᱟᱸ ᱜᱟᱞᱢᱟᱨᱟᱣ ᱨᱮᱭᱟᱜ ᱥᱟᱛᱟᱢ ᱠᱚ ᱢᱮᱱᱟᱜᱼᱟ᱾ ᱴᱷᱤᱠ, ᱚᱱᱚᱞᱤᱭᱟᱹ ᱧᱩᱛᱩᱢ ᱛᱮᱫ ᱤᱧ ᱞᱟᱹᱭ ᱠᱮᱫᱟ, ᱩᱱᱤ ᱚᱱᱚᱞᱤᱭᱟᱹ ᱪᱮᱫ ᱮ ᱚᱞ ᱟᱠᱟᱫᱟ? ᱦᱮᱸ, ᱦᱮᱸ᱾ ᱧᱩᱛᱩᱢ ᱢᱟᱛᱚ ᱟᱹᱰᱤ ᱦᱚᱲᱟᱜ ᱧᱩᱛᱩᱢ ᱤᱧ ᱞᱟᱹᱭ ᱠᱮᱫᱟ, ᱢᱮᱱᱠᱷᱟᱱ ᱩᱱᱤ ᱪᱮᱫ ᱮ ᱚᱞ ᱟᱠᱟᱫ ᱵᱚᱱᱟ, ᱩᱱᱤᱭᱟᱜ ᱚᱞ ᱨᱮ ᱪᱮᱫ ᱧᱟᱢᱚᱜ ᱠᱟᱱᱟ, ᱚᱱᱟ ᱫᱚ ᱟᱨᱦᱚᱸ ᱟᱹᱰᱤ ᱢᱟᱨᱟᱝ ᱟᱨᱦᱚᱸ ᱛᱟᱭᱚᱢ ᱛᱮ ᱚᱱᱟ ᱫᱚ ᱟᱨᱦᱚᱸ ᱵᱚᱱ ᱜᱟᱞᱢᱟᱨᱟᱣᱟ᱾ ᱛᱮᱦᱮᱧ ᱫᱚ ᱟᱵᱮᱱ ᱴᱷᱮᱱ ᱱᱮᱦᱚᱨᱤᱧ ᱫᱚᱦᱚᱭᱟ ᱱᱚᱝᱠᱟ ᱞᱮᱠᱟ ᱜᱮ ᱢᱤᱢᱤᱫᱴᱮᱱ ᱡᱮ ᱵᱟᱸᱠᱩᱲᱟ ᱡᱮᱞᱟ, ᱡᱩᱫᱤ ᱵᱚᱱ ᱞᱟᱹᱭᱫᱟ ᱵᱟᱸᱠᱩᱲᱟ ᱡᱮᱞᱟ ᱨᱮ ᱥᱟᱱᱛᱟᱲ ᱥᱟᱶᱦᱮᱫ ᱪᱟᱨᱪᱟ, ᱢᱮᱫᱽᱱᱤᱯᱩᱨ ᱨᱮ ᱥᱟᱶᱦᱮᱫ ᱪᱟᱨᱪᱟ, ᱥᱤᱝᱵᱷᱩᱢ ᱨᱮ ᱥᱟᱶᱦᱮᱫ ᱪᱟᱨᱪᱟ, ᱢᱟᱞᱫᱟ ᱨᱮ ᱥᱟᱶᱦᱮᱫ ᱪᱟᱨᱪᱟ, ᱱᱩᱱᱟᱹᱜ ᱦᱟᱹᱵᱤᱡ ᱠᱚ ᱥᱟᱞᱟᱜ ᱚᱱᱠᱟᱱ ᱡᱟᱦᱟᱸᱭ ᱠᱚ ᱯᱩᱨᱩᱫᱷᱩᱞ ᱢᱮᱱᱟᱜ ᱟᱠᱟᱫ ᱠᱚ ᱠᱷᱟᱱ ᱠᱚ, ᱡᱟᱦᱟᱸᱭ ᱠᱚ ᱚᱱᱠᱟᱱᱟᱜ ᱴᱷᱮᱱ ᱵᱚᱱ ᱧᱟᱢ ᱫᱟᱲᱮᱭᱟᱜᱼᱟ, ᱩᱱᱠᱩ ᱠᱚᱣᱟᱜ ᱜᱚᱲᱚ ᱦᱟᱛᱟᱣ ᱠᱟᱛᱮ ᱟᱨ ᱱᱚᱝᱠᱟᱱᱟᱜ ᱦᱚᱸ ᱦᱩᱭ ᱦᱚᱪᱚᱣᱟᱱ᱾ ᱟᱨ ᱱᱚᱝᱠᱟ ᱨᱮᱫᱚ ᱤᱧ ᱦᱚᱸ ᱢᱤᱱᱟᱹᱧᱟ, ᱡᱟᱦᱟᱸ ᱨᱮ ᱡᱩᱫᱤ ᱟᱭᱢᱟ ᱡᱮᱞᱟ ᱨᱮ ᱥᱟᱞᱟᱜ, ᱟᱭᱢᱟ ᱥᱟᱱᱛᱟᱲ ᱯᱚᱨᱜᱚᱱᱟ ᱥᱟᱞᱟᱜ ᱦᱚᱸ ᱩᱛᱷᱟᱹᱱ ᱚᱱᱠᱟ ᱥᱟᱹᱜᱟᱹᱭ ᱛᱟᱦᱮᱸ ᱠᱟᱱᱟ, ᱟᱥᱟᱢ ᱨᱮᱱ ᱠᱚ ᱥᱟᱞᱟᱜ ᱦᱚᱸ, ᱡᱮ ᱩᱱᱠᱩ ᱠᱚ ᱨᱚᱲᱟ, ᱢᱮᱱᱠᱷᱟᱱ ᱩᱱᱠᱩ ᱥᱟᱞᱟᱜ ᱤᱧ ᱦᱚᱸᱧ ᱜᱟᱛᱮ ᱫᱟᱲᱮᱭᱟᱜᱼᱟ᱾ ᱚᱱᱟ ᱠᱚ ᱵᱷᱟᱜᱮ ᱢᱮᱱᱟᱜᱼᱟ᱾ ᱦᱩᱭ ᱦᱚᱪᱚᱣᱟᱱ, ᱵᱷᱟᱜᱮ, ᱱᱚᱣᱟ ᱡᱟᱦᱟᱸ ᱵᱮᱱ ᱚᱨᱟᱢ ᱠᱟᱫᱟ, ᱱᱚᱣᱟ ᱫᱚ ᱪᱟᱞᱟᱣ ᱦᱚᱪᱚᱣᱟᱱ, ᱵᱷᱟᱜᱮ ᱜᱮ ᱠᱟᱱᱟ᱾ ᱦᱮᱸ, ᱛᱚ ᱟᱹᱰᱤ ᱜᱟᱱ ᱠᱟᱛᱷᱟ ᱜᱮᱵᱚᱱ ᱵᱟᱲᱟᱭ ᱠᱮᱫᱟ᱾ ᱱᱚᱝᱠᱟ ᱞᱮᱠᱟᱜᱮ ᱟᱨᱦᱚᱸ ᱛᱟᱭᱚᱢ ᱫᱟᱨᱟᱢ ᱨᱮᱭᱟᱜ ᱡᱟᱦᱟᱸ ᱜᱟᱞᱢᱟᱨᱟᱣ ᱠᱚ ᱦᱩᱭᱩᱜᱼᱟ, ᱚᱸᱰᱮ ᱦᱚᱸ ᱥᱟᱱᱛᱟᱲᱤ ᱥᱟᱶᱦᱮᱫ ᱨᱮᱭᱟᱜ ᱱᱟᱜᱟᱢ ᱵᱟᱵᱚᱫ ᱛᱮ ᱟᱨᱦᱚᱸ ᱡᱟᱹᱥᱛᱤ ᱜᱟᱱ ᱠᱟᱛᱷᱟ ᱵᱚᱱ ᱵᱟᱰᱟᱭᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱥᱟᱱᱟᱢ ᱠᱚ ᱡᱚᱦᱟᱨ᱾ ᱡᱚᱦᱟᱨ᱾ ᱦᱚᱯᱚᱱ ᱵᱟ, ᱡᱚᱦᱟᱨ᱾ ᱡᱚᱦᱟᱨ᱾